ᱛᱟ ᱨᱟᱢᱟ ᱠᱷᱚᱡ ᱞᱮ ᱡᱚᱢ ᱠᱮᱫᱮᱭᱟ, ᱚᱱᱟ ᱨᱮᱭᱟᱜ ᱯᱳᱥᱴᱢᱚᱨᱴᱮᱢ ᱨᱤᱯᱳᱨᱴ ᱦᱚᱸ ᱤᱧ ᱫᱩᱧ ᱠᱷᱚᱡᱚᱜ ᱠᱟᱱᱟ᱾ ᱛᱟᱵ ᱩᱱᱨᱮ ᱵᱟᱲᱟ ᱵᱟᱹᱵᱩ ᱨᱟᱢ ᱠᱩᱢᱟᱨ ᱢᱟᱨᱟᱱᱰᱤ ᱪᱮᱫ ᱠᱟᱱᱟ? ᱦᱮᱸ, ᱟᱢ ᱵᱟᱵᱟᱭ ᱡᱚᱢ ᱠᱮᱫᱮᱭᱟ, ᱤᱧ ᱵᱟᱵᱟ ᱠᱩᱞᱤᱭᱮᱢ, ᱟᱨ ᱠᱷᱟᱡ ᱟᱢ ᱦᱚᱸᱞᱮ ᱮᱢᱟᱢᱟ᱾ ᱛᱟᱦᱟᱸ ᱥᱮ ᱤᱧ ᱫᱩᱧ ᱢᱮᱱ ᱠᱮᱫᱟ, ᱵᱚᱞᱮ ᱤᱱᱟᱹᱜ ᱫᱤᱱ ᱠᱷᱚᱡ ᱨᱩᱣᱟᱹᱜ ᱢᱟᱵᱚᱱ ᱟᱸᱡᱚᱢᱮᱫ ᱛᱟᱦᱮᱸᱫ ᱜᱮ, ᱟᱛᱳ ᱦᱚᱲ ᱦᱚᱸᱧ ᱢᱮᱛᱟᱜ ᱠᱚᱣᱟ, ᱤᱱᱟᱹᱜ ᱫᱤᱱ ᱠᱷᱚᱡ ᱢᱟ ᱵᱚᱞᱮ ᱨᱩᱣᱟᱹᱜ ᱠᱟᱱ ᱛᱟᱦᱮᱸᱫ ᱜᱮ, ᱵᱚᱞᱮ ᱱᱚᱣᱟ ᱰᱟᱹᱱ ᱵᱷᱩᱛ ᱵᱟᱠᱷᱨᱟ ᱢᱟ ᱥᱮᱸᱫᱽᱨᱟᱜ ᱢᱟ ᱵᱟᱹᱧ ᱟᱸᱡᱚᱢ ᱟᱠᱟᱫ ᱢᱮᱱᱛᱮ, ᱵᱚᱞᱮ ᱤᱧ ᱵᱟᱵᱟᱭ ᱡᱚᱢᱮ ᱠᱟᱱᱟ ᱢᱮᱱᱛᱮ᱾ ᱛᱟᱵ ᱩᱱ ᱨᱮᱜᱮ ᱩᱱᱤ ᱟᱡ ᱨᱮᱱ ᱛᱟᱞᱟᱭᱤᱡ ᱠᱩᱲᱤ ᱫᱚᱭ ᱢᱮᱛᱟ ᱫᱤᱧᱟ, ᱤᱧ, ᱟᱢ ᱱᱚᱰᱮ ᱢᱚᱱᱛᱨᱤᱢ ᱩᱰᱩᱝᱚᱜ ᱠᱟᱱᱟ, ᱱᱚᱣᱟ ᱜᱮ ᱟᱢ ᱵᱟᱵᱟ ᱫᱚᱭ ᱯᱟᱲᱦᱟᱣ ᱟᱠᱟᱫ ᱢᱮᱭᱟ, ᱮᱠᱫᱚᱢ ᱱᱤᱛ ᱞᱮ ᱮᱢᱟᱢᱟ᱾ ᱛᱟᱵ ᱤᱧ ᱦᱚᱸ ᱛᱟᱭᱚᱢ ᱥᱮᱫ ᱠᱷᱚᱡ ᱨᱟᱜ ᱠᱤᱫᱤᱧᱟ ᱠᱚ ᱟᱨ ᱢᱳᱵᱟᱭᱤᱞ ᱦᱚᱸᱠᱚ ᱨᱮᱡ ᱞᱟᱦᱟ ᱠᱤᱫᱤᱧᱟ᱾ ᱢᱳᱵᱟᱭᱤᱞ ᱡᱚ ᱱᱚᱣᱟ ᱢᱳᱵᱟᱭᱤᱞ ᱛᱟᱦᱮᱸ ᱛᱤᱧᱟᱹ, ᱟᱨ ᱱᱚᱣᱟ ᱦᱚᱸᱠᱚ ᱨᱮᱡ ᱠᱤᱫᱤᱧᱟ ᱠᱚ ᱟᱨ ᱪᱟᱹᱵᱷᱤ ᱠᱚᱧ ᱜᱤᱰᱤ ᱠᱟᱫᱟ, ᱟᱨ ᱜᱤᱫᱽᱨᱟᱹ ᱦᱚᱸᱧ ᱜᱤᱰᱤ ᱠᱟᱫᱮᱭᱟ᱾ ᱥᱤᱫᱷᱟᱹ ᱨᱟᱪᱟᱜ ᱜᱤᱛᱤᱡ ᱠᱤᱫᱤᱧᱟ ᱠᱚ, ᱠᱷᱟᱹᱜ ᱜᱟᱸᱡᱟᱣ ᱠᱷᱟᱹᱜ ᱞᱩᱛᱩᱨ ᱠᱚᱨᱮ ᱛᱷᱟᱯᱟ, ᱟᱨ ᱚᱠᱟ ᱠᱚᱨᱮ ᱦᱚᱸ ᱵᱟᱠᱚ ᱫᱟᱫᱟᱞ ᱠᱟᱱ ᱛᱟᱦᱮᱸᱫ, ᱠᱷᱟᱹᱞᱤ ᱢᱚᱪᱟ ᱟᱨ ᱢᱮᱫ᱾ ᱟᱨ ᱱᱤᱛ ᱦᱚᱸ ᱞᱩᱛᱩᱨ ᱫᱚ ᱵᱮᱥ ᱛᱮᱫᱚ ᱵᱟᱹᱧ ᱟᱸᱡᱚᱢᱟ, ᱜᱩᱱ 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 ᱜᱩᱱᱤᱧ ᱟᱸᱡᱚᱢᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱡᱟᱦᱟᱸ ᱞᱮᱠᱟ ᱟᱭᱢᱟ ᱜᱟᱱ ᱠᱷᱚᱵᱚᱨ ᱵᱚᱱ ᱟᱸᱡᱚᱢ ᱟᱠᱟᱫᱟ ᱱᱚᱝᱠᱟ ᱡᱮ ᱢᱤᱫ ᱵᱟᱨ ᱠᱷᱚᱵᱚᱨ ᱱᱚᱝᱠᱟ ᱜᱷᱚᱴᱟᱣ ᱟᱠᱟᱱᱟ, ᱢᱤᱫ ᱵᱟᱨ ᱚᱡᱷᱟ ᱠᱚ, ᱡᱟᱦᱟᱸ ᱫᱚ ᱯᱷᱨᱚᱰ ᱚᱡᱷᱟ ᱠᱚ, ᱰᱟᱹᱱ ᱧᱩᱛᱩᱢ ᱛᱮ ᱫᱟᱞ ᱠᱚᱣᱟ ᱠᱚ, ᱰᱟᱹᱱ ᱧᱩᱛᱩᱢ ᱛᱮ ᱫᱚᱢᱮ ᱡᱟᱹᱥᱛᱤ ᱠᱚ ᱱᱟᱦᱟᱪᱟᱨᱟ᱾ ᱚᱱᱠᱟ ᱜᱮ ᱢᱤᱫ ᱜᱷᱚᱴᱚᱱᱟ ᱡᱟᱦᱟᱸ ᱫᱚ ᱡᱷᱟᱲᱠᱷᱚᱸᱰ ᱨᱮᱱᱟᱜ ᱢᱤᱫ ᱫᱤᱫᱤ ᱦᱚᱲ ᱛᱟᱠᱚ ᱥᱟᱶ ᱦᱩᱭ ᱟᱠᱟᱱᱟ, ᱡᱟᱦᱟᱸ ᱫᱚ ᱰᱟᱹᱱ ᱧᱩᱛᱩᱢ ᱛᱮ ᱫᱚᱢᱮ ᱠᱚ ᱫᱟᱞ ᱟᱠᱟᱫ ᱠᱚᱣᱟ ᱠᱚ᱾ ᱢᱮᱱᱠᱷᱟᱱ ᱱᱚᱣᱟ ᱠᱚ ᱟᱨᱚ ᱵᱤᱥᱛᱟᱨᱤᱛᱚ ᱵᱚᱱ ᱵᱟᱲᱟᱭᱟ᱾ ᱱᱤᱛᱚᱜ ᱯᱷᱨᱚᱰ ᱵᱟᱵᱟ ᱠᱚ ᱥᱮ ᱱᱩᱠᱩ ᱡᱟᱦᱟᱸ ᱰᱷᱚᱝᱜᱤ ᱵᱟᱵᱟ ᱠᱚ ᱢᱮᱱᱟᱜ ᱠᱚᱣᱟ, ᱰᱟᱹᱱ ᱧᱩᱛᱩᱢ ᱛᱮ ᱚᱠᱟ ᱞᱮᱠᱟ ᱠᱚ ᱱᱟᱦᱟᱪᱟᱨ ᱮᱫᱟ᱾ ᱛᱮᱦᱮᱧ ᱟᱵᱚ ᱥᱟᱶᱛᱮ ᱢᱮᱱᱟᱭᱟ ᱢᱟᱞᱚᱛᱤ ᱥᱚᱨᱮᱱ ᱫᱤᱫᱤ, ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱭᱟ ᱡᱷᱟᱲᱠᱷᱚᱸᱰ ᱠᱷᱚᱱᱟᱜ, ᱡᱟᱦᱟᱸ ᱫᱚ ᱜᱤᱨᱤᱰᱤ ᱡᱮᱞᱟ ᱠᱷᱚᱱᱟᱜ᱾ ᱫᱤᱫᱤ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱮ ᱵᱮᱴᱟ᱾ ᱮᱠᱟᱞ᱾ ᱟᱫᱚ ᱮᱛᱚᱦᱚᱵ ᱨᱮ ᱱᱟᱥᱮ ᱫᱷᱟᱨᱟ ᱟᱢᱟᱜ ᱩᱯᱨᱩᱢ ᱮᱢ ᱮᱢ ᱞᱮᱠᱷᱟᱱ ᱟᱹᱰᱤ ᱱᱟᱯᱟᱭᱚᱜᱼᱟ, ᱛᱟᱨᱯᱚᱨᱮ ᱦᱟᱸᱜ ᱞᱟᱝ ᱠᱟᱛᱷᱟᱜᱼᱟ ᱞᱟᱦᱟ ᱥᱮᱱ᱾ ᱦᱮᱸ᱾ ᱟᱛᱳ ᱫᱚ ᱦᱩᱭᱩᱜ ᱠᱟᱱᱟ, ᱤᱧᱟᱹᱜ ᱫᱚ ᱠᱟᱹᱵᱨᱤ ᱵᱮᱲᱟ ᱥᱩᱥᱨᱟᱹᱲ ᱫᱚ, ᱟᱨ ᱡᱮᱞᱟ ᱜᱤᱨᱤᱰᱤ ᱜᱮ ᱧᱟᱢ ᱫᱟᱭ, ᱟᱨ ᱯᱨᱚᱠᱷᱚᱸᱰ ᱫᱚ ᱯᱤᱨᱴᱟᱬᱮ ᱧᱟᱢ ᱫᱟᱭ᱾ ᱟᱨ ᱱᱚᱣᱟ ᱞᱟᱹᱲᱦᱟᱹᱭ ᱡᱷᱟᱜᱽᱲᱟ ᱫᱚ ᱰᱟᱹᱱ ᱵᱷᱩᱛ ᱨᱮᱭᱟᱜ ᱫᱚ ᱦᱩᱭ ᱠᱟᱱᱟ ᱤᱧᱟᱹᱜ ᱥᱩᱥᱨᱟᱹᱲ ᱨᱮ᱾ ᱤᱧᱟᱹᱜ ᱥᱩᱥᱨᱟᱹᱲ, ᱟᱪᱪᱷᱟ᱾ ᱤᱧᱟᱹᱜ ᱱᱟᱹᱭᱦᱟᱹᱨ ᱨᱮ, ᱤᱧᱟᱹᱜ ᱱᱟᱹᱭᱦᱟᱹᱨ ᱨᱮ ᱦᱩᱭ ᱠᱟᱱᱟ᱾ ᱛᱟᱵ ᱦᱟᱱᱛᱮ ᱤᱫᱤ᱾ ᱤᱧᱟᱹᱜ ᱱᱟᱹᱭᱦᱟᱹᱨ ᱨᱮ ᱦᱩᱭ ᱠᱟᱱᱟ᱾ ᱛᱟᱵ ᱚᱸᱰᱮᱱᱟᱜ ᱟᱛᱳ ᱧᱩᱛᱩᱢ ᱫᱚ ᱠᱟᱱᱟ ᱵᱷᱚᱡᱮᱫᱟᱦᱟ, ᱟᱨ ᱦᱚᱲ ᱛᱮᱫᱚ ᱠᱚ ᱢᱮᱛᱟᱜᱼᱟ ᱵᱮᱦᱲᱟ᱾ ᱟᱨ ᱱᱤᱛ ᱫᱚ ᱚᱠᱟᱨᱮ ᱢᱮᱱᱟᱢᱟ? ᱱᱤᱛᱚᱜ ᱫᱚ ᱥᱩᱥᱨᱟᱹᱲ ᱨᱮ ᱢᱤᱱᱟᱹᱧᱟ᱾ ᱥᱩᱥᱨᱟᱹᱲ ᱨᱮ ᱢᱤᱱᱟᱹᱧᱟ ᱵᱮᱴᱟ᱾ ᱟᱨ ᱜᱷᱚᱴᱚᱱᱟ ᱫᱚ ᱢᱟᱱᱮ ᱟᱢ ᱵᱟᱵᱟ ᱛᱟᱠᱚ ᱚᱲᱟᱜ ᱨᱮ ᱦᱩᱭ ᱠᱟᱱᱟ? ᱦᱮᱸ, ᱤᱧ ᱵᱟᱵᱟᱣᱟᱜ ᱨᱮᱜᱮ ᱦᱩᱭ ᱠᱟᱱᱟ, ᱠᱷᱩᱫ ᱤᱧ ᱡᱚᱱᱚᱢ ᱵᱟᱵᱟᱣᱟᱜ ᱵᱚᱞᱮ ᱰᱟᱹᱱ ᱫᱚᱠᱚ ᱢᱮᱱ ᱠᱟᱣᱫᱮᱭᱟ ᱠᱚ᱾ ᱮᱠᱟᱞ, ᱰᱟᱹᱱ ᱠᱚ ᱢᱮᱛᱟ ᱫᱮᱭᱟ, ᱱᱚᱣᱟ ᱢᱟ ᱦᱟᱸᱜ ᱯᱩᱨᱟᱹ ᱵᱤᱥᱛᱟᱨᱤᱛᱚ ᱵᱚᱱ ᱵᱟᱲᱟᱭᱟ᱾ ᱮᱱᱠᱷᱟᱱ ᱥᱴᱟᱨᱴ ᱚᱠᱟ ᱠᱷᱚᱱᱟᱜ ᱥᱴᱟᱨᱴ ᱮᱱᱟ, ᱚᱠᱟ ᱞᱮᱠᱟᱛᱮ ᱮᱦᱚᱵ ᱮᱱᱟ, ᱱᱚᱣᱟ ᱱᱟᱥᱮ ᱫᱷᱟᱨᱟ ᱞᱟᱹᱭ ᱟᱞᱮ᱾ ᱴᱷᱤᱠ ᱜᱮᱭᱟ᱾ ᱮᱦᱚᱵ ᱫᱚ ᱤᱧ ᱛᱤᱥ ᱠᱷᱚᱱᱤᱧ ᱵᱟᱲᱟᱭ ᱠᱟᱹᱫᱟᱹᱧ, ᱩᱱ ᱦᱤᱞᱳᱜ ᱟᱜ ᱜᱮᱛᱚᱧ ᱞᱟᱹᱭᱟ᱾ ᱦᱮᱸ, ᱤᱧ ᱫᱩᱧ ᱵᱟᱲᱟᱭ ᱠᱟᱹᱫᱟᱹᱧ 23 ᱡᱩᱱ 2023 ᱨᱮᱭᱟᱜ ᱠᱟᱱᱟ, ᱫᱤᱱ ᱫᱚ ᱥᱩᱠᱨᱵᱟᱨ ᱫᱤᱱ ᱛᱟᱦᱮᱸ ᱠᱟᱱᱟ᱾ ᱛᱟ ᱵᱨᱤᱦᱚᱥᱯᱚᱛ ᱫᱤᱱ ᱫᱚ ᱟᱞᱮ ᱫᱚ ᱱᱟᱹᱭᱦᱟᱹᱨ ᱠᱷᱚᱡ ᱵᱟᱵᱟᱣᱟᱜ ᱠᱷᱟᱛᱟ ᱠᱷᱩᱞᱟᱹᱣ ᱨᱮᱭᱟᱜ ᱛᱟᱦᱮᱸ ᱠᱟᱱᱟ ᱜᱨᱤᱰ ᱨᱮ, ᱚᱱᱟ LIC ᱣᱟᱞᱟ᱾ ᱛᱟ ᱚᱱᱟ LIC ᱣᱟᱞᱟ ᱠᱷᱟᱛᱟ ᱠᱷᱩᱞᱟᱹᱣ ᱛᱟᱦᱮᱸᱜᱼᱟ, ᱵᱨᱤᱦᱚᱥᱯᱚᱛ ᱵᱟᱝ ᱦᱩᱭ ᱞᱮᱱᱟ, ᱥᱩᱠᱩᱨ ᱦᱤᱞᱳᱜ ᱫᱚ ᱚᱱᱠᱟ ᱜᱷᱚᱴᱚᱱᱟ ᱟᱞᱮ ᱵᱟᱞᱮ ᱵᱟᱲᱟᱭ ᱠᱟᱜ ᱛᱟᱦᱮᱸᱜᱼᱟ ᱢᱮᱱᱛᱮ ᱱᱚᱝᱠᱟ ᱜᱷᱚᱴᱚᱱᱟ ᱦᱩᱭᱩᱜᱼᱟ᱾ ᱛᱟᱵ ᱩᱱᱤ ᱫᱚ ᱯᱷᱩᱞᱵᱟ ᱦᱚᱲᱮ ᱛᱟᱦᱮᱸ ᱠᱟᱱᱟ, ᱵᱟᱵᱟ ᱟᱨ ᱡᱚ ᱩᱱᱤ ᱦᱟᱥᱯᱟᱛᱟᱞ ᱨᱮ ᱵᱟᱹᱲᱤᱡ ᱮᱱᱟᱭ ᱥᱮ, ᱩᱱᱤ ᱫᱚ ᱵᱟᱵᱟ ᱨᱮᱱ ᱯᱷᱩᱞ ᱛᱮ ᱛᱟᱦᱮᱸ ᱠᱟᱱᱟ᱾ ᱵᱟᱵᱟ ᱨᱮᱱ ᱯᱷᱩᱞ ᱛᱮ ᱛᱟᱦᱮᱸ ᱠᱟᱱᱟ ᱩᱱᱤ ᱫᱚ᱾ ᱛᱟᱵ ᱩᱱᱤ ᱫᱚ ᱦᱚᱥᱯᱤᱴᱟᱞ ᱨᱮᱜᱮ ᱛᱟᱦᱮᱸ ᱠᱟᱱᱟᱭ, ᱟᱨ ᱟᱞᱮ ᱫᱚ ᱜᱤᱨᱤᱰᱤ ᱪᱟᱞᱟᱜ ᱨᱮᱭᱟᱜ ᱛᱟᱦᱮᱸ ᱛᱟᱞᱮᱭᱟ, ᱵᱮᱴᱟ, ᱤᱧ ᱟᱨ ᱵᱟᱵᱟ ᱫᱚ᱾ ᱛᱟᱵ ᱠᱷᱟᱡ ᱫᱚ ᱵᱟᱞᱮ ᱪᱟᱞᱟᱣ ᱫᱟᱲᱮᱭᱟᱫᱟ ᱥᱩᱠᱩᱨ ᱦᱤᱞᱳᱜ ᱫᱚ, ᱵᱟᱵᱟ ᱢᱟ ᱥᱤᱢ ᱨᱟᱜ ᱨᱮᱠᱚ ᱤᱫᱤ ᱠᱮᱫᱮ ᱵᱚᱸᱜᱟ ᱯᱟᱸᱡᱟ᱾ ᱵᱚᱸᱜᱟ ᱯᱟᱸᱡᱟ ᱩᱱᱤ ᱦᱟᱥᱯᱟᱛᱟᱞ ᱨᱮᱜᱮ ᱵᱟᱹᱲᱤᱡ ᱮᱱᱟ, ᱩᱱᱤ ᱯᱷᱩᱞᱵᱟ ᱦᱚᱲ ᱫᱚ᱾ ᱛᱟᱵ ᱡᱮᱭᱥᱮ ᱦᱟᱸᱰᱮ ᱦᱟᱥᱯᱟᱛᱟᱞ ᱠᱷᱚᱡ ᱠᱚ ᱵᱟᱲᱟᱭ ᱠᱮᱫᱟ ᱠᱚ, ᱮᱱᱛᱮ ᱜᱚᱡ ᱠᱷᱟᱵᱮᱨ ᱦᱮᱡ ᱟᱫ ᱠᱚᱣᱟ ᱚᱲᱟᱜ ᱨᱮ, ᱛᱟᱵ ᱚᱲᱟᱜ ᱨᱮᱱ ᱫᱚ ᱵᱚᱸᱜᱟ ᱯᱟᱸᱡᱟ ᱠᱚ ᱥᱴᱟᱨᱴ ᱠᱮᱫᱟ ᱠᱚ᱾ ᱢᱟᱱᱮ ᱟᱢ ᱯᱷᱩᱞᱵᱟᱭ ᱜᱚᱡ ᱮᱱᱟᱭ? ᱫᱤᱫᱤ, ᱢᱤᱫ ᱩᱲᱟᱹᱝ, ᱢᱟᱱᱮ ᱟᱢ ᱯᱷᱩᱞᱵᱟᱭ ᱵᱚᱸᱜᱟ ᱛᱟᱞᱟᱭᱮᱱᱟᱭ? ᱟᱨ ᱚᱱᱟ ᱠᱷᱟᱹᱛᱤᱨ ᱜᱮ ᱟᱢ ᱵᱟᱵᱟ ᱠᱚ ᱤᱫᱤ ᱠᱮᱫᱮᱭᱟ ᱵᱚᱸᱜᱟ ᱯᱟᱸᱡᱟ? ᱦᱮᱸ᱾ ᱟᱪᱪᱷᱟ, ᱡᱚᱵᱚᱨᱡᱚᱥᱛᱤ ᱠᱚ ᱤᱫᱤ ᱠᱮᱫᱮᱭᱟ ᱠᱚ᱾ ᱛᱟᱵ ᱩᱱᱤ ᱵᱟᱹᱲᱤᱡ ᱮᱱᱟᱭ ᱦᱟᱥᱯᱟᱛᱟᱞ ᱨᱮ, ᱛᱟᱵ ᱩᱱᱤ ᱵᱟᱹᱲᱤᱡ ᱮᱱᱟᱭ, ᱛᱟᱭᱥᱮ ᱠᱚ ᱵᱟᱲᱟᱭ ᱠᱮᱫᱟ ᱠᱚ, ᱫᱟᱢ ᱞᱟᱹᱭ ᱠᱮᱫᱟ, ᱟᱨ ᱟᱠᱚ ᱫᱚ ᱥᱟᱱᱟᱢ ᱚᱲᱟᱜ ᱨᱮᱜᱮ ᱦᱮᱱᱟᱜ ᱠᱚᱣᱟ, ᱵᱮᱴᱟ ᱦᱚᱸ, ᱵᱟᱹᱦᱩ ᱦᱚᱸ, ᱯᱷᱤᱨ ᱩᱱᱤ ᱯᱷᱩᱞ ᱜᱚ ᱦᱚᱸ, ᱥᱟᱱᱟᱢ ᱚᱲᱟᱜ ᱨᱮᱜᱮ ᱦᱮᱱᱟᱜ ᱠᱚᱣᱟ᱾ ᱟᱨ 2 ᱥᱟᱞ ᱨᱮ ᱟᱠᱚᱨᱮᱱ ᱛᱟᱞᱟᱭᱤᱡ ᱠᱤᱢᱤᱱ ᱰᱚᱠᱚᱭᱟ ᱠᱷᱚᱡ ᱠᱚ ᱟᱹᱜᱩ ᱟᱠᱟᱫᱮ, ᱦᱮᱸ, ᱩᱱᱤ ᱵᱟᱹᱦᱩ ᱠᱩᱲᱤ ᱴᱷᱮᱡ ᱠᱚ ᱡᱤᱢᱟᱹᱣᱟᱨᱤ ᱠᱚ ᱮᱢ ᱠᱟᱣᱫᱮ ᱛᱟᱦᱮᱸᱜᱼᱟ᱾ ᱛᱟ ᱩᱱᱤᱭᱮ ᱯᱷᱳᱱ ᱠᱮᱫᱟ ᱚᱲᱟᱜ ᱨᱮ, ᱯᱷᱳᱱ ᱠᱮᱫ ᱰᱟᱹᱱ ᱯᱟᱸᱡᱟ ᱠᱚ ᱩᱰᱩᱝ ᱮᱱᱟ ᱠᱚ᱾ ᱰᱟᱹᱱ ᱯᱟᱸᱡᱟ ᱠᱚ ᱩᱰᱩᱠ ᱮᱱᱟ, ᱠᱟᱱᱜᱚᱭ ᱠᱚ ᱪᱟᱞᱟᱣ ᱮᱱᱟ ᱨᱟᱹᱛᱤᱭᱟᱹ ᱛᱩᱨᱤ ᱴᱷᱮᱡ᱾ ᱟᱪᱪᱷᱟ᱾ ᱨᱟᱹᱛᱤᱭᱟᱹ ᱛᱩᱨᱤ ᱴᱷᱮᱡ ᱠᱚ ᱪᱟᱞᱟᱣ, ᱠᱟᱱᱜᱚᱭ ᱨᱮ ᱛᱟᱵ ᱵᱟᱵᱟᱣᱟᱜ ᱧᱩᱛᱩᱢ ᱚᱸᱰᱮ ᱫᱚ ᱨᱟᱠᱟᱵ ᱮᱱᱟ, ᱧᱩᱢ ᱠᱮᱫᱟᱭ ᱩᱱᱤ ᱵᱚᱞᱮ ᱯᱷᱩᱞ ᱵᱚᱸᱜᱟᱭ ᱞᱟᱜᱟᱣ ᱠᱟᱱᱟ, ᱵᱚᱞᱮ ᱫᱟᱜ ᱫᱩᱞ ᱛᱮ ᱜᱚᱡ ᱠᱮᱫᱮᱭᱟᱭ᱾ 20 ᱥᱟᱞ ᱯᱟᱦᱞᱮ ᱨᱮ ᱵᱚᱞᱮ ᱫᱟᱜ ᱮ ᱫᱩᱞ ᱠᱟᱫᱟ ᱱᱩᱭ ᱜᱚᱡᱚᱜ ᱠᱟᱹᱦᱤᱡ ᱛᱮ, ᱵᱚᱞᱮ ᱫᱟᱜ ᱫᱩᱞ ᱛᱮ ᱜᱚᱡ ᱠᱮᱫᱮᱭᱟᱭ ᱯᱷᱩᱞ ᱵᱚᱸᱜᱟ᱾ ᱚᱱᱟ᱾ ᱛᱟ ᱚᱸᱰᱮ ᱠᱷᱚᱡ ᱜᱮ ᱩᱱᱤ ᱨᱮᱱ ᱦᱚᱯᱚᱱ, ᱩᱱᱤ ᱯᱷᱩᱞ ᱵᱟ ᱨᱮᱱ ᱦᱚᱯᱚᱱ ᱨᱟᱢ ᱠᱩᱢᱟᱨ ᱢᱟᱨᱟᱱᱰᱤ, ᱩᱱᱤ ᱫᱚ ᱚᱸᱰᱮ ᱠᱷᱚᱡ ᱜᱮ ᱫᱟᱫᱟᱞᱮ ᱮᱦᱚᱵ ᱠᱮᱫᱟ᱾ ᱛᱟ ᱚᱸᱰᱮ ᱠᱷᱚᱡ ᱜᱮ ᱫᱟᱫᱟᱞᱮ ᱮᱦᱚᱵ ᱠᱮᱫᱟ᱾ ᱟᱫᱚ ᱞᱟᱹᱭ ᱨᱮ ᱟᱸᱡᱚᱢᱚᱜ ᱵᱟᱲᱟᱭ ᱠᱮᱫᱟ᱾ ᱫᱤᱫᱤ, ᱢᱤᱫ ᱩᱰᱟᱹᱝ, ᱡᱟᱦᱟᱸ ᱞᱮᱠᱟ ᱜᱮ ᱦᱟᱸᱜ ᱚᱸᱰᱮ ᱠᱚ ᱪᱟᱞᱟᱣᱮᱱᱟ, ᱰᱟᱹᱱ ᱯᱟᱸᱡᱟ ᱥᱮ ᱵᱚᱸᱜᱟ ᱯᱟᱸᱡᱟ ᱠᱚ ᱪᱟᱞᱟᱣᱮᱱᱟ ᱠᱚ, ᱡᱚᱠᱷᱚᱱ ᱟᱢ ᱯᱷᱩᱞ ᱵᱟᱭ ᱵᱚᱸᱜᱟ ᱛᱟᱞᱟᱭᱮᱱᱟᱭ, ᱚᱱᱟ ᱛᱟᱭᱚᱢ ᱡᱚᱠᱷᱚᱱ ᱜᱮᱠᱚ ᱵᱟᱲᱟᱭ ᱠᱮᱫᱟ ᱡᱮ ᱟᱢ ᱵᱟᱵᱟ ᱦᱟᱸᱜ ᱪᱮᱛᱟ ᱩᱱᱟᱹᱜ ᱫᱤᱱ ᱞᱟᱦᱟᱨᱮ ᱫᱟᱜ ᱮ ᱫᱩᱞ ᱟᱠᱟᱫ ᱛᱟᱦᱮᱱᱟ, ᱡᱟᱛᱮ ᱛᱮ ᱟᱢ ᱯᱷᱩᱞ ᱵᱟᱭ ᱵᱚᱸᱜᱟ ᱛᱟᱞᱟᱜ ᱢᱟᱭ᱾ ᱟᱨ ᱚᱱᱟ ᱡᱚᱠᱷᱚᱱ ᱠᱚ ᱵᱟᱲᱟᱭ ᱠᱮᱫᱟ, ᱛᱚᱠᱷᱚᱱ ᱜᱮ ᱟᱫᱚ ᱟᱢ ᱵᱟ ᱫᱟᱞ ᱠᱚ ᱮᱦᱚᱵ ᱠᱮᱫᱟ ᱠᱚ᱾ ᱦᱮᱸ, ᱮᱦᱚᱵ ᱠᱮᱫᱟ ᱠᱚ᱾ ᱛᱟᱯᱚᱛᱮ? ᱢᱟᱨᱟᱝ ᱵᱟ ᱦᱚᱸᱭ ᱦᱟᱲᱟᱢ ᱜᱮᱭᱟᱭ, ᱢᱟᱨᱟᱝ ᱜᱚ ᱦᱚᱸᱭ ᱵᱩᱲᱦᱤ ᱜᱮᱭᱟᱭ᱾ ᱛᱟ ᱢᱟᱨᱟᱝ ᱜᱚ ᱢᱟᱨᱟᱝ ᱵᱟ ᱠᱤᱱ ᱦᱟᱲᱟᱢ ᱵᱩᱲᱦᱤ ᱜᱮᱭᱟ, ᱩᱱᱠᱩ ᱦᱚᱸ ᱡᱚᱵᱚᱨ ᱡᱚᱥᱛᱤ ᱠᱚ ᱤᱫᱤ ᱠᱮᱫ ᱠᱤᱱᱟ ᱠᱚ ᱚᱸᱰᱮ ᱮᱱᱛᱮ ᱠᱟᱱᱜᱚᱭ ᱨᱮ ᱥᱚᱠᱷᱟ ᱴᱷᱮᱱ᱾ ᱛᱟ ᱚᱸᱰᱮ ᱠᱷᱚᱡ ᱜᱮ ᱩᱱᱠᱤᱱ ᱵᱚᱞᱮ ᱠᱤᱱ ᱞᱟᱹᱭ ᱫᱟ, ᱵᱚᱞᱮ ᱚᱸᱰᱮ ᱫᱟᱫᱟᱞ ᱡᱮᱭᱥᱮ ᱠᱚ ᱮᱦᱚᱵ ᱮᱱᱟ ᱥᱮ, ᱛᱟ ᱵᱟᱦᱨᱮ ᱨᱮᱠᱚ ᱛᱟᱦᱮᱸ ᱠᱟᱱᱟ ᱱᱩᱠᱩ ᱫᱚ, ᱩᱱᱠᱩ ᱵᱚᱞᱮ ᱩᱱᱠᱩ ᱜᱷᱟᱨᱣᱮᱧ ᱫᱚ ᱵᱷᱤᱛᱨᱤ ᱥᱮᱫ ᱵᱚᱞᱮ ᱚᱡᱷᱟ ᱴᱷᱮᱡ ᱠᱚ ᱛᱟᱦᱮᱸ ᱠᱟᱱᱟ᱾ ᱛᱟ ᱚᱸᱰᱮ ᱜᱮᱠᱚ ᱞᱮᱵᱮᱫ ᱠᱮᱫᱮ ᱠᱚ, ᱛᱷᱟᱹᱭᱟᱹ ᱠᱮᱫᱮ ᱠᱚ, ᱞᱤᱸᱵᱟᱹᱜ ᱠᱮᱫᱮ ᱠᱚ, ᱦᱚᱴᱚᱜ ᱠᱚᱨᱮ ᱪᱤᱱᱦᱟᱹ ᱫᱚ ᱛᱟᱦᱮᱸ ᱛᱟᱭ ᱜᱮᱭᱟ᱾ ᱪᱮᱫ ᱠᱚᱛᱮ ᱪᱚᱝ ᱠᱚ ᱪᱤᱠᱟ ᱠᱮᱫᱮ, ᱫᱟᱞ ᱵᱟᱲᱟ ᱠᱮᱫᱮ ᱠᱚ, ᱛᱟ ᱛᱷᱟᱢᱟᱠᱩᱨ ᱤᱭᱟᱹ ᱜᱤᱰᱤ ᱢᱮᱱᱛᱮ ᱩᱰᱩᱝ ᱮᱱᱟᱭ ᱵᱟᱦᱨᱮ ᱥᱮᱫ᱾ ᱛᱟ ᱩᱱ ᱨᱮᱦᱚᱸ ᱟᱨᱦᱚᱸ ᱠᱚ ᱚᱨ ᱨᱩᱣᱟᱹᱲ ᱠᱮᱫᱮᱭᱟ ᱟᱨ ᱠᱚ ᱛᱷᱟᱯᱟ ᱵᱟᱲᱟ ᱠᱮᱫᱮᱭᱟ ᱠᱚ ᱚᱸᱰᱮ ᱠᱟᱱᱜᱚᱭ ᱨᱮ᱾ ᱛᱟ ᱚᱸᱰᱮ ᱠᱷᱚᱡ ᱠᱚ ᱦᱮᱡ ᱮᱱᱟ, ᱜᱟᱹᱰᱤ ᱨᱮᱦᱚᱸ ᱫᱟᱞ ᱫᱟᱞ ᱛᱮᱠᱚ ᱟᱹᱜᱩ ᱠᱮᱫᱮᱭᱟ᱾ ᱯᱷᱤᱨ ᱚᱲᱟᱜ, ᱤᱧ ᱫᱚ ᱱᱚᱣᱟ ᱫᱚᱧ ᱵᱟᱲᱟᱭ ᱫᱟ, ᱚᱱᱟ ᱦᱚᱧ ᱞᱟᱹᱭᱟᱢ ᱠᱟᱱᱟ᱾ ᱟᱞᱮ ᱠᱷᱟᱛᱟ ᱠᱷᱩᱞᱟᱹᱣ ᱨᱮᱭᱟᱜ ᱛᱟᱦᱮᱸ ᱛᱟᱞᱮᱭᱟ, ᱛᱟᱵ ᱤᱧ ᱫᱚ 8 ᱵᱟᱡᱮᱧ ᱯᱷᱳᱱ ᱠᱮᱫᱟ ᱵᱟᱵᱟ ᱴᱷᱮᱱ᱾ ᱵᱟᱵᱟ ᱴᱷᱮᱱ ᱤᱧ ᱯᱷᱳᱱ ᱠᱮᱫᱟ, ᱛᱟᱵ ᱵᱟᱵᱟ ᱵᱟᱭ ᱩᱴᱷᱟᱹᱣ ᱞᱮᱫᱟ᱾ ᱛᱟᱵ ᱟᱨᱦᱚᱸ ᱵᱮᱴᱟ ᱴᱷᱮᱱ ᱤᱧ ᱯᱷᱳᱱ ᱠᱮᱫᱟ, ᱛᱟᱵ ᱵᱮᱴᱟᱭ ᱞᱟᱹᱭ ᱟᱹᱫᱤᱧᱟ, ᱪᱮᱫ ᱫᱤ, ᱵᱚᱞᱮ ᱵᱟᱵᱟ ᱢᱟ ᱚᱡᱷᱟ ᱚᱲᱟᱜ ᱮ ᱥᱮᱱ ᱟᱠᱟᱱ, ᱛᱤᱱᱟᱹᱜ ᱫᱮᱨᱤ ᱪᱚᱭ ᱦᱤᱡᱩᱜ, ᱵᱚᱞᱮ ᱛᱤᱦᱤᱧ ᱫᱚ ᱯᱟᱥᱮᱡ ᱵᱟᱵᱚᱱ ᱪᱟᱞᱟᱜᱼᱟ, ᱚᱱᱠᱟᱭ ᱞᱟᱹᱭ ᱠᱮᱫᱟ ᱵᱮᱴᱟ᱾ ᱥᱮ ᱠᱷᱟᱡ ᱤᱧ ᱫᱚ ᱟᱨᱦᱚᱸ 9 ᱵᱟᱡᱮ ᱞᱮᱠᱟ, 8 ᱵᱟᱡᱮ ᱞᱮᱠᱟ, 8:30 ᱵᱟᱡᱮ ᱞᱮᱠᱟ ᱟᱨᱦᱚᱸᱧ ᱯᱷᱳᱱ ᱠᱮᱫᱟ ᱵᱟᱵᱟ ᱴᱷᱮᱡ᱾ ᱛᱟ ᱵᱟᱵᱟ ᱫᱚ ᱚᱡᱷᱟ ᱚᱲᱟᱜ ᱨᱮᱜᱮ ᱛᱟᱦᱮᱸ ᱠᱟᱱᱟ, ᱵᱟᱝ ᱫᱚᱠᱚ ᱫᱟᱞᱮ ᱠᱟᱱ ᱛᱟᱦᱮᱸᱫ, ᱵᱟᱝ ᱫᱚᱠᱚ ᱪᱤᱠᱟᱭᱮᱫᱮ ᱛᱟᱦᱮᱸᱫ, ᱠᱷᱟᱹᱞᱤ ᱢᱮᱛᱟ ᱫᱤᱧᱟ, "ᱵᱤᱴᱤ, ᱛᱷᱤᱨᱚᱜ ᱢᱮ, ᱮᱠᱫᱚᱢ ᱟᱞᱚᱢ ᱨᱚᱲᱟ᱾" ᱛᱟ ᱤᱧ ᱫᱩᱧ ᱥᱚᱪᱟᱣ ᱠᱮᱫᱟ, ᱵᱟᱵᱟ ᱫᱚ ᱢᱟᱹᱡᱷᱤ ᱦᱟᱲᱟᱢ ᱠᱟᱱ ᱠᱷᱟᱡ ᱡᱟᱦᱟᱱᱟᱜ ᱠᱟᱛᱷᱟᱭ ᱟᱸᱡᱚᱢ ᱮᱫᱟ, ᱚᱱᱟᱛᱮ ᱵᱚᱞᱮ ᱢᱮᱛᱟ ᱫᱤᱧᱟᱭ, "ᱛᱷᱤᱨᱚᱜ ᱢᱮ᱾" ᱛᱟ ᱥᱮ ᱠᱷᱟᱡ ᱤᱧ ᱫᱚ ᱵᱟᱵᱟᱣᱟᱜ ᱫᱚᱧ ᱠᱟᱴᱟᱣ ᱠᱟᱜ ᱛᱮ ᱛᱷᱤᱨ ᱮᱱᱟᱹᱧ᱾ ᱯᱷᱤᱨ 10 ᱵᱟᱡᱮ ᱞᱮᱠᱟ ᱦᱟᱸᱜ ᱟᱨᱦᱚᱸ ᱵᱮᱴᱟ ᱴᱷᱮᱱ ᱤᱧ ᱯᱷᱳᱱ ᱠᱮᱫᱟ, "ᱦᱮᱸᱫᱟ ᱵᱮᱴᱟ, ᱵᱚᱞᱮ ᱵᱟᱵᱟᱭ ᱦᱮᱡ ᱮᱱᱟ, ᱛᱤᱱ ᱨᱮᱵᱚᱱ ᱪᱟᱞᱟᱜᱼᱟ?" ᱵᱚᱞᱮ, "ᱪᱟᱞᱟᱜ ᱟᱵᱚᱱ, ᱵᱟᱵᱟᱣᱟᱜ ᱫᱚ ᱡᱟᱹᱨᱩᱲ ᱜᱮᱛᱟᱭᱟ, ᱵᱚᱞᱮ ᱤᱭᱟᱹ ᱨᱮᱭᱟᱜ, ᱥᱟᱭᱤᱱ ᱨᱮᱭᱟᱜ, ᱵᱟᱵᱟᱭ ᱥᱟᱭᱤᱱ ᱜᱚᱜᱼᱟ, ᱟᱨᱦᱚᱸ ᱵᱚᱞᱮ ᱦᱟᱸᱜ ᱮᱢ ᱤᱫᱤ ᱜᱚᱜ ᱠᱮᱫᱮ ᱜᱮ ᱱᱟᱦᱟᱜ᱾" ᱛᱟᱠᱷᱮ ᱟᱪᱪᱷᱟ, ᱫᱤᱫᱤ, ᱟᱨ ᱢᱤᱫ ᱴᱩᱰᱟᱹᱝ, ᱱᱚᱣᱟ ᱡᱟᱦᱟᱸ ᱚᱡᱷᱟ ᱦᱟᱜ ᱚᱲᱟᱜ, ᱚᱱᱟ ᱚᱡᱷᱟ ᱚᱲᱟᱜ ᱫᱚ ᱚᱠᱟᱨᱮ? ᱠᱟᱱᱜᱚᱭ᱾ ᱟᱪᱪᱷᱟ, ᱠᱟᱱᱜᱚᱭ ᱨᱮ᱾ ᱴᱷᱤᱠ ᱜᱮᱭᱟ, ᱚᱱᱟ ᱛᱟᱭᱚᱢ, ᱦᱮᱸ, ᱚᱱᱟ ᱛᱟᱭᱚᱢ ᱦᱟᱸᱜ ᱞᱟᱹᱭ ᱢᱮ᱾ ᱛᱟᱵ ᱵᱮᱴᱟ ᱦᱚᱸ, ᱵᱮᱴᱟ ᱴᱷᱮᱡ ᱵᱨᱤ ᱠᱤᱱ ᱯᱷᱳᱱ ᱠᱮᱫᱟ, ᱵᱚᱞᱮ, "ᱦᱮᱸᱫᱟ ᱵᱮᱴᱟ, ᱵᱟᱵᱟᱭ ᱦᱮᱡ ᱮᱱᱟ?" ᱟᱫᱚᱭ ᱢᱮᱱ ᱠᱮᱫᱟ, "ᱵᱟᱭ ᱦᱮᱡ ᱞᱮᱱᱟ ᱫᱤ, ᱵᱚᱞᱮ ᱵᱟᱭ ᱦᱮᱡ ᱟᱠᱟᱱᱟ, ᱯᱟᱥᱮᱡ ᱛᱤᱦᱤᱧ ᱫᱚ ᱠᱟᱢ ᱫᱚ ᱵᱟᱝ ᱦᱩᱭᱩᱜ ᱛᱟᱵᱚᱱᱟ᱾" ᱛᱟᱵ ᱞᱮ ᱢᱮᱱ ᱠᱮᱫᱟ, "ᱴᱷᱤᱠ ᱜᱮᱭᱟ, ᱛᱤᱦᱤᱧ ᱠᱟᱢ ᱵᱟᱝ ᱦᱩᱭᱩᱜ ᱠᱷᱟᱡ ᱦᱟᱱᱛᱮ ᱜᱮ ᱯᱷᱳᱱ ᱠᱟᱛᱮ ᱤᱧ ᱞᱟᱹᱭᱟ, ᱛᱤᱦᱤᱧ ᱫᱚ ᱵᱟᱞᱮ ᱥᱮᱱ ᱫᱟᱲᱮᱭᱟᱜ ᱠᱟᱱᱟ᱾" ᱛᱟ ᱥᱮ ᱠᱷᱟᱡ ᱵᱮᱴᱟ, ᱤᱧ ᱫᱚ ᱟᱨᱦᱚᱸ ᱵᱟᱵᱟ ᱴᱷᱮᱡ ᱤᱧ ᱞᱟᱜᱟᱣ ᱠᱮᱫᱟ᱾ ᱟᱨᱦᱚᱸ ᱵᱟᱵᱟ ᱴᱷᱮᱡ ᱤᱧ ᱞᱟᱜᱟᱣ ᱠᱮᱫᱟ, ᱟᱨ ᱰᱚᱡ ᱢᱟᱨᱟᱝ ᱪᱩᱱᱟᱹᱴᱤ ᱞᱮᱠᱟ ᱢᱳᱵᱟᱭᱤᱞ ᱞᱮ ᱦᱟᱛᱟᱣ ᱠᱟᱣᱫᱮᱭᱟ, ᱢᱟᱹᱡᱷᱤᱭᱟᱹᱜ ᱠᱟᱱᱟᱭ, ᱦᱟᱱᱛᱮ ᱱᱟᱛᱮ ᱫᱟᱬᱟᱱᱟᱭ, ᱚᱱᱟᱛᱮ ᱯᱷᱳᱱ ᱵᱟᱲᱟᱭ᱾ ᱞᱟᱜᱟᱣ ᱫᱚ ᱵᱟᱭ ᱵᱟᱲᱟᱭᱟ, ᱟᱨᱦᱚᱸ ᱦᱟᱹᱨᱭᱟᱹᱲᱟᱜ ᱞᱮ ᱞᱟᱹᱭ ᱠᱟᱣᱫᱮᱭᱟ, "ᱚᱛᱟ ᱜᱚᱫ ᱢᱮ ᱦᱟᱸᱜ, ᱵᱚᱞᱮ ᱟᱨ ᱦᱟᱞᱚᱭ ᱢᱮ ᱦᱟᱸᱜ᱾" ᱛᱟ ᱚᱱᱟ ᱫᱚᱞᱮ ᱞᱟᱹᱭ ᱠᱟᱣᱫᱮ ᱜᱮᱭᱟ, ᱱᱚᱣᱟ ᱛᱮ ᱨᱤᱥᱤᱵᱷᱚᱜᱼᱟ᱾ ᱛᱟᱠᱷᱮ ᱪᱟᱞᱟᱣ ᱮᱱᱟ ᱠᱚ ᱢᱟᱛᱠᱚᱢ ᱵᱩᱴᱟᱹ ᱨᱮ, ᱩᱱᱠᱩ ᱨᱟᱢᱠᱩᱢᱟᱨ ᱢᱟᱨᱟᱱᱰᱤ ᱛᱟᱠᱚᱣᱟᱜ ᱫᱩᱣᱟᱹᱨ ᱡᱚᱠᱷᱟ ᱜᱮ ᱦᱮᱱᱟᱜᱼᱟ ᱵᱟᱨᱭᱟ ᱢᱟᱛᱠᱚᱢ ᱫᱟᱨᱮ, ᱯᱮᱭᱟ ᱢᱮᱱᱟᱜᱼᱟ, ᱢᱤᱫᱴᱮᱡ ᱫᱚ ᱯᱷᱟᱨᱟᱠ ᱧᱚᱜ ᱜᱮᱭᱟ᱾ ᱛᱟ ᱚᱱᱟ ᱢᱟᱛᱠᱚᱢ ᱵᱩᱴᱟᱹ ᱨᱮᱜᱮ ᱯᱷᱮᱰ ᱠᱟᱛᱮ ᱥᱟᱱᱟᱢ ᱦᱚᱲ ᱠᱚ ᱡᱟᱢᱟᱭᱮᱱᱟ ᱠᱚ᱾ ᱡᱟᱢᱟᱭᱮᱱᱟ ᱠᱚ, ᱛᱟᱵ ᱤᱧ ᱫᱚ ᱵᱟᱵᱟ ᱴᱷᱮᱱ, ᱟᱨ ᱜᱚᱡ ᱦᱚᱲ ᱦᱚᱸᱠᱚ ᱟᱹᱜᱩ ᱠᱮᱫᱮᱭᱟ᱾ ᱛᱟᱵ ᱟᱠᱚ ᱦᱚᱸ ᱚᱡᱷᱟ ᱚᱲᱟᱜ ᱠᱷᱚᱡ ᱠᱚ ᱦᱮᱡ ᱮᱱᱟ, ᱟᱨ ᱜᱚᱡ ᱦᱚᱲ ᱦᱚᱸ ᱵᱚᱞᱮ 5 ᱢᱤᱱᱤᱴ ᱞᱟᱦᱟᱨᱮ ᱵᱚᱞᱚᱭᱮᱱᱟᱭ ᱚᱲᱟᱜ᱾ ᱛᱟᱵ ᱩᱱᱠᱩ ᱚᱡᱷᱟ ᱚᱲᱟᱜ ᱠᱷᱚᱡ ᱦᱮᱡ ᱠᱟᱛᱮ, ᱛᱟᱵ ᱩᱱᱠᱩ ᱫᱚ ᱩᱱᱤ ᱧᱮᱧᱮᱞ ᱠᱚ ᱵᱚᱞᱚᱭᱮᱱᱟ᱾ ᱟᱨ ᱵᱟᱵᱟ ᱴᱷᱮᱡ ᱟᱫᱷᱟ ᱦᱚᱲ ᱫᱚᱠᱚ ᱛᱟᱦᱮᱸᱭᱮᱱᱟ᱾ ᱛᱟᱠᱮ ᱛᱟᱦᱮᱸᱭᱮᱱ ᱠᱷᱟᱡ ᱠᱚ, ᱤᱧ ᱫᱩᱧ ᱯᱷᱳᱱ ᱠᱮᱫᱟ ᱵᱟᱵᱟ ᱴᱷᱮᱡ, "ᱦᱮᱸᱫᱟ ᱵᱟ, ᱪᱮᱫ ᱞᱮᱠᱟ ᱵᱚᱞᱮ ᱵᱟᱢ ᱩᱴᱷᱟᱹᱣᱮᱫ ᱛᱟᱦᱮᱸᱫ?" ᱠᱷᱟᱹᱞᱤ ᱤᱱᱟᱹᱜ ᱤᱧ ᱨᱚᱲ ᱠᱮᱫᱟ᱾ ᱟᱨᱤᱧ ᱢᱮᱛᱟᱫᱟ, ᱟᱫᱚᱭ ᱢᱮᱱ ᱠᱮᱫᱟ, "ᱵᱤᱴᱤ, ᱟᱵᱚ ᱥᱮᱫ ᱜᱮ ᱰᱟᱹᱱ ᱵᱚᱸᱜᱟ ᱫᱚᱭ ᱦᱮᱡ ᱮᱱᱟ, ᱢᱟ ᱦᱤᱡᱩᱜ ᱯᱮ, ᱢᱟᱢᱩ ᱛᱟᱠᱚ, ᱦᱚᱯᱚᱱ ᱵᱟ ᱛᱟᱠᱚ ᱞᱟᱹᱭ ᱟᱠᱚ ᱢᱮ, ᱵᱚᱞᱮ ᱜᱟᱞᱢᱟᱨᱟᱣ ᱦᱩᱭᱩᱜ ᱞᱟᱹᱜᱤᱫ᱾" ᱛᱟ ᱥᱮᱠᱷᱟᱡ ᱤᱱᱟᱹᱜ ᱮ ᱨᱚᱲ ᱠᱮᱫᱟ, ᱟᱨ ᱤᱧ ᱨᱚᱲ ᱮᱴᱟᱜ ᱦᱚᱲ ᱤᱧ ᱟᱸᱡᱚᱢ ᱠᱮᱫᱟ ᱢᱳᱵᱟᱭᱤᱞ ᱨᱮ, "ᱥᱟᱵᱮ ᱯᱮ, ᱥᱟᱵᱮ ᱯᱮ", ᱫᱟᱹᱲ ᱮᱫᱟᱭ, ᱜᱩᱸᱰᱟ ᱵᱚᱞᱮ ᱯᱷᱳᱱ ᱟᱠᱚ ᱠᱟᱱᱟᱭ, ᱦᱚᱦᱚ ᱟᱠᱚ ᱠᱟᱱᱟᱭ᱾ ᱛᱟᱠᱷᱮ ᱤᱧ ᱫᱚ ᱢᱳᱵᱟᱭᱤᱞ ᱫᱚ ᱵᱟᱝ ᱫᱚ ᱧᱩᱨ ᱮᱱ ᱚᱛ ᱛᱮ, ᱵᱟᱝ ᱫᱚᱠᱚ ᱨᱮᱡ ᱠᱮᱫᱮ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱛᱟ ᱡᱮᱭᱥᱮ ᱤᱧ ᱱᱚᱰᱮ ᱥᱩᱥᱨᱟᱹᱲ ᱨᱤᱧ ᱟᱸᱡᱚᱢ ᱠᱮᱫᱟ, ᱛᱟᱭᱥᱮ ᱤᱧ ᱫᱚ ᱫᱩ ᱪᱟᱠᱟ ᱠᱟᱛᱮ ᱮᱠᱫᱚᱢ ᱚᱱᱠᱟ ᱜᱤᱧ ᱩᱰᱩᱠ ᱮᱱᱟ᱾ ᱜᱤᱫᱽᱨᱟᱹ ᱠᱟᱹᱴᱤᱡ ᱜᱮ 2.5 ᱥᱟᱞ ᱨᱮᱱᱮ ᱛᱟᱦᱮᱸ ᱛᱤᱧᱟᱹ, ᱩᱱᱤ ᱜᱤᱫᱽᱨᱟᱹᱧ ᱦᱮᱣ ᱠᱮᱫᱮᱭᱟ ᱟᱨ ᱫᱩ ᱪᱟᱠᱟ ᱛᱮᱞᱤᱧ ᱩᱰᱩᱠ ᱮᱱᱟ᱾ ᱛᱟᱵ ᱟᱫᱷᱟ ᱜᱷᱚᱱᱴᱟ ᱨᱮ ᱦᱟᱸᱰᱮ ᱞᱤᱧ, ᱚᱸᱰᱮᱧ ᱪᱟᱞᱟᱣᱱᱟ, ᱟᱫᱷᱟ ᱜᱷᱚᱱᱴᱟ ᱛᱤᱧ ᱯᱳᱸᱪᱷᱟᱣᱱᱟ ᱚᱸᱰᱮ᱾ ᱛᱟᱵ ᱚᱸᱰᱮᱧ ᱯᱳᱸᱪᱷᱟᱣᱱᱟ᱾ ᱛᱟᱵ ᱜᱚᱞᱟᱠᱟᱨ ᱛᱮ ᱦᱚᱲ ᱠᱚ ᱫᱩᱲᱩᱵ ᱟᱠᱟᱱ ᱛᱟᱦᱮᱸ ᱟᱠᱚ, ᱟᱛᱳ ᱨᱮᱱ ᱠᱚ ᱛᱟᱦᱮᱸ ᱠᱟᱱᱟ ᱟᱨ ᱟᱠᱚ ᱨᱮᱱ ᱯᱮᱲᱟ ᱠᱚ ᱛᱟᱦᱮᱸ ᱠᱟᱱᱟ᱾ ᱛᱟᱵ ᱤᱧ ᱫᱚ ᱵᱚᱞᱚᱭᱮᱱᱟᱹᱧ, ᱜᱟᱹᱰᱤ ᱠᱷᱚᱡ ᱤᱧ ᱯᱷᱮᱰ ᱮᱱᱟ, ᱨᱳᱰ ᱠᱷᱚᱡ ᱫᱚ ᱵᱚᱞᱮ ᱵᱷᱤᱛᱨᱤ ᱧᱚᱜ ᱨᱮ᱾ ᱢᱮᱱ ᱤᱭᱟᱹ ᱠᱷᱚᱡ, ᱥᱚᱲᱚᱠ ᱠᱷᱚᱡ, ᱛᱟᱵ ᱚᱸᱰᱮᱧ ᱵᱚᱞᱚᱭᱮᱱᱟ᱾ ᱛᱟᱵ ᱩᱱᱤ ᱵᱤᱠᱨᱚᱢ ᱥᱚᱨᱮᱱ ᱟᱨ ᱟᱡ ᱨᱮᱱ ᱮᱱᱛᱮ ᱩᱱᱤ ᱯᱷᱩᱞᱵᱟᱭ ᱵᱟᱹᱲᱤᱡ ᱮᱱᱟ ᱥᱮ ᱩᱱᱤ ᱨᱮᱱ ᱛᱟᱞᱟ ᱠᱩᱲᱤ, ᱦᱮᱸ, ᱩᱱᱠᱤᱱ ᱠᱤᱱ ᱤᱧ ᱫᱚᱠᱤᱱ ᱢᱮᱛᱟᱫᱤᱧᱟ, "ᱦᱟᱹᱱᱤ ᱦᱮᱡ ᱮᱱᱟᱭ ᱢᱚᱱᱛᱨᱤ᱾" ᱤᱧ ᱫᱚ ᱟᱸᱡᱚᱢ ᱠᱟᱛᱮ ᱛᱷᱤᱨ ᱜᱤᱧ ᱛᱟᱦᱮᱸᱭᱮᱱᱟ᱾ ᱤᱧ ᱫᱚ ᱥᱤᱫᱷᱟᱹᱧ ᱵᱚᱞᱚᱭᱮᱱᱟ ᱵᱟᱵᱟ ᱴᱷᱮᱱ᱾ ᱛᱟᱵ ᱵᱟᱵᱟ ᱴᱷᱮᱡ ᱤᱧ ᱵᱚᱞᱚᱭᱮᱱᱟ, ᱵᱟᱵᱟᱣᱟᱜ ᱢᱩ ᱨᱮᱭᱟᱜ ᱤᱧ ᱡᱚᱜ ᱠᱟᱛᱟᱭ ᱠᱟᱱᱟ, ᱢᱩ ᱨᱮᱭᱟᱜ, ᱢᱚᱪᱟ ᱨᱮᱭᱟᱜ ᱢᱮᱫ ᱠᱚᱧ ᱧᱮᱞᱮᱫ ᱛᱟᱭᱟ ᱟᱨᱤᱧ ᱨᱟᱜ ᱮᱫᱟ ᱤᱧ ᱫᱚ ᱵᱟᱵᱟ ᱧᱮᱞᱛᱮ᱾ ᱛᱟᱵ ᱤᱱᱟᱹ ᱜᱮ ᱠᱷᱟᱹᱞᱤ ᱵᱟᱵᱟᱧ ᱠᱩᱞᱤᱭᱮᱫᱮ ᱛᱟᱦᱮᱸᱜ ᱟᱹᱧ, ᱤᱧ ᱫᱚ ᱚᱠᱚᱭ ᱦᱚᱲ ᱦᱚᱸ ᱵᱟᱹᱧ ᱢᱮᱛᱟᱜ ᱠᱚ ᱛᱟᱦᱮᱸᱜ᱾ ᱤᱧ ᱫᱚ ᱠᱷᱟᱹᱞᱤᱧ ᱠᱩᱞᱤ ᱠᱮᱫᱮᱭᱟ, "ᱦᱮᱸᱫᱟ ᱵᱟ, ᱟᱢ ᱫᱚ ᱵᱟᱵᱟᱨ ᱫᱷᱟᱣ ᱪᱮᱫ ᱞᱟᱹᱜᱤᱫ ᱠᱚ ᱫᱟᱞᱮᱫ ᱢᱮᱭᱟ? ᱪᱮᱫ ᱮᱢ ᱜᱟᱹᱞᱛᱤᱭᱮᱫᱟ? ᱟᱢ ᱵᱚᱞᱮ ᱪᱮᱫ ᱞᱟᱹᱜᱤᱫ ᱠᱚ ᱫᱟᱞᱮᱫ ᱢᱮᱭᱟ ᱟᱨ ᱪᱤᱠᱟᱛᱮ ᱵᱚᱞᱮ ᱠᱚ ᱫᱟᱞᱮᱫ ᱢᱮᱭᱟ? ᱵᱚᱞᱮ ᱚᱠᱚᱭ ᱦᱚᱸ ᱵᱟᱞᱮ ᱵᱟᱲᱟᱭᱮᱫ ᱠᱟᱱ, ᱦᱚᱯᱚᱱ ᱮᱨᱟ ᱦᱚᱸ ᱵᱟᱝ, ᱦᱚᱯᱚᱱ ᱦᱚᱸ ᱵᱟᱝ, ᱯᱷᱤᱨ ᱱᱟᱲ ᱡᱳᱲ ᱠᱚᱦᱚᱸ ᱚᱠᱚᱭ ᱦᱚᱸ ᱵᱚᱞᱮ ᱵᱟᱞᱮ ᱵᱟᱲᱟᱭ ᱫᱟᱨᱟᱢᱮᱫ ᱠᱟᱱ, ᱪᱤᱠᱟᱛᱮ ᱵᱚᱞᱮ ᱠᱚ ᱫᱟᱞᱮᱫ ᱢᱮᱭᱟ?" ᱚᱱᱟᱜᱮ ᱤᱱᱟᱹᱜ ᱜᱤᱧ ᱨᱚᱲ ᱠᱮᱫᱟ, ᱛᱟᱦᱟᱸ ᱥᱮ ᱟᱡ ᱨᱮᱱ ᱦᱚᱯᱚᱱ ᱮᱨᱟ ᱛᱟᱞᱟᱭᱤᱡ ᱠᱮᱫᱟᱭ, ᱟᱨ ᱟᱡ ᱜᱚᱜᱚ ᱛᱟᱠᱚ ᱦᱚᱸᱠᱚ ᱮᱜᱮᱨᱮᱫ ᱜᱮᱭᱟ, "ᱢᱟ ᱱᱤᱛᱚᱜ ᱦᱚᱯᱚᱱ ᱮᱨᱟ ᱠᱚ ᱱᱮᱣᱛᱟᱜ ᱯᱮ, ᱥᱚᱲᱮᱭᱮᱯᱮ, ᱡᱚᱢᱮᱯᱮ, ᱛᱤᱠᱤᱭᱮᱯᱮ, ᱵᱚᱞᱮ ᱟᱢ ᱵᱟᱵᱟ ᱢᱟᱭ ᱡᱚᱢ ᱠᱮᱫᱮ ᱤᱧ ᱵᱟᱵᱟ ᱢᱟ᱾" ᱛᱟᱦᱟᱸ ᱥᱮ ᱠᱷᱟᱡ ᱤᱧ ᱫᱩᱧ ᱱᱚᱝᱠᱟ, ᱤᱧ ᱫᱚ ᱤᱱᱟᱹᱜ ᱤᱧ ᱢᱮᱱ ᱠᱮᱫᱟ, "ᱦᱮᱸᱫᱟ ᱫᱤ, ᱵᱚᱞᱮ ᱤᱧ ᱢᱟ ᱱᱚᱣᱟ ᱢᱟ ᱵᱟᱹᱧ ᱵᱟᱲᱟᱭ, ᱵᱚᱞᱮ ᱪᱮᱫ ᱠᱟᱱᱟ?" "ᱦᱮᱸ, ᱟᱢ ᱵᱟᱵᱟᱭ ᱡᱚᱢ ᱠᱮᱫᱮ ᱤᱧ ᱵᱟᱵᱟ, ᱠᱩᱞᱤᱭᱮᱢ, ᱟᱨ ᱠᱷᱟᱡ ᱟᱢ ᱦᱚᱸᱞᱮ ᱮᱢᱟᱢᱟ᱾" ᱛᱟᱦᱟᱸ ᱥᱮ ᱤᱧ ᱫᱩᱧ ᱢᱮᱱ ᱠᱮᱫᱟ, ᱵᱚᱞᱮ ᱤᱱᱟᱹᱜ ᱫᱤᱱ ᱠᱷᱚᱡ ᱨᱩᱣᱟᱹᱜ ᱢᱟᱵᱚᱱ ᱟᱸᱡᱚᱢᱮᱫ ᱛᱟᱦᱮᱸᱫ ᱜᱮ, ᱟᱛᱳ ᱦᱚᱲ ᱦᱚᱸᱧ ᱢᱮᱛᱟᱜ ᱠᱚᱣᱟ, ᱤᱱᱟᱹᱜ ᱫᱤᱱ ᱠᱷᱚᱡ ᱢᱟ ᱵᱚᱞᱮ ᱨᱩᱣᱟᱹᱜ ᱠᱟᱱ ᱛᱟᱦᱮᱸᱫ ᱜᱮ, ᱵᱚᱞᱮ ᱱᱚᱣᱟ ᱰᱟᱹᱱ ᱵᱷᱩᱛ ᱵᱟᱠᱷᱨᱟ ᱢᱟ ᱥᱮᱸᱫᱽᱨᱟᱜ ᱢᱟ ᱵᱟᱹᱧ ᱟᱸᱡᱚᱢ ᱟᱠᱟᱫ ᱢᱮᱱᱛᱮ, ᱵᱚᱞᱮ ᱤᱧ ᱵᱟᱵᱟᱭ ᱡᱚᱢᱮ ᱠᱟᱱᱟ ᱢᱮᱱᱛᱮ᱾ ᱛᱟᱵ ᱩᱱ ᱨᱮᱜᱮ ᱩᱱᱤ ᱟᱡ ᱨᱮᱱ ᱛᱟᱞᱟᱭᱤᱡ ᱠᱩᱲᱤ ᱫᱚᱭ ᱢᱮᱛᱟ ᱫᱤᱧᱟ, "ᱟᱢ ᱱᱚᱰᱮ ᱢᱚᱱᱛᱨᱤᱢ ᱩᱰᱩᱝᱚᱜ ᱠᱟᱱᱟ, ᱱᱚᱣᱟ ᱜᱮ ᱟᱢ ᱵᱟᱵᱟ ᱫᱚᱭ ᱯᱟᱲᱦᱟᱣ ᱟᱠᱟᱫ ᱢᱮᱭᱟ, ᱮᱠᱫᱚᱢ ᱱᱤᱛ ᱞᱮ ᱮᱢᱟᱢᱟ᱾" ᱛᱟᱵ ᱤᱧ ᱦᱚᱸ ᱛᱟᱭᱚᱢ ᱥᱮᱫ ᱠᱷᱚᱡ ᱨᱟᱜ ᱠᱤᱫᱤᱧᱟ ᱠᱚ ᱟᱨ ᱢᱳᱵᱟᱭᱤᱞ ᱦᱚᱸᱠᱚ ᱨᱮᱡ ᱞᱟᱦᱟ ᱠᱤᱫᱤᱧᱟ᱾ ᱢᱳᱵᱟᱭᱤᱞ ᱡᱚ ᱱᱚᱣᱟ ᱢᱳᱵᱟᱭᱤᱞ ᱛᱟᱦᱮᱸ ᱛᱤᱧᱟᱹ, ᱟᱨ ᱱᱚᱣᱟ ᱦᱚᱸᱠᱚ ᱨᱮᱡ ᱠᱤᱫᱤᱧᱟ ᱠᱚ ᱟᱨ ᱪᱟᱹᱵᱷᱤ ᱠᱚᱧ ᱜᱤᱰᱤ ᱠᱟᱫᱟ, ᱟᱨ ᱜᱤᱫᱽᱨᱟᱹ ᱦᱚᱸᱧ ᱜᱤᱰᱤ ᱠᱟᱫᱮᱭᱟ, ᱥᱤᱫᱷᱟᱹ ᱨᱟᱪᱟᱜ ᱜᱤᱛᱤᱡ ᱠᱤᱫᱤᱧᱟ ᱠᱚ, ᱠᱷᱟᱹᱜ ᱜᱟᱸᱡᱟᱣ ᱠᱷᱟᱹᱜ ᱞᱩᱛᱩᱨ ᱠᱚᱨᱮ ᱛᱷᱟᱯᱟ, ᱟᱨ ᱚᱠᱟ ᱠᱚᱨᱮ ᱦᱚᱸ ᱵᱟᱠᱚ ᱫᱟᱫᱟᱞ ᱠᱟᱱ ᱛᱟᱦᱮᱸᱫ, ᱠᱷᱟᱹᱞᱤ ᱢᱚᱪᱟ ᱟᱨ ᱢᱮᱫ᱾ ᱟᱨ ᱱᱤᱛ ᱦᱚᱸ ᱞᱩᱛᱩᱨ ᱫᱚ ᱵᱮᱥ ᱛᱮᱫᱚ ᱵᱟᱹᱧ ᱟᱸᱡᱚᱢᱟ, ᱜᱩᱱ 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 ᱜᱩᱱᱤᱧ ᱟᱸᱡᱚᱢᱟ᱾ ᱚᱱᱟ ᱫᱟᱞ ᱠᱟᱛᱮ ᱵᱟᱫ ᱠᱷᱚᱡ ᱜᱮ ᱛᱟᱠᱷᱮ ᱟᱹᱞᱤᱧ ᱠᱚ ᱫᱟᱞ ᱤᱭᱟᱹ ᱞᱟᱦᱟ ᱠᱮᱫ ᱞᱤᱧᱟᱹ, ᱫᱟᱞ ᱫᱩᱲᱩᱵ ᱠᱮᱫ ᱞᱤᱧᱟᱹ ᱠᱚ᱾ ᱤᱧ ᱨᱮᱱ ᱦᱚᱲ ᱫᱚ ᱤᱧ ᱪᱷᱟᱰᱟᱣᱮ ᱪᱟᱞᱟᱜ ᱠᱟᱱ ᱛᱟᱦᱮᱸᱜᱼᱟ, ᱛᱟᱵ ᱤᱧ ᱨᱮᱱ ᱦᱚᱲ ᱫᱚ ᱪᱮᱫ ᱦᱚᱸ ᱵᱟᱭ ᱨᱚᱲ ᱞᱮᱫᱟ, ᱤᱧ ᱜᱮ ᱡᱚᱜᱤᱧ ᱨᱚᱲ ᱠᱮᱫᱟ ᱚᱸᱰᱮ᱾ ᱟᱨ ᱤᱧ ᱨᱮᱱ ᱦᱚᱲ ᱫᱚ ᱪᱮᱫ ᱦᱚᱸ ᱵᱟᱭ ᱨᱚᱲ ᱞᱮᱫᱟ, ᱟᱨ ᱩᱱᱤ ᱦᱚᱸ ᱠᱚᱲᱟ ᱡᱚᱱᱟ ᱛᱮᱠᱚ ᱦᱟᱛ ᱠᱮᱫᱮᱭᱟ, ᱡᱟᱶᱟᱭ ᱠᱚᱲᱟ ᱛᱮ ᱟᱨ ᱦᱚᱯᱚᱱ ᱛᱮ, ᱩᱱᱤ ᱦᱚᱸᱠᱚ ᱦᱟᱛ ᱠᱮᱫᱮᱭᱟ᱾ ᱩᱱᱤ ᱦᱚᱸ ᱚᱛᱟ ᱜᱤᱛᱤᱡ, ᱰᱟᱸᱰᱟ ᱠᱚᱨᱮ ᱠᱚ ᱜᱟᱸᱡᱟᱣ ᱠᱮᱫᱮᱭᱟ᱾ ᱩᱱᱤ ᱦᱚᱸ ᱢᱤᱫ ᱦᱟᱯᱛᱟ ᱦᱟᱹᱵᱤᱡ ᱫᱚ ᱰᱟᱸᱰᱟ ᱠᱚ ᱦᱟᱹᱥᱩ ᱞᱮᱫᱮ ᱜᱮᱭᱟ᱾ ᱟᱫᱚ ᱚᱱᱮ ᱩᱱ ᱦᱤᱞᱳᱜ ᱜᱮᱞᱮ ᱥᱩᱭ ᱨᱟᱱ ᱜᱚᱫ ᱮᱱᱛᱮ ᱵᱚᱞᱮ ᱴᱷᱤᱠ ᱮᱱᱟᱞᱮ᱾ ᱟᱨ ᱤᱧ ᱫᱚ ᱞᱩᱛᱩᱨ ᱨᱮᱭᱟᱜ ᱮᱞᱟᱡᱽ ᱫᱚ ᱱᱤᱛ ᱦᱚᱸ ᱪᱟᱞᱟᱜ ᱠᱟᱱ ᱛᱤᱧ ᱜᱮᱭᱟ, ᱯᱟᱭᱥᱟ ᱠᱟᱹᱣᱰᱤ ᱵᱟᱝ ᱛᱮ ᱛᱷᱚᱲᱟ ᱚᱱᱠᱟ ᱜᱮ ᱫᱷᱤᱨᱮ ᱫᱷᱤᱨᱮ ᱡᱚ ᱜᱮ ᱰᱟᱠᱛᱟᱨ ᱠᱚ ᱚᱞᱟᱹᱧ ᱠᱟᱱᱟ, ᱱᱩᱠᱩ ᱞᱳᱠᱟᱞ ᱰᱟᱠᱛᱟᱨ, ᱚᱱᱟᱜᱤᱧ ᱞᱟᱜᱟᱣ ᱮᱫᱟ ᱞᱩᱛᱩᱨ ᱨᱮ᱾ ᱛᱟᱵ ᱵᱮᱴᱟ, ᱟᱹᱞᱤᱧ ᱠᱚ ᱫᱟᱞ ᱫᱩᱲᱩᱵ ᱞᱟᱦᱟ ᱠᱮᱫ ᱞᱤᱧᱟᱹ᱾ ᱟᱹᱞᱤᱧ ᱫᱟᱞ ᱫᱩᱲᱩᱵ ᱠᱟᱛᱮ ᱵᱟᱵᱟ ᱴᱷᱮᱡ ᱫᱚ ᱵᱟᱠᱚ ᱫᱩᱲᱩᱵ ᱦᱚᱪᱚᱣᱟᱞᱮ ᱠᱟᱱᱟ ᱚᱠᱚᱭ ᱦᱚᱸ ᱟᱞᱮ ᱯᱚᱨᱤᱵᱟᱨ ᱫᱚ᱾ ᱵᱟᱝ ᱫᱚ ᱤᱧ ᱱᱟᱱᱟ, ᱵᱟᱝ ᱫᱚ ᱤᱧ ᱠᱩᱢᱟᱹᱝ, ᱵᱟᱝ ᱫᱚ ᱵᱮᱴᱟ ᱛᱟᱠᱚ ᱰᱚᱡ ᱰᱚᱡ ᱦᱮᱱᱟᱜ ᱠᱚᱣᱟ, ᱢᱤᱫᱴᱮᱡ ᱦᱮᱱᱟᱭᱟ 4 ᱥᱟᱞ ᱨᱮᱱ, ᱯᱚᱱᱭᱟ ᱦᱮᱱᱟᱜ ᱠᱚᱣᱟ ᱤᱧ ᱵᱚᱭᱦᱟ ᱛᱟᱠᱚ᱾ ᱢᱤᱫᱴᱮᱡ 4 ᱥᱟᱞ ᱨᱮᱱ ᱦᱮᱱᱟᱭᱟ, ᱢᱤᱫᱴᱮᱡ 6 ᱥᱟᱞ ᱨᱮᱱ ᱢᱮᱱᱟᱭᱟ, ᱢᱤᱫᱴᱮᱡ 8 ᱥᱟᱞ ᱨᱮᱱ ᱦᱮᱱᱟᱭᱟ, ᱟᱨ ᱱᱩᱭ ᱞᱟᱹᱴᱩ ᱵᱮᱴᱟ ᱦᱮᱱᱟᱭᱟ, 15 ᱥᱟᱞᱮ ᱦᱩᱭᱩᱜ ᱠᱟᱱᱟ ᱦᱟᱸᱜ᱾ ᱞᱟᱹᱴᱩ ᱩᱛᱟᱹᱨᱤᱡ ᱫᱚ ᱵᱚᱞᱮ 15 ᱥᱟᱞ ᱜᱟᱱᱮ ᱦᱩᱭᱩᱜ ᱠᱟᱱᱟ, ᱤᱱᱟᱹᱜ ᱜᱮ ᱦᱩᱭᱩᱜ ᱠᱟᱱᱟ᱾ ᱛᱟ ᱩᱱᱠᱩ ᱜᱤᱫᱽᱨᱟᱹ ᱦᱚᱸ ᱵᱟᱠᱚ ᱥᱩᱨ ᱦᱚᱪᱚ ᱟᱠᱚ ᱠᱟᱱᱟ᱾ ᱟᱨ ᱵᱟᱵᱟ ᱡᱟᱞᱟ ᱛᱮᱠᱚ ᱦᱟᱹᱲᱩᱵᱚᱜ ᱠᱟᱱᱟ, ᱢᱮᱱᱠᱷᱟᱱ ᱩᱱᱠᱩ ᱜᱤᱫᱽᱨᱟᱹ ᱦᱚᱸᱠᱚ ᱪᱟᱯᱟᱜ ᱯᱟᱹᱥᱤᱨ ᱠᱟᱠᱚ ᱠᱟᱱᱟ᱾ ᱛᱟᱠᱮ ᱟᱹᱞᱤᱧ ᱫᱟᱞ ᱢᱤᱫ ᱟᱲᱮ ᱠᱟᱛᱮ ᱟᱲᱮ ᱨᱮᱠᱚ ᱫᱩᱲᱩᱵ ᱠᱮᱫ ᱞᱮᱭᱟ, ᱟᱨ ᱩᱱᱤ ᱨᱟᱢ ᱠᱩᱢᱟᱨ ᱢᱟᱨᱟᱱᱰᱤ ᱢᱮᱱ ᱠᱮᱫᱟᱭ, "ᱤᱧ ᱫᱚ ᱤᱧ ᱵᱟᱵᱟ ᱥᱩᱭ ᱨᱟᱱᱮ ᱛᱮ 3 ᱥᱟᱞ ᱫᱤᱱ ᱠᱷᱚᱡ ᱤᱧ ᱫᱚ 9 ᱞᱟᱠᱷ ᱴᱟᱠᱟᱧ ᱠᱷᱚᱨᱪᱟ ᱟᱠᱟᱫᱟ, ᱱᱩᱭᱮ ᱠᱷᱚᱨᱪᱟ ᱦᱚᱪᱚ ᱟᱠᱟᱫᱤᱧᱟ, 9 ᱞᱟᱠᱷ ᱴᱟᱠᱟ ᱱᱚᱰᱮ ᱫᱚᱦᱚᱭᱟᱭ, ᱛᱟᱵ ᱵᱚᱱ ᱟᱲᱟᱜᱮᱭᱟ, ᱵᱟᱝᱠᱷᱟᱡ ᱫᱚ ᱱᱩᱭ ᱥᱟᱶ ᱛᱮᱜᱮ ᱡᱤᱱᱫᱟᱹᱧ ᱡᱮᱨᱮᱜᱮᱭᱟ", ᱚᱱᱠᱟᱭ ᱢᱮᱱ ᱠᱮᱫᱟ᱾ ᱚᱱᱠᱟᱭ ᱨᱚᱲ ᱦᱚᱴᱚ ᱠᱟᱫᱟ ᱟᱨᱮ ᱪᱟᱞᱟᱣᱱᱟ ᱚᱲᱟᱜ ᱛᱮ᱾ ᱚᱲᱟᱜ ᱛᱮ ᱪᱟᱞᱟᱣᱱᱟᱭ, ᱢᱟᱹᱡᱷᱤ ᱮᱱᱛᱮ ᱱᱟᱭᱠᱮ ᱠᱚᱠᱚ ᱛᱟᱦᱮᱸ ᱠᱟᱱᱟ, ᱡᱚᱜᱽ ᱢᱟᱹᱡᱷᱤ ᱠᱚᱠᱚ ᱛᱟᱦᱮᱸ ᱠᱟᱱᱟ, ᱩᱱᱠᱩ ᱠᱚᱠᱚ ᱢᱤᱫ ᱟᱲᱮ ᱵᱟᱲᱟ ᱜᱚᱫ ᱮᱱᱟ ᱠᱚ, ᱥᱟᱢᱩᱦᱤᱠ ᱞᱮᱠᱟ ᱯᱟᱸᱪ ᱪᱷᱚᱴᱤ ᱠᱚ ᱜᱟᱞᱢᱟᱨᱟᱣ ᱢᱤᱞᱟᱹᱣ ᱜᱚᱫ ᱠᱮᱫᱟ᱾ ᱟᱨ ᱤᱧ ᱠᱚ ᱦᱮᱡ ᱠᱟᱛᱮ ᱠᱚ ᱢᱮᱛᱟᱣ ᱫᱤᱧᱟ, "ᱵᱤᱴᱤ, 9 ᱞᱟᱠᱷ ᱡᱟᱭᱜᱟ ᱨᱮ ᱵᱚᱞᱮ 5 ᱞᱟᱠᱷ ᱴᱟᱠᱟ ᱫᱚ ᱮᱢᱚᱜ ᱯᱮ, 1 ᱞᱟᱠᱷ ᱫᱚ ᱟᱛᱳ ᱦᱚᱲ ᱟᱨ 4 ᱞᱟᱠᱷ ᱫᱚ ᱟᱠᱚ ᱚᱲᱟᱜ ᱦᱚᱲ᱾" ᱛᱟᱥᱮ ᱤᱧᱤᱧ ᱢᱮᱱ ᱠᱮᱫᱟ, "ᱴᱷᱤᱠ ᱜᱮᱭᱟ, ᱟᱜᱟᱨ ᱱᱚᱣᱟ ᱜᱮ", ᱤᱧᱟᱹᱜ ᱡᱤᱣᱤ ᱨᱤᱧ ᱦᱩᱫᱤᱥ ᱠᱮᱫᱟ, ᱩᱱᱤ ᱢᱟᱨᱟᱝᱵᱟ ᱦᱚᱧ ᱢᱮᱛᱟ ᱫᱮᱭᱟ, "ᱴᱷᱤᱠ ᱜᱮᱭᱟ ᱢᱟᱨᱟᱝᱵᱟ, ᱟᱞᱮ ᱞᱮ ᱮᱢᱚᱜ ᱜᱮᱭᱟ ᱯᱚᱭᱥᱟ, ᱡᱟᱦᱟᱸ ᱞᱮᱠᱟ ᱛᱮᱞᱮ ᱧᱟᱢ ᱜᱮᱭᱟ, ᱢᱮᱱᱠᱷᱟᱱ ᱱᱚᱰᱮ ᱠᱷᱚᱡ ᱵᱟᱵᱟ ᱤᱫᱤ ᱦᱚᱪᱚ ᱟᱞᱮ᱾" ᱟᱨ ᱵᱟᱵᱟ ᱫᱚ ᱮᱠᱫᱚᱢ ᱯᱩᱨᱟᱹᱭ ᱟᱠᱵᱟᱠᱟᱜ ᱠᱟᱱᱟ, ᱮᱠᱫᱚᱢ ᱴᱷᱟᱱᱰᱟᱭᱮᱱᱟᱭ, ᱵᱚᱞᱮ ᱮᱠᱫᱚᱢ ᱥᱤᱛᱟᱹᱝ ᱮᱱᱟ, ᱟᱨ ᱮᱠᱫᱚᱢ ᱛᱟᱭᱚᱢ ᱛᱮᱫᱚᱭ ᱛᱷᱤᱨ ᱮᱱᱟ, ᱮᱠᱫᱚᱢ ᱜᱤᱛᱤᱡ ᱛᱷᱤᱨ ᱮᱱᱟ, ᱮᱠᱫᱚᱢ ᱡᱟᱦᱟᱸ ᱢᱟᱱ ᱛᱟᱦᱟᱸᱭ ᱜᱤᱛᱤᱡ ᱠᱟᱱᱟ᱾ ᱛᱟᱠᱷᱮ ᱚᱱᱟ ᱤᱧ ᱫᱚ ᱩᱱᱤ ᱢᱟᱨᱟᱝᱵᱟᱧ ᱢᱮᱛᱟ ᱫᱮᱭᱟ, "ᱦᱮᱸ, ᱮᱢᱚᱜ ᱜᱮᱭᱟᱞᱮ, ᱱᱩᱭ ᱞᱮ ᱤᱫᱤ ᱞᱮᱜᱮ, ᱟᱭᱟᱜ ᱠᱷᱟᱛᱟ ᱨᱮᱜᱮ ᱦᱮᱱᱟᱜᱼᱟ, ᱟᱭᱟᱜ ᱠᱷᱟᱛᱟ ᱨᱮᱜᱮ ᱯᱚᱭᱥᱟ ᱢᱮᱱᱟᱜᱼᱟ, ᱟᱡ ᱞᱮ ᱴᱷᱮᱯᱟ ᱦᱚᱪᱚᱭᱮᱭᱟ᱾" ᱛᱟ ᱩᱱ ᱨᱮᱠᱚ ᱢᱮᱛᱟᱜ ᱞᱮᱭᱟ, "ᱱᱚᱰᱮ ᱜᱮ ᱴᱷᱮᱯᱟᱣᱟᱞᱟ ᱦᱚᱦᱚᱣᱟᱭ ᱯᱮ ᱟᱨ ᱱᱚᱰᱮ ᱠᱷᱚᱡ ᱜᱮ ᱯᱚᱭᱥᱟ ᱩᱰᱩᱝ ᱯᱮ, ᱴᱷᱮᱯᱟᱣᱟᱞᱟ ᱱᱚᱰᱮ ᱜᱮ ᱦᱚᱦᱚᱣᱟᱭ ᱯᱮ, ᱱᱚᱰᱮ ᱜᱮ ᱩᱰᱩᱝ ᱯᱮ᱾" ᱛᱟ ᱟᱞᱮ ᱞᱮ ᱢᱮᱱ ᱠᱮᱫᱟ, "ᱟᱞᱮ ᱢᱟ ᱦᱚᱯᱚᱱ ᱮᱨᱟ ᱡᱟᱶᱟᱭ ᱜᱚᱢᱠᱮ ᱵᱟᱞᱮ ᱵᱟᱲᱟᱭᱟ, ᱟᱞᱮ ᱢᱟ ᱚᱠᱚᱭ ᱠᱟᱱᱟᱭ ᱴᱷᱮᱯᱟᱣᱟᱞᱟ, ᱟᱨ ᱟᱞᱮᱭᱟᱜ ᱞᱟᱹᱭᱛᱮ ᱵᱟᱠᱚ ᱦᱤᱡᱩᱜᱼᱟ᱾" ᱛᱟ ᱥᱮᱠᱷᱟᱡ ᱵᱟᱵᱟ ᱫᱚ ᱟᱨᱦᱚᱸ ᱵᱮᱴᱟ ᱟᱨ ᱤᱧ ᱞᱤᱧ ᱥᱤᱯᱤᱧ ᱠᱮᱫᱮᱭᱟ, ᱦᱟᱱᱟ ᱥᱟ ᱱᱚᱣᱟ ᱥᱟ ᱫᱟᱹᱵᱤ ᱞᱤᱧ ᱥᱤᱯᱤᱧ ᱠᱮᱫᱮᱭᱟ ᱟᱨ ᱤᱫᱤᱭᱮ ᱞᱟᱹᱜᱤᱫ ᱞᱤᱧ᱾ ᱟᱨ ᱚᱠᱚᱭ ᱦᱚᱲ ᱦᱚᱸ ᱵᱟᱠᱚ ᱢᱮᱱᱫᱟ ᱢᱮᱱᱛᱮ ᱦᱟᱦᱟᱜ ᱫᱚ, ᱚᱠᱚᱭ ᱦᱚᱸ ᱵᱟᱠᱚ ᱢᱮᱱᱫᱟ, ᱟᱞᱮᱭᱟᱜ ᱠᱟᱛᱷᱟ ᱫᱚ ᱚᱸᱰᱮ ᱫᱚ ᱪᱟᱞᱟᱣ ᱜᱮ ᱵᱟᱝ ᱪᱟᱞᱟᱜ ᱠᱟᱱᱟ᱾ ᱛᱟᱦᱮᱸ ᱥᱮ ᱠᱷᱟᱡ ᱵᱮᱴᱟ ᱟᱨ ᱤᱧ ᱞᱤᱧ ᱥᱟᱵ ᱠᱮᱫᱮᱭᱟ ᱫᱟᱹᱵᱩ᱾ ᱛᱟᱵ ᱞᱤᱧ ᱢᱮᱱ ᱠᱮᱫᱟ, "ᱴᱷᱤᱠ ᱜᱮᱭᱟ, ᱤᱫᱤᱭᱮᱫᱮ ᱠᱟᱱᱟᱞᱮ᱾" ᱠᱚ ᱢᱮᱱ ᱠᱮᱫᱟ, "ᱮᱠᱫᱚᱢ ᱟᱞᱚᱯᱮ ᱤᱫᱤᱭᱮᱭᱟ᱾" ᱛᱟᱵ ᱟᱨᱦᱚᱸ ᱞᱮ ᱜᱤᱛᱤᱡ ᱨᱩᱣᱟᱹᱲ, ᱫᱩᱲᱩᱵ ᱠᱮᱫᱮᱭᱟᱞᱤᱧ᱾ ᱫᱩᱲᱩᱵ ᱠᱮᱫᱮ ᱠᱷᱟᱡ ᱞᱤᱧ, ᱩᱱᱤ ᱨᱟᱢ ᱠᱩᱢᱟᱨ ᱢᱟᱨᱟᱱᱰᱤ ᱫᱚ ᱟᱡ ᱵᱟᱵᱟ ᱡᱮᱨᱮᱜᱮ ᱞᱟᱹᱜᱤᱫ ᱥᱟᱦᱟᱱᱮ ᱞᱟᱫᱮ ᱟᱠᱟᱫ ᱛᱟᱦᱮᱸᱫ ᱴᱮᱠᱴᱟᱨ ᱨᱮ, ᱚᱱᱟ ᱥᱟᱦᱟᱱᱮ ᱯᱷᱮᱲ ᱠᱮᱫᱟ ᱟᱨ ᱮᱠᱫᱚᱢᱮ ᱦᱮᱡ ᱮᱱᱟ ᱫᱟᱱᱫᱟᱱᱟᱣ ᱠᱟᱛᱮ᱾ ᱤᱧ ᱫᱚ ᱤᱧ ᱨᱮᱱ ᱜᱤᱫᱽᱨᱟᱹ ᱢᱤᱫ ᱟᱲᱮ ᱥᱮᱫ ᱨᱤᱧ ᱱᱩᱱᱩᱣᱟᱭ ᱠᱟᱱ ᱛᱟᱦᱮᱸᱫ, ᱨᱟᱜ ᱮᱫ ᱛᱟᱦᱮᱸᱫ ᱚᱱᱟᱛᱮ᱾ ᱛᱟ ᱵᱟᱹᱧ ᱧᱮᱞ ᱦᱮᱡ ᱞᱮᱫᱮᱭᱟ᱾ ᱛᱟ ᱵᱟᱹᱧ ᱧᱮᱞ ᱦᱮᱡ ᱞᱮᱫᱮ ᱠᱷᱟᱡ ᱮᱠᱫᱚᱢ ᱫᱮᱭᱟ ᱥᱮᱫ ᱛᱮ ᱯᱮ ᱯᱟᱭᱲᱟᱭ ᱩᱭᱩᱜ ᱟᱫᱮᱭᱟ ᱟᱡ ᱢᱩᱨᱩᱠ, ᱟᱨ ᱮᱠᱫᱚᱢ ᱚᱠᱚᱭ ᱦᱚᱸ ᱚᱸᱰᱮ ᱫᱚ ᱵᱟᱹᱱᱩᱜ ᱠᱚᱣᱟ᱾ ᱚᱠᱚᱭ ᱦᱚᱸ ᱵᱟᱹᱱᱩᱜ ᱠᱚᱣᱟ, ᱮᱠᱫᱚᱢ ᱯᱷᱟᱨᱟᱠ ᱯᱷᱟᱨᱟᱠ, ᱮᱠᱫᱚᱢ ᱠᱟᱰᱟ ᱞᱮᱠᱟ ᱟᱡ ᱢᱩᱨᱩᱠ ᱮ ᱩᱭᱩᱜ ᱠᱮᱫᱟ ᱯᱮ ᱯᱟᱭᱲᱟ᱾ ᱛᱟᱦᱮᱸ ᱥᱮ ᱤᱧ ᱫᱚᱧ ᱠᱚᱭᱚᱜ ᱜᱚᱫ ᱠᱮᱫᱟ, ᱜᱤᱫᱽᱨᱟᱹᱧ ᱜᱤᱰᱤ ᱜᱚᱫ ᱠᱟᱫᱮᱭᱟ ᱟᱨ ᱮᱠᱫᱚᱢ ᱤᱧ ᱫᱟᱹᱲ ᱤᱫᱤ ᱠᱮᱫᱟ, ᱟᱵᱟᱨ ᱦᱚᱴᱚᱜ ᱨᱮ ᱫᱟᱞᱮ ᱢᱮᱱ ᱞᱮᱫᱟ᱾ ᱦᱚᱴᱚᱜ ᱨᱮ ᱫᱟᱞ ᱠᱮᱭᱟᱭ ᱥᱮ ᱜᱚᱡ ᱩᱛᱟᱹᱨ ᱠᱮᱭᱟ ᱚᱸᱰᱮ ᱜᱮ᱾ ᱛᱟ ᱦᱚᱴᱚᱜ ᱨᱮᱭᱟᱜ ᱴᱷᱮᱸᱜᱟ ᱱᱚᱝᱠᱟ ᱛᱮ ᱱᱚᱣᱟ ᱟᱲᱮ ᱛᱤᱧ ᱨᱚᱠᱟᱣ ᱠᱮᱫᱟ᱾ ᱱᱚᱣᱟ ᱛᱤ ᱛᱤᱧ ᱨᱚᱠᱟᱣ ᱠᱮᱫᱟ, ᱪᱩᱲᱤ ᱦᱚᱸ ᱨᱟᱹᱯᱩᱫ ᱮᱱ ᱛᱤᱧᱟ, ᱤᱛᱤᱞ ᱨᱮᱭᱟᱜ ᱪᱩᱲᱤᱧ ᱦᱚᱨᱚᱜ ᱟᱠᱟᱫ ᱛᱟᱦᱮᱸᱜᱼᱟ, ᱚᱱᱟ ᱪᱩᱲᱤ ᱵᱚᱞᱚ ᱟᱹᱫᱤᱧᱟ᱾ ᱛᱟ ᱚᱱᱟ ᱫᱷᱟᱨᱟ ᱫᱷᱟᱨᱤᱧ ᱚᱨ ᱩᱰᱩᱝ ᱜᱚᱫ ᱠᱮᱫᱟ ᱟᱨ ᱤᱧᱟᱹᱜ ᱥᱩᱛᱤ ᱞᱩᱜᱽᱲᱤᱡ ᱨᱮᱜᱮ ᱮᱠᱫᱚᱢᱤᱧ ᱵᱟᱹᱭᱴᱷᱟᱹᱣ ᱠᱮᱫᱟ, ᱵᱚᱞᱮ ᱢᱟᱭᱟᱢ ᱟᱞᱚ ᱡᱚᱨᱚᱜ ᱛᱤᱧ᱾ ᱮᱱ ᱨᱮᱦᱚᱸ ᱢᱟᱭᱟᱢ ᱫᱚ ᱡᱚᱨᱚ ᱞᱮᱱ ᱛᱤᱧ ᱜᱮᱭᱟ᱾ ᱛᱟ ᱥᱮ ᱵᱮᱴᱟ ᱮᱠᱫᱚᱢ ᱚᱸᱰᱮ ᱠᱷᱚᱡ ᱚᱱᱟ ᱫᱟᱞ ᱠᱟᱛᱮ ᱵᱟᱫ ᱤᱧᱤᱧ ᱢᱮᱛᱟᱣ ᱫᱮᱭᱟ, "ᱫᱮᱠᱷ ᱫᱟ, ᱟᱢᱟᱜ ᱯᱤᱛ ᱵᱟᱝ ᱞᱟᱦᱟᱨᱟᱜ ᱠᱟᱱᱟ, ᱫᱤᱥᱚᱢ ᱫᱩᱱᱤᱭᱟᱹ ᱨᱮ ᱜᱩᱨᱩ ᱠᱟᱹᱢᱨᱩ ᱦᱚᱸ ᱪᱟᱞᱟᱜ ᱠᱟᱱ ᱜᱮᱭᱟ ᱟᱨ ᱱᱚᱣᱟ ᱦᱚᱸ ᱵᱚᱞᱮ ᱵᱟᱹᱭᱴᱷᱟᱹᱜ ᱠᱟᱱ ᱜᱮᱭᱟ᱾" ᱚᱪᱚᱜ ᱢᱮ᱾ ᱛᱟ ᱥᱮᱠᱷᱟᱡ ᱤᱧᱤᱧ ᱢᱮᱛᱟᱣ ᱫᱮᱭᱟ, "ᱴᱷᱤᱠ ᱜᱮᱭᱟ, ᱟᱢᱟᱜ ᱯᱤᱛ ᱵᱟᱝ ᱥᱟᱢᱵᱲᱟᱜ ᱠᱟᱱᱟ ᱠᱷᱟᱡ ᱫᱚ ᱢᱟ ᱱᱩᱠᱩ ᱜᱤᱫᱽᱨᱟᱹ ᱜᱚᱡ ᱞᱟᱦᱟ ᱠᱚᱢ, ᱤᱥᱠᱮ ᱵᱟᱫ ᱱᱩᱭᱟᱜ ᱡᱤᱱᱫᱜᱤ, ᱱᱩᱭ ᱢᱟ ᱜᱚᱡᱚᱜ ᱦᱚᱨ ᱨᱮ ᱦᱮᱱᱟᱭ ᱜᱮ, ᱢᱮᱱᱠᱷᱟᱡ ᱱᱩᱠᱩ ᱜᱚᱡ ᱞᱟᱦᱟ ᱠᱚᱢ, ᱤᱥᱠᱮ ᱵᱟᱫ ᱟᱢᱟᱜ ᱜᱮ ᱡᱤᱱᱫᱜᱤ ᱪᱟᱞᱟᱜ ᱛᱟᱢᱟ᱾" ᱵᱚᱞᱮ, ᱚᱪᱚᱜ ᱢᱮ, ᱚᱪᱚᱜ ᱢᱮ᱾ ᱛᱟ ᱚᱱᱟᱧ ᱢᱮᱱ ᱠᱮᱫᱟ, ᱚᱱᱟ ᱴᱷᱮᱸᱜᱟᱭ ᱜᱤᱰᱤ ᱠᱟᱫᱟ ᱚᱸᱰᱮ ᱜᱮ, ᱟᱨᱦᱚᱸᱭ ᱪᱟᱞᱟᱣ ᱮᱱᱟ᱾ ᱟᱨ ᱨᱚᱲ ᱨᱚᱲ ᱛᱮ ᱪᱟᱞᱟᱣ ᱮᱱᱟ, ᱡᱟᱭᱜᱟ ᱡᱚᱢᱤᱱ ᱱᱟᱯ ᱞᱟᱹᱜᱤᱫ ᱫᱚ ᱵᱚᱞᱮ ᱯᱚᱭᱥᱟ ᱚᱲᱟᱜ ᱠᱷᱚᱱ ᱩᱰᱩᱝᱚᱜ ᱛᱟᱯᱮᱭᱟ, ᱟᱨ ᱱᱤᱛᱚᱜ ᱫᱚ ᱵᱟᱝ ᱩᱰᱩᱝᱚᱜ ᱠᱟᱱ ᱛᱟᱯᱮᱭᱟ᱾ ᱚᱱᱟᱭ ᱢᱮᱱ ᱠᱮᱫᱟ᱾ ᱛᱟᱦᱮᱸ ᱥᱮᱠᱷᱟᱡ ᱟᱞᱮ ᱫᱚ ᱛᱟᱦᱮᱱᱟ, ᱚᱠᱚᱭᱴᱟᱜ ᱦᱚᱸ ᱵᱟᱞᱮ ᱨᱚᱲ ᱫᱟᱲᱮᱭᱟᱜ ᱠᱟᱱᱟ᱾ ᱤᱧᱟᱹᱜ ᱨᱚᱲ ᱦᱚᱸ ᱵᱟᱝ ᱪᱟᱞᱟᱜ ᱠᱟᱱᱟ, ᱥᱮ ᱱᱩᱭ ᱵᱚᱞᱮ ᱤᱧᱤᱡ ᱦᱚᱲᱟᱜ ᱨᱚᱲ ᱦᱚᱸ ᱵᱟᱝ, ᱟᱨ ᱚᱸᱰᱮ ᱱᱟᱱᱟ ᱠᱩᱢᱟᱹᱝ ᱫᱤᱫᱤ ᱛᱮᱧᱟᱝ ᱦᱮᱱᱟᱜ ᱠᱚᱣᱟ, ᱩᱱᱠᱩᱣᱟᱜ ᱨᱚᱲ ᱦᱚᱸ ᱵᱟᱝ, ᱟᱨ ᱠᱷᱩᱫ ᱤᱧ ᱢᱟᱨᱟᱝᱵᱟ ᱦᱮᱱᱟᱭ ᱜᱮᱭᱟ, ᱢᱟᱨᱟᱝ ᱜᱚ ᱦᱮᱱᱟᱜ ᱠᱤᱱ ᱜᱮᱭᱟ, ᱩᱱᱠᱤᱱᱟᱜ ᱥᱟᱭ ᱦᱚᱸ ᱵᱟᱝ, ᱥᱟᱱᱟᱢ ᱠᱚ ᱫᱟᱞ ᱫᱩᱲᱩᱵ ᱠᱟᱜ ᱠᱚᱣᱟ᱾ ᱤᱧ ᱜᱚᱜᱚ ᱦᱚᱸᱠᱚ, ᱩᱱᱤ ᱦᱚᱸ ᱵᱟᱧᱪᱟᱣ ᱫᱮ ᱛᱟᱦᱮᱸᱜ ᱟᱭ, ᱤᱧ ᱦᱚᱸ ᱪᱷᱩᱴᱠᱤ ᱜᱚᱜᱚ ᱠᱟᱱᱟᱭ, ᱩᱱᱤ ᱦᱚᱸ ᱵᱟᱧᱪᱟᱣ ᱫᱮ ᱛᱟᱦᱮᱸᱜ, ᱩᱱᱤ ᱦᱚᱸ ᱦᱚᱴᱚᱜ ᱠᱚ ᱛᱷᱟᱯᱟ ᱯᱷᱩᱞᱟᱹᱣ ᱠᱟᱜ ᱛᱟᱭᱟ᱾ ᱡᱚᱠᱷᱚᱱ ᱠᱚ ᱫᱟᱞᱮ ᱠᱟᱱ ᱛᱟᱦᱮᱸᱜ, ᱞᱮᱵᱮᱫ ᱮᱫᱮ ᱛᱟᱦᱮᱸᱜ ᱟᱠᱚ ᱩᱱ ᱜᱷᱟᱹᱲᱤᱡ, ᱛᱟ ᱟᱞᱮᱭᱟᱜ ᱥᱟᱶ ᱚᱸᱰᱮ ᱵᱟᱝ ᱪᱟᱞᱟᱣ ᱞᱮᱱᱟ᱾ ᱛᱟᱵ ᱠᱷᱟᱡ ᱫᱚ ᱛᱷᱤᱨ ᱜᱮᱠᱚ ᱛᱟᱦᱮᱸᱭᱮᱱᱟ, ᱵᱚᱞᱮ ᱯᱚᱭᱥᱟ ᱟᱹᱜᱩ ᱞᱮᱯᱮ, ᱡᱚᱜᱽ ᱢᱟᱹᱡᱷᱤ ᱦᱚᱸ ᱞᱟᱜᱽᱞᱮ ᱦᱤᱡᱩᱜ ᱠᱟᱱᱟ, ᱢᱚᱛᱤᱞᱟᱞ ᱴᱩᱰᱩ ᱧᱩᱛᱩᱢᱮᱭᱟ, ᱩᱱᱤ ᱦᱚᱸ ᱞᱟᱜᱽᱞᱮ ᱦᱤᱡᱩᱜ ᱠᱟᱱᱟ ᱤᱧ ᱴᱷᱮᱡ, ᱵᱚᱞᱮ ᱯᱚᱭᱥᱟ ᱟᱹᱜᱩᱭ ᱯᱮ, ᱛᱟᱵ ᱟᱢ ᱵᱟᱵᱟ ᱞᱮ ᱟᱲᱟᱜᱮᱭᱟ᱾ ᱟᱨᱦᱚᱸ ᱨᱟᱢᱠᱩᱨ ᱫᱚᱭ ᱨᱚᱲ ᱮᱫᱟ ᱤᱭᱟᱹ ᱠᱷᱚᱡ ᱜᱮ, ᱵᱚᱞᱮ ᱵᱟᱵᱟ ᱠᱷᱚᱡ ᱯᱷᱟᱨᱟᱠ ᱧᱚᱜ ᱠᱷᱚᱡ ᱜᱮ, ᱵᱚᱞᱮ ᱤᱧ ᱵᱟᱵᱟ ᱱᱤᱛᱚᱜ ᱯᱟᱨᱠᱚᱢ ᱛᱤᱧ ᱩᱰᱩᱝ ᱮᱫᱮᱭᱟ ᱟᱨ ᱱᱤᱛᱚᱜ ᱱᱩᱭ ᱡᱟᱸᱜᱟ ᱨᱮ ᱴᱮᱠᱴᱟᱨ ᱨᱤᱧ ᱛᱚᱞᱮᱭᱟ ᱟᱨ ᱮᱠᱫᱚᱢ ᱚᱨ ᱤᱫᱤᱭᱮᱭᱟᱹᱧ ᱡᱟᱦᱟᱸ ᱨᱤᱧ ᱡᱮᱨᱮ ᱠᱮᱫᱮ ᱚᱸᱰᱮ, ᱟᱨ ᱡᱤᱱᱫᱟ ᱛᱮ ᱵᱚᱞᱮᱧ ᱡᱟᱞᱟᱣᱮᱭᱟ᱾ ᱛᱟᱠᱷᱮ ᱚᱱᱟ ᱚᱸᱰᱮ ᱚᱱᱟᱭ ᱨᱚᱲ ᱦᱚᱴᱚ ᱠᱟᱫᱟ᱾ ᱛᱟᱵ ᱚᱱᱠᱟ ᱜᱮ ᱠᱷᱟᱵᱮᱨ ᱦᱩᱭᱱᱟ, ᱢᱟᱨᱟᱢᱵᱟ ᱢᱩᱠᱷᱤᱭᱟᱹ, ᱤᱧ ᱢᱟᱨᱟᱢᱵᱟ ᱪᱚᱱᱫᱚᱞᱟᱞ ᱢᱟᱨᱟᱢᱵᱟ, ᱩᱱᱤ ᱦᱚᱸ ᱚᱱᱠᱟ ᱜᱮ ᱠᱷᱟᱵᱮᱨ ᱦᱩᱭᱱᱟ ᱞᱟᱹᱭ ᱞᱟᱹᱭ ᱛᱮᱜᱮ᱾ ᱟᱨᱦᱚᱸ ᱦᱚᱯᱚᱱ ᱵᱟ ᱦᱚᱸ, ᱛᱟᱵ ᱩᱱᱠᱤᱱ ᱦᱚᱯᱚᱱ ᱵᱟ ᱫᱚ ᱥᱤᱫᱷᱟᱹᱭ ᱫᱮᱡ ᱛᱟᱜ ᱮᱱᱟ ᱮᱠᱫᱚᱢ ᱚᱲᱟᱜ᱾ ᱟᱨᱦᱚᱸ ᱢᱟᱨᱟᱢᱵᱟ ᱫᱚ ᱟᱡ ᱢᱚᱛᱚ ᱜᱮ ᱛᱟᱦᱮᱸ ᱛᱮ ᱩᱱᱤ ᱫᱚ ᱥᱚᱲᱚᱠ ᱨᱮᱜᱮ ᱛᱤᱸᱜᱩᱭᱮᱱᱟ᱾ ᱟᱨ ᱤᱧ ᱫᱚ ᱵᱮᱴᱟᱧ ᱢᱮᱛᱟ ᱫᱮᱭᱟ, "ᱵᱮᱴᱟ, ᱵᱟᱠᱚ ᱢᱟᱱᱟᱜᱼᱟ ᱵᱮᱴᱟ, ᱯᱟᱭᱥᱟ ᱟᱹᱜᱩᱭ ᱢᱮ, ᱵᱚᱞᱮ ᱯᱟᱥᱵᱩᱠ, ᱪᱮᱠᱵᱩᱠ ᱟᱹᱜᱩᱭ ᱛᱟᱭ ᱢᱮ ᱵᱟᱵᱟᱣᱟᱜ, ᱵᱚᱞᱮ ᱡᱚᱜᱤ ᱦᱮᱱᱟᱜ ᱛᱟᱭ, ᱟᱨ ᱵᱚᱞᱮ ᱡᱮᱜᱮ 20-25 ᱦᱟᱡᱟᱨ ᱵᱚᱱ ᱱᱚᱰᱮ ᱠᱷᱚᱡ ᱠᱷᱟᱹᱞᱤ ᱵᱟᱵᱟ ᱵᱚᱱ ᱚᱪᱚᱜᱮᱭᱟ, ᱵᱟᱵᱟ ᱜᱮ ᱡᱟᱦᱟᱱᱟᱜ ᱜᱮ ᱦᱟᱸᱜ ᱵᱟᱛ ᱵᱤᱪᱟᱹᱨ ᱛᱮᱵᱚᱱ", ᱫᱚᱭ ᱨᱟᱜ ᱠᱮᱫᱟ, ᱫᱩᱲᱩᱵ ᱦᱚᱴᱚ ᱠᱟᱫᱮᱭᱟ ᱟᱨ ᱚᱲᱟᱜ ᱮ ᱫᱟᱹᱲ ᱟᱹᱜᱩ ᱠᱮᱫᱟ᱾ ᱤᱱᱟᱹᱜ ᱛᱮ ᱦᱚᱯᱚᱱ ᱵᱟ ᱚᱲᱟᱜ ᱮ ᱯᱳᱸᱣᱪᱷᱟᱣ ᱟᱠᱟᱱᱟ᱾ ᱛᱟᱥᱮ ᱚᱸᱰᱮ ᱨᱟᱜ ᱮᱫᱟᱭ, ᱨᱚᱲ ᱮᱫᱟᱭ᱾ ᱛᱟᱠᱷᱮ ᱤᱱᱟᱹ ᱛᱟᱭᱚᱢ ᱛᱮ ᱢᱟᱨᱟᱢᱵᱟᱭ ᱦᱮᱡ ᱮᱱᱟ, ᱢᱟᱨᱟᱢᱵᱟ ᱫᱚ ᱦᱟᱸᱰᱮ ᱜᱮ ᱧᱟᱢ ᱠᱮᱫ ᱞᱮᱭᱟᱭ, ᱚᱸᱰᱮ ᱜᱮ ᱛᱟᱵ ᱜᱤᱛᱤᱡ ᱠᱟᱱᱟᱭ ᱮᱠᱮᱱ ᱚᱛ ᱨᱮ, ᱫᱟᱜ ᱧᱚᱜ, ᱞᱚᱦᱚᱫ ᱧᱚᱜ ᱜᱮ ᱚᱛ ᱦᱚᱸ ᱛᱟᱦᱮᱸ ᱠᱟᱱᱟ᱾ ᱛᱟᱵ ᱢᱟᱨᱟᱢᱵᱟᱭ ᱵᱚᱞᱚᱭᱮᱱᱟ ᱚᱸᱰᱮ, ᱚᱱᱟ ᱢᱟᱛᱠᱚᱢ ᱵᱩᱴᱟᱹ ᱨᱮ ᱪᱟᱞᱟᱣ ᱮᱱᱟᱭ᱾ ᱛᱟᱵ ᱪᱟᱞᱟᱣ ᱮᱱ ᱠᱷᱟᱡ ᱮ, ᱪᱮᱫ ᱥᱛᱷᱤᱛᱤ ᱵᱚᱞᱮ ᱱᱚᱝᱠᱟ ᱫᱚ, ᱱᱩᱭᱟᱜ ᱫᱚ ᱪᱮᱫ ᱥᱛᱷᱤᱛᱤ ᱦᱩᱭᱩᱜᱼᱟ? ᱜᱚᱡ ᱢᱟᱭ ᱜᱚᱡ ᱟᱠᱟᱱ ᱜᱮ, ᱩᱱᱤ ᱢᱟᱭ ᱜᱚᱡ ᱟᱠᱟᱱ ᱜᱮ, ᱱᱩᱭᱟᱜ ᱫᱚ ᱵᱚᱞᱮ ᱪᱮᱫ ᱦᱩᱭᱩᱜᱼᱟ? ᱫᱮᱞᱟ ᱵᱚ ᱤᱫᱤ᱾ ᱛᱟᱵ ᱩᱱᱤ ᱡᱮᱭᱥᱮ ᱩᱱᱤ ᱢᱩᱠᱷᱤᱭᱟᱹ ᱢᱟᱨᱟᱢᱵᱟ ᱚᱸᱰᱮ ᱯᱳᱸᱣᱪᱷᱟᱣ ᱱᱟᱭ ᱥᱮ, ᱤᱫᱤᱭᱮᱢ ᱥᱮ ᱵᱮᱴᱟ ᱱᱩᱭ, ᱦᱟᱱᱛᱮ ᱤᱫᱤᱭᱮᱢ᱾ ᱡᱮᱭᱥᱮ ᱩᱱᱤ ᱢᱩᱠᱷᱤᱭᱟᱹ ᱢᱟᱨᱟᱢᱵᱟ ᱚᱸᱰᱮ ᱯᱳᱸᱣᱪᱷᱟᱣ ᱱᱟ, ᱛᱟᱭᱥᱮ ᱥᱟᱱᱟᱢ ᱟᱛᱳ ᱦᱚᱲ ᱦᱚᱸᱠᱚ ᱚᱪᱚᱜᱚᱜ ᱠᱚ ᱫᱷᱩᱨᱟᱹᱣ ᱱᱟ᱾ ᱟᱨ ᱯᱮᱲᱟ ᱦᱟᱲᱟᱢ ᱦᱟᱲᱟᱢ ᱠᱚᱠᱚ ᱛᱟᱦᱮᱸᱭᱮᱱᱟ ᱠᱚ ᱚᱸᱰᱮ ᱫᱚ᱾ ᱛᱟᱵ ᱩᱱᱠᱩ ᱠᱷᱚᱡ ᱡᱟᱸᱪ ᱯᱟᱲᱛᱟᱞᱮ ᱦᱟᱛᱟᱣ ᱫᱟ, ᱩᱱᱤ ᱢᱟᱨᱟᱢᱵᱟ ᱵᱚᱞᱮ ᱪᱮᱫ ᱪᱤᱠᱟᱭᱮᱱᱟ, ᱪᱤᱠᱟᱛᱮ ᱱᱚᱝᱠᱟ ᱫᱚ ᱦᱩᱭᱱᱟ? ᱛᱟᱥᱮ ᱚᱠᱚᱭ ᱜᱮ ᱵᱟᱠᱚ ᱞᱟᱹᱭ᱾ ᱚᱠᱚᱭ ᱜᱮ ᱵᱟᱠᱚ ᱞᱟᱹᱭ ᱠᱷᱟᱡ ᱫᱚ ᱵᱟᱵᱟ, ᱩᱱᱤ ᱢᱟᱨᱟᱢᱵᱟ ᱫᱚᱭ ᱢᱮᱱ ᱠᱮᱫᱟ, "ᱫᱮᱱ ᱫᱩ ᱪᱟᱠᱟ ᱨᱮ ᱵᱚᱞᱮ ᱵᱚ ᱞᱟᱫᱮᱭᱮᱭᱟ, ᱫᱩ ᱪᱟᱠᱟ ᱨᱮᱵᱚ ᱞᱟᱫᱮᱭᱮᱭᱟ᱾" ᱛᱟᱵ ᱫᱩ ᱪᱟᱠᱟ ᱨᱮ ᱵᱟᱭ ᱤᱭᱟᱹᱜ ᱠᱟᱱᱟ, ᱥᱟᱢᱵᱟᱜ ᱠᱟᱱᱟ᱾ ᱛᱟᱠᱷᱮ ᱴᱮᱢᱯᱩ ᱞᱮ ᱵᱩᱠ ᱠᱮᱫᱟ, ᱩᱱᱤ ᱢᱟᱨᱟᱢᱵᱟ ᱜᱮ ᱴᱮᱢᱯᱩᱭ ᱵᱩᱠ ᱠᱮᱫᱟ, ᱚᱱᱟ ᱴᱮᱢᱯᱩ ᱟᱹᱜᱩ ᱠᱮᱫᱟ, ᱚᱱᱟ ᱴᱮᱢᱯᱩ ᱨᱮᱞᱮ ᱞᱟᱫᱮᱭᱮᱫᱮ ᱛᱟᱦᱮᱸᱜᱼᱟ᱾ ᱩᱱ ᱜᱷᱟᱹᱲᱤᱡ ᱜᱮ ᱢᱟᱹᱡᱷᱤ ᱠᱚᱠᱚ ᱪᱟᱞᱟᱣᱱᱟ, ᱢᱟᱹᱡᱷᱤ ᱦᱟᱲᱟᱢ ᱢᱟ ᱵᱟᱵᱟ ᱜᱮ ᱛᱟᱦᱮᱸ ᱠᱟᱱᱟ, ᱢᱟᱹᱡᱷᱤ ᱦᱟᱲᱟᱢ ᱫᱚ ᱵᱟᱵᱟ ᱜᱮ ᱛᱟᱦᱮᱸ ᱠᱟᱱᱟ᱾ ᱛᱟᱵ ᱢᱟᱹᱡᱷᱤ ᱦᱟᱲᱟᱢ ᱵᱟᱵᱟ ᱜᱮ ᱛᱟᱦᱮᱸ ᱠᱟᱱᱟᱭ ᱠᱷᱟᱡ ᱱᱟᱭᱠᱮ ᱠᱚ, ᱡᱚᱜᱽ ᱢᱟᱹᱡᱷᱤ ᱠᱚ, ᱡᱚᱜᱽ ᱢᱟᱹᱡᱷᱤ ᱠᱚᱠᱚ ᱛᱟᱦᱮᱸ ᱠᱟᱱᱟ, ᱩᱱᱠᱩ ᱠᱚ ᱦᱮᱡ ᱮᱱᱟ ᱠᱚ ᱟᱛᱳ ᱨᱮᱱ, ᱵᱚᱞᱮ ᱚᱱᱟ ᱴᱤᱢᱯᱩ ᱜᱟᱹᱰᱤ ᱴᱷᱮᱡ ᱠᱚ ᱦᱮᱡ ᱮᱱᱟ᱾ ᱴᱤᱢᱯᱩ ᱜᱟᱹᱰᱤ ᱴᱷᱮᱡ ᱠᱚ ᱦᱮᱡ ᱮᱱᱟ ᱟᱨ ᱠᱚ ᱢᱮᱛᱟᱣ ᱠᱤᱱ ᱠᱟᱱᱟ ᱩᱱᱤ ᱢᱟᱨᱟᱝᱵᱟ ᱟᱨ ᱩᱱᱤ ᱦᱚᱯᱚᱱ ᱵᱟ᱾ ᱞᱟᱫᱮ ᱠᱮᱫᱮᱭᱟᱞᱮ ᱠᱷᱟᱡ ᱠᱚ ᱢᱮᱱ ᱠᱮᱫᱟ ᱠᱚ ᱵᱚᱞᱮ ᱡᱟᱦᱟᱸ ᱛᱤᱱᱟᱹᱜ ᱜᱮ ᱵᱚᱞᱮ ᱡᱚᱜᱮ ᱦᱩᱭ ᱠᱟᱱ, ᱥᱩᱭ ᱨᱟᱱᱮ ᱯᱮ ᱟᱨ ᱚᱲᱟᱜ ᱜᱮ ᱟᱹᱜᱩᱭᱮ ᱯᱮ᱾ ᱛᱟᱦᱟᱸ ᱥᱮ ᱩᱱᱤ ᱦᱚᱯᱚᱱ ᱵᱟ ᱫᱚ ᱡᱚᱵᱟᱵᱮ ᱮᱢᱟᱜ ᱠᱚᱣᱟ, ᱟᱞᱮ ᱫᱚ ᱰᱟᱠᱴᱚᱨ ᱠᱚ ᱠᱩᱞᱤ ᱞᱮᱠᱷᱟᱡ ᱟᱞᱮ ᱫᱚᱞᱮ ᱞᱟᱹᱭ ᱜᱮᱭᱟ᱾ ᱟᱨ ᱩᱱᱠᱩ ᱟᱛᱳ ᱨᱮᱱ ᱠᱚ ᱢᱮᱱ ᱠᱮᱫᱟ ᱵᱚᱞᱮ ᱥᱩᱭ ᱨᱟᱱᱮ ᱯᱮ, ᱚᱲᱟᱜ ᱟᱹᱜᱩᱭᱮ ᱯᱮ, ᱛᱷᱟᱱᱟ ᱯᱩᱞᱤᱥ ᱥᱮᱫ ᱠᱟᱛᱷᱟ ᱟᱞᱚ ᱯᱮ ᱟᱫᱮᱨᱟ, ᱚᱱᱠᱟ ᱠᱚ ᱢᱮᱱ ᱠᱮᱫᱟ᱾ ᱵᱚᱞᱮ ᱯᱩᱞᱤᱥ ᱥᱮᱫ ᱠᱟᱛᱷᱟ ᱟᱞᱚ ᱯᱮ ᱟᱫᱮᱨᱟ, ᱥᱩᱭ ᱨᱟᱱᱮ ᱯᱮ, ᱚᱲᱟᱜ ᱜᱮ ᱟᱹᱜᱩᱭᱮ ᱯᱮ᱾ ᱛᱟ ᱩᱱᱤ ᱦᱚᱯᱚᱱ ᱵᱟ ᱟᱨ ᱢᱟᱨᱟᱝ ᱵᱟ ᱩᱱᱠᱩ ᱡᱚᱵᱟᱵ ᱠᱤᱱ ᱮᱢᱟᱜ ᱠᱚᱣᱟ, ᱵᱚᱞᱮ ᱟᱞᱮ ᱫᱚ ᱰᱟᱠᱴᱚᱨ ᱠᱚ ᱠᱩᱞᱤ ᱞᱮᱭᱟ ᱪᱤᱠᱟᱭᱮᱱᱟᱭ, ᱞᱟᱹᱭ ᱟᱠᱚᱣᱟᱞᱮ ᱫᱟᱞ ᱠᱮᱫᱮᱭᱟᱠᱚ᱾ ᱛᱟ ᱪᱮᱫ ᱠᱟᱠᱷᱱᱟᱜ ᱛᱮᱠᱚ ᱫᱟᱞ ᱠᱮᱫᱮᱭᱟ, ᱚᱱᱟ ᱢᱮᱴᱟᱨ ᱛᱚ ᱞᱟᱹᱞᱟᱹᱭ ᱦᱩᱭᱩᱜ ᱛᱟᱞᱮ ᱜᱮᱭᱟ᱾ ᱛᱟ ᱩᱱᱠᱩ ᱰᱟᱠᱴᱚᱨ ᱜᱮ ᱯᱟᱥᱮᱡ ᱦᱟᱱᱛᱮ ᱠᱚ ᱤᱫᱤ ᱫᱟᱲᱮᱭᱟᱜ, ᱚᱱᱟ ᱫᱚ ᱟᱞᱮ ᱫᱚ ᱵᱟᱞᱮ ᱞᱟᱹᱭ ᱫᱟᱲᱮᱭᱟᱜᱼᱟ᱾ ᱟᱞᱮ ᱫᱚ ᱡᱚ ᱞᱮᱠᱟ ᱨᱟᱥᱛᱟ ᱟᱞᱮ ᱡᱩᱛᱩᱜ ᱫᱷᱟᱨᱟ ᱞᱮ ᱧᱮᱞᱟ, ᱚᱱᱠᱟ ᱞᱮ ᱠᱟᱹᱢᱤᱭᱟ᱾ ᱛᱟ ᱥᱮ ᱠᱷᱟᱡ ᱪᱤᱨᱠᱤ ᱞᱮ ᱟᱹᱜᱩ ᱠᱮᱫᱮᱭᱟ, 6 ᱵᱟᱡᱮ ᱞᱮᱠᱟ ᱟᱹᱭᱩᱵ ᱥᱮᱫ ᱟᱹᱜᱩ ᱠᱮᱫᱮᱭᱟᱞᱮ ᱪᱤᱨᱠᱤ᱾ ᱪᱤᱨᱠᱤ ᱨᱮ ᱰᱟᱠᱴᱚᱨᱮ ᱧᱮᱞ ᱠᱮᱫᱮᱭᱟ, ᱢᱮᱱ ᱠᱮᱫᱟ ᱱᱚᱰᱮ ᱫᱚ ᱵᱟᱝ, ᱜᱤᱨᱤᱰᱤ᱾ ᱜᱤᱨᱤᱰᱤ ᱨᱮᱦᱚᱸ ᱰᱟᱠᱴᱚᱨ ᱠᱷᱟᱹᱞᱤᱭᱮ ᱧᱮᱞ ᱠᱮᱫᱮᱭᱟᱭ, ᱚᱛᱟ ᱵᱟᱲᱟ ᱠᱮᱫᱮᱭᱟᱭ, ᱡᱟᱸᱪ ᱵᱟᱲᱟ ᱠᱮᱫᱮᱭᱟᱭ, ᱛᱟᱵ ᱪᱮᱫ ᱞᱮᱠᱟ ᱦᱚᱸ ᱵᱟᱵᱟ ᱵᱟᱝ᱾ ᱛᱟ ᱥᱮ ᱠᱷᱟᱡ ᱚᱸᱰᱮ ᱠᱷᱚᱡ ᱢᱮᱱ ᱠᱮᱫᱟ ᱦᱚᱲᱢᱚ ᱮᱠᱥᱨᱮ ᱵᱚᱞᱮ, ᱦᱚᱲᱢᱚ ᱨᱮᱭᱟᱜ ᱯᱩᱨᱟᱹ ᱵᱚᱰᱤ ᱨᱮᱭᱟᱜ ᱮᱠᱥᱨᱮ ᱢᱮᱱ ᱠᱮᱫᱟ᱾ ᱛᱟ ᱵᱚᱰᱤ ᱮᱠᱥᱨᱮ ᱞᱟᱹᱜᱤᱫ ᱞᱮ ᱤᱫᱤ ᱠᱮᱫᱮᱭᱟ᱾ ᱛᱟ ᱚᱸᱰᱮ ᱤᱱᱠᱟᱹ ᱵᱟᱲᱟᱭ ᱛᱮᱜᱮ ᱵᱚᱞᱮ 8 ᱵᱟᱡᱮᱭᱮᱱᱟ ᱧᱤᱫᱟᱹ᱾ ᱛᱟ ᱵᱚᱰᱤ ᱮᱠᱥᱨᱮ ᱠᱟᱛᱮ ᱰᱟᱠᱴᱚᱨ ᱟᱹᱭᱩᱵ ᱜᱮ ᱚᱞ ᱠᱮᱫᱟᱭ ᱪᱷᱩᱴᱤ, ᱵᱚᱞᱮ ᱤᱧ ᱫᱚ ᱱᱚᱰᱮ ᱫᱚ ᱵᱟᱹᱧ ᱯᱟᱲᱟᱣᱟ᱾ ᱛᱟᱵ ᱞᱮ ᱢᱮᱱ ᱠᱮᱫᱟ ᱥᱟᱨ ᱵᱚᱞᱮ, ᱰᱟᱠᱴᱚᱨ ᱞᱮ ᱢᱮᱛᱟ ᱫᱮᱭᱟ, ᱥᱟᱨ ᱵᱚᱞᱮ ᱱᱤᱛᱚᱜ ᱧᱤᱫᱟᱹ ᱫᱚ ᱚᱠᱟ ᱛᱮᱞᱮ ᱤᱫᱤᱭᱮᱭᱟ? ᱵᱚᱞᱮ ᱛᱤᱦᱤᱧ ᱡᱟᱦᱟᱸ ᱞᱮᱠᱟᱛᱮ ᱥᱮᱛᱟᱜ ᱦᱚᱪᱚ ᱟᱞᱮ ᱢᱮ, ᱡᱚᱜᱽ ᱨᱟᱱ ᱪᱟᱞᱟᱣ ᱦᱟᱛᱟᱲ ᱢᱮ, ᱟᱨ ᱵᱚᱞᱮ ᱥᱮᱛᱟᱜ ᱫᱚ ᱟᱨᱦᱚᱸ ᱵᱚᱞᱮ ᱡᱟᱦᱟᱸ ᱨᱮᱢ ᱚᱞᱟ ᱚᱸᱰᱮ ᱜᱮᱞᱮ ᱤᱫᱤᱭᱮᱭᱟ᱾ ᱛᱟᱵ ᱥᱮᱛᱟᱜ ᱮᱱᱟ, ᱤᱱᱠᱟᱹ ᱥᱮᱛᱟᱜ ᱮᱱᱟ ᱠᱷᱟᱡ, ᱥᱮᱛᱟᱜ ᱮᱱ ᱠᱷᱟᱡ ᱤᱧ ᱫᱚ ᱩᱱᱠᱩ ᱢᱟᱢᱚ ᱛᱟᱠᱚᱣᱟᱜ ᱥᱟᱯᱳᱨᱴ ᱨᱮᱜᱮ, ᱟᱨ ᱦᱚᱯᱚᱱ ᱵᱟ ᱢᱟᱨᱟᱝ ᱵᱟ ᱢᱩᱠᱷᱤᱭᱟᱹ, ᱯᱤᱨᱴᱟᱬ ᱨᱮᱱᱮ ᱛᱟᱦᱮᱸ ᱠᱟᱱᱟ ᱢᱩᱠᱷᱤᱭᱟᱹ, ᱢᱟᱨᱟᱝ ᱵᱟ ᱫᱚ ᱪᱚᱱᱫᱚᱞᱟᱞ ᱦᱮᱢᱵᱨᱚᱢ ᱫᱚ᱾ ᱦᱮᱸ᱾ ᱛᱟᱵ ᱩᱱᱠᱩᱣᱟᱜ ᱨᱮᱜᱤᱧ ᱢᱮᱱ, ᱩᱱᱠᱩ ᱜᱮᱠᱚ ᱢᱮᱛᱟ ᱫᱤᱧᱟ ᱵᱚᱞᱮ ᱯᱟᱥᱮᱡ ᱵᱟᱭ ᱵᱟᱧᱪᱟᱜ, ᱟᱨ ᱵᱚᱞᱮ ᱱᱚᱰᱮ ᱵᱟᱨ ᱴᱷᱮᱡ ᱠᱷᱚᱡ ᱡᱟ ᱵᱮ ᱨᱮᱯᱷᱟᱨ ᱮᱱ ᱠᱷᱟᱡ ᱦᱟᱱᱛᱮ ᱦᱚᱸ ᱚᱠᱚ ᱵᱟᱲᱟᱭ ᱪᱚᱝ, ᱛᱷᱟᱱᱟ ᱥᱮᱫ ᱠᱟᱛᱷᱟ ᱫᱚ ᱟᱫᱮᱨ ᱠᱟᱜ ᱢᱮ᱾ ᱦᱚᱲᱮ ᱜᱚᱡ ᱞᱮᱱ ᱠᱷᱟᱡ ᱦᱟᱸᱜ ᱪᱮᱫ ᱵᱚᱱ ᱪᱤᱠᱟᱹᱭᱟ ᱱᱟᱦᱟᱜ? ᱟᱵᱚᱣᱟᱜ ᱢᱤᱫᱴᱮᱡ ᱯᱨᱩᱯᱷ ᱛᱟᱦᱮᱱ ᱛᱟᱵᱚᱱᱟ᱾ ᱦᱮᱸ᱾ ᱛᱟᱠᱷᱮ ᱥᱚᱱᱤᱪᱟᱨ ᱥᱮᱛᱟᱜ ᱮᱱᱟ, ᱛᱟᱵ ᱵᱟᱵᱟ ᱦᱚᱸ ᱱᱚᱰᱮ ᱜᱤᱨᱤᱰᱤ ᱠᱷᱚᱡ ᱠᱚ ᱨᱮᱯᱷᱟᱨ ᱠᱮᱫᱮᱭᱟ ᱫᱷᱟᱱᱵᱟᱫᱽ PMC᱾ ᱫᱷᱟᱱᱵᱟᱫᱽ ᱠᱚ ᱨᱮᱯᱷᱟᱨ ᱠᱮᱫᱮᱭᱟ, ᱛᱟᱵ ᱫᱷᱟᱱᱵᱟᱫᱽ ᱨᱮᱯᱷᱟᱨ ᱠᱟᱛᱮ ᱟᱞᱮ ᱫᱚ ᱛᱷᱟᱱᱟ ᱞᱮ ᱯᱳᱸᱣᱪᱷᱟᱣᱱᱟ, ᱟᱵᱮᱫᱚᱱ ᱵᱮᱱᱟᱣ ᱠᱟᱛᱮ ᱛᱷᱟᱱᱟ ᱞᱮ ᱯᱳᱸᱣᱪᱷᱟᱣᱱᱟ᱾ ᱛᱷᱟᱱᱟ ᱨᱤᱧ ᱮᱢ ᱠᱮᱫᱟ, ᱚᱸᱰᱮ ᱞᱮ ᱪᱟᱞᱟᱣ ᱱᱟᱞᱮ᱾ ᱛᱟᱵ ᱛᱷᱟᱱᱟ ᱨᱮ ᱟᱵᱮᱫᱚᱱᱤᱧ ᱮᱢᱟᱜ ᱠᱚᱣᱟ, ᱮᱢᱟᱜ ᱠᱚᱜᱮᱭᱟᱹᱧ ᱠᱷᱟᱡ ᱩᱱ ᱦᱤᱞᱳᱜ ᱜᱮ ᱟᱨᱦᱚᱸ ᱥᱟᱱᱤᱪᱟᱨ ᱟᱹᱭᱩᱵ ᱜᱮ ᱟᱨᱦᱚᱸ ᱨᱟᱸᱪᱤ ᱠᱚ ᱨᱤᱯᱷᱟᱨ ᱠᱮᱫᱮᱭᱟ᱾ ᱵᱚᱞᱮ ᱵᱟᱠᱚ ᱫᱚᱦᱚ ᱞᱮᱫᱮᱭᱟ ᱚᱸᱰᱮ ᱦᱚᱸ, PMC ᱫᱷᱟᱱᱵᱟᱫᱽ ᱨᱮᱦᱚᱸ ᱵᱟᱠᱚ ᱫᱚᱦᱚ ᱞᱮᱫᱮᱭᱟ, ᱨᱟᱸᱪᱤ ᱨᱤᱢᱥ ᱨᱮᱠᱚ ᱵᱷᱮᱡᱟ ᱠᱮᱫᱮᱭᱟ᱾ ᱛᱟ ᱥᱮ ᱟᱞᱮ ᱫᱚ ᱟᱨ ᱟᱠ ᱵᱟᱠᱟᱜ ᱞᱮ ᱫᱷᱩᱨᱟᱹᱣ ᱮᱱᱟ, ᱟᱨ ᱛᱷᱟᱱᱟ ᱥᱮᱫ ᱦᱚᱸ ᱟᱵᱮᱫᱚᱱ ᱢᱟ ᱵᱟᱲᱟ ᱵᱟᱹᱵᱩ ᱦᱚᱸ ᱵᱟᱞᱮ ᱧᱟᱢ ᱞᱮᱫᱮ, ᱪᱷᱳᱴᱟ ᱵᱟᱹᱵᱩ ᱦᱚᱸ ᱵᱟᱞᱮ ᱧᱟᱢ ᱞᱮᱫᱮ᱾ ᱢᱤᱫᱴᱮᱡ ᱢᱩᱱᱥᱤ ᱞᱮᱠᱟᱱᱤᱡ ᱮ ᱛᱟᱦᱮᱸ ᱠᱟᱱᱟ, ᱩᱱᱤ ᱢᱩᱱᱥᱤ ᱞᱮᱠᱟᱱᱤᱡ ᱟᱵᱮᱫᱚᱱ ᱞᱮ ᱮᱢ ᱦᱚᱴᱚ ᱟᱫᱮᱭᱟ᱾ ᱛᱟᱵ ᱥᱟᱱᱤᱪᱟᱨ ᱞᱮ ᱡᱚᱢᱟ ᱠᱮᱫᱟ ᱟᱵᱮᱫᱚᱱ, ᱛᱟᱵ ᱮᱛᱣᱟᱨ ᱦᱚᱸ ᱪᱮᱫ ᱦᱚᱸ ᱵᱟᱝ, ᱛᱷᱤᱨ ᱛᱷᱟᱢ ᱜᱮ ᱛᱟᱦᱮᱸᱭᱮᱱᱟ᱾ ᱯᱷᱤᱨ ᱥᱳᱢᱵᱟᱨ ᱦᱤᱞᱳᱜ 9 ᱵᱟᱡᱮ ᱞᱮᱠᱟ ᱯᱷᱳᱱ ᱠᱮᱫᱟ ᱵᱟᱲᱟ ᱵᱟᱹᱵᱩ᱾ ᱥᱳᱢᱵᱟᱨ ᱦᱤᱞᱳᱜ 9 ᱵᱟᱡᱮ ᱞᱮᱠᱟ ᱯᱷᱳᱱ ᱠᱮᱫᱟ᱾ ᱛᱟᱵ ᱵᱟᱲᱟ ᱵᱟᱹᱵᱩᱭ ᱯᱷᱳᱱ ᱠᱮᱫᱟ, ᱟᱞᱮ ᱞᱮ ᱪᱟᱞᱟᱜᱼᱟ᱾ ᱦᱟᱸᱰᱮ ᱞᱮ ᱪᱟᱞᱟᱣᱱᱟ, ᱛᱷᱟᱱᱟ ᱛᱮᱞᱮ ᱪᱟᱞᱟᱣᱱᱟ ᱥᱟᱱᱟᱢ᱾ ᱛᱟ ᱚᱸᱰᱮ ᱟᱞᱮ ᱡᱟ ᱤᱭᱟᱹ ᱠᱮᱫᱟᱭ, ᱯᱩᱪᱷᱛᱟᱪᱷ ᱠᱮᱫ ᱞᱮᱭᱟᱭ, ᱛᱟ ᱟᱵᱮᱫᱚᱱ ᱠᱟᱜᱚᱡᱽ ᱮᱱᱛᱮ ᱞᱮ ᱡᱚᱢᱟ ᱞᱮᱫᱟ, ᱚᱱᱟ ᱨᱮᱭᱟᱜ ᱠᱮᱥ ᱯᱮᱯᱟᱨ ᱦᱚᱸ ᱵᱮᱱᱟᱣᱮᱱ ᱛᱟᱞᱮᱭᱟ ᱥᱳᱢᱵᱟᱨ ᱦᱤᱞᱳᱜ᱾ ᱛᱟᱵ ᱠᱮᱥ ᱯᱮᱯᱟᱨ ᱦᱚᱸ ᱵᱮᱱᱟᱣᱮᱱ ᱛᱟᱞᱮᱭᱟ, ᱠᱮᱥ ᱯᱮᱯᱟᱨ ᱵᱮᱱᱟᱣ ᱠᱟᱛᱮ ᱟᱹᱣᱨᱤ ᱟᱞᱮ ᱩᱰᱩᱝᱚᱜ ᱛᱮᱜᱮ ᱟᱛᱳ ᱨᱮᱱ ᱵᱚᱞᱮ ᱩᱱᱤ ᱨᱟᱢ ᱠᱩᱢᱟᱨ ᱢᱟᱨᱟᱱᱰᱤ ᱤᱫᱤ ᱠᱮᱫ ᱠᱚᱣᱟᱭ᱾ ᱟᱨ ᱠᱷᱟᱡ ᱟᱛᱳ ᱨᱮᱱ ᱫᱚ ᱵᱚᱞᱮ ᱵᱟᱹᱱᱩᱜ ᱠᱚᱣᱟ ᱥᱮᱞᱮᱫ ᱫᱚ᱾ ᱟᱛᱳ ᱨᱮᱱ ᱫᱚ ᱢᱤᱫᱴᱮᱡ ᱵᱚᱞᱮ ᱯᱮᱭᱟ ᱠᱚ ᱥᱮᱞᱮᱫ ᱠᱟᱱᱟ ᱨᱚᱲ ᱨᱮ, ᱩᱱᱠᱩ ᱦᱚᱸ ᱮᱜᱮᱨ ᱨᱮ᱾ ᱫᱟᱞ ᱫᱚ ᱯᱟᱥᱮᱡ ᱤᱧ ᱫᱚ ᱵᱟᱹᱧ ᱧᱮᱞ ᱞᱮᱫ ᱠᱚᱣᱟ ᱫᱟᱫᱟᱞ ᱫᱚ, ᱢᱮᱱᱠᱷᱟᱱ ᱨᱚᱲᱮᱫ ᱛᱟᱦᱮᱸ ᱟᱠᱚ, ᱯᱮᱭᱟ ᱠᱚ ᱨᱚᱲᱮᱫ ᱛᱟᱦᱮᱸ ᱟᱛᱳ ᱨᱮᱱ ᱫᱚ, ᱵᱟᱝᱠᱷᱟᱡ ᱫᱚ ᱚᱠᱚᱭ ᱟᱛᱳ ᱦᱚᱲ ᱚᱠᱚᱭ ᱦᱚᱸ ᱦᱟᱦᱟᱜ ᱦᱚᱸ ᱵᱟᱠᱚ ᱢᱮᱱᱮᱫ ᱛᱟᱦᱮᱸᱜᱼᱟ, ᱟᱨ ᱵᱚᱞᱮ ᱵᱟᱧᱪᱟᱣ ᱦᱚᱸ ᱵᱟᱝ, ᱪᱮᱫ ᱜᱮ ᱵᱟᱠᱚ ᱨᱚᱲᱮᱫ ᱛᱟᱦᱮᱸᱜᱼᱟ᱾ ᱛᱟᱵ ᱥᱟᱱᱟᱢ ᱟᱛᱳ ᱨᱮᱱ ᱩᱱᱤ ᱨᱟᱢ ᱠᱩᱢᱟᱨ ᱢᱟᱨᱟᱱᱰᱤ ᱫᱚ ᱛᱷᱟᱱᱟᱭ ᱤᱫᱤ ᱠᱮᱫ ᱠᱚᱣᱟ᱾ ᱛᱟᱵ ᱟᱞᱮ ᱩᱰᱩᱝ ᱵᱟᱲᱟᱜ ᱛᱮᱜᱮ ᱟᱨᱦᱚᱸ ᱩᱱᱠᱩ ᱠᱚ ᱯᱚᱦᱚᱸᱪᱟᱣᱱᱟ, ᱟᱞᱮ ᱞᱮ ᱦᱮᱡ ᱮᱱᱟ ᱚᱲᱟᱜ᱾ ᱤᱱᱟᱹ ᱠᱟᱛᱮ ᱵᱟᱫ ᱵᱮᱴᱟ ᱛᱷᱤᱨ ᱛᱷᱟᱢ ᱜᱮ ᱛᱟᱦᱮᱸᱭᱮᱱᱟ᱾ ᱛᱟ ᱟᱞᱮ ᱨᱮᱱ ᱵᱤᱛᱠᱤ ᱞᱮ ᱵᱟᱹᱲᱤᱡ ᱮᱱᱟ 18 ᱡᱩᱞᱟᱭ᱾ ᱟᱞᱮ ᱨᱮᱱ ᱵᱤᱛᱠᱤ ᱞᱮ ᱵᱟᱹᱲᱤᱡ ᱮᱱᱟ 18 ᱡᱩᱞᱟᱭ᱾ ᱛᱟᱵ ᱩᱱᱤ ᱜᱤᱰᱤᱭᱮ ᱞᱟᱹᱜᱤᱫ ᱜᱮ ᱟᱞᱮ ᱫᱚ ᱯᱟᱛᱟ ᱞᱮ ᱦᱟᱛᱟᱣ ᱠᱮᱫᱟ᱾ ᱛᱟᱵ ᱵᱟᱠᱚ ᱜᱤᱰᱤ ᱞᱮᱫᱮ ᱛᱟᱞᱮᱭᱟ ᱟᱛᱳ᱾ ᱵᱚᱞᱮ ᱵᱟᱠᱚ ᱚᱪᱚᱜ ᱞᱮᱫᱮᱭᱟ, ᱚᱱᱟ ᱞᱟᱥ ᱵᱟᱠᱚ ᱩᱴᱷᱟᱹᱣ ᱞᱮᱫᱟ᱾ ᱛᱟᱵ ᱩᱱ ᱨᱮᱜᱮ ᱟᱞᱮ ᱫᱚᱞᱮ ᱵᱟᱲᱟᱭ ᱠᱮᱫᱟ ᱥᱚᱢᱟᱡᱽ ᱠᱷᱚᱡ ᱟᱵᱚ ᱫᱚᱠᱚ ᱟᱞᱟᱜᱽ ᱠᱟᱜ ᱵᱚᱱᱟ᱾ ᱛᱟᱵ ᱩᱱᱤ ᱦᱚᱸ ᱵᱟᱠᱚ ᱜᱤᱰᱤ ᱞᱮᱫᱮᱭᱟ, ᱮᱴᱟᱜ ᱟᱛᱳ ᱨᱮᱱ ᱠᱚ ᱦᱮᱡ ᱮᱱᱟ, ᱦᱚᱦᱚᱣᱟᱜ ᱠᱚᱣᱟᱞᱮ, 600 ᱯᱟᱭᱥᱟ ᱞᱮ ᱮᱢᱟᱜ ᱠᱚᱣᱟ ᱟᱨ ᱡᱚᱜᱮ ᱡᱚᱢ ᱧᱩ ᱞᱮ ᱮᱢᱟᱜ ᱠᱚᱣᱟᱞᱮ, ᱟᱨ ᱚᱱᱟ ᱞᱟᱥ ᱫᱚᱞᱮ ᱚᱪᱚᱜ ᱦᱚᱪᱚ ᱠᱮᱫᱟ᱾ ᱛᱟᱵ ᱚᱱᱟ ᱞᱟᱥ ᱞᱮ ᱚᱪᱚᱜ ᱦᱚᱪᱚ ᱠᱮᱫᱟ, ᱩᱱᱠᱩ ᱦᱚᱸ ᱵᱟᱨ ᱯᱮ ᱠᱟᱛᱷᱟ ᱨᱚᱲ ᱠᱚ ᱟᱸᱡᱚᱢ ᱠᱮᱫᱟ, ᱟᱯᱮ ᱫᱚ ᱪᱮᱠᱟᱛᱮ ᱵᱤᱱᱟᱹ ᱟᱛᱳ ᱦᱚᱲ ᱛᱮ ᱵᱚᱞᱮ ᱟᱯᱮ ᱩᱱᱠᱩᱣᱟᱜ ᱞᱟᱥ ᱯᱮ ᱚᱪᱚᱜ ᱠᱮᱫᱟ, ᱚᱱᱠᱟ ᱠᱚ ᱮᱜᱮᱨ ᱵᱟᱲᱟ ᱠᱮᱫ ᱠᱚᱣᱟ ᱠᱚ᱾ ᱩᱱᱠᱩ ᱦᱚᱸᱠᱚ ᱢᱮᱱ ᱵᱟᱲᱟ ᱠᱮᱫᱟ, ᱱᱚᱠᱚᱨ ᱠᱟᱱᱟᱞᱮ, ᱡᱟᱦᱟᱸ ᱥᱮᱫ ᱜᱮᱯᱮ ᱛᱟᱵ ᱵᱮᱴᱟ 18 ᱡᱩᱞᱟᱭ ᱤᱭᱟᱹᱭᱮᱱ ᱛᱟᱞᱮᱭᱟ, ᱵᱟᱹᱲᱤᱡ ᱮᱱ ᱛᱟᱞᱮᱭᱟ ᱵᱤᱛᱠᱤᱞ᱾ ᱛᱟ ᱩᱱᱤ ᱵᱟᱹᱲᱤᱡ ᱠᱟᱛᱮ ᱵᱟᱫ 19-20 ᱡᱩᱞᱟᱭ ᱫᱚ ᱟᱨᱦᱚᱸ ᱰᱤᱮᱥᱯᱤ ᱦᱮᱡ ᱮᱱᱟᱭ᱾ ᱤᱧ ᱨᱳᱡᱽ ᱤᱧ ᱯᱷᱳᱱ ᱟᱭᱟ ᱯᱨᱚᱠᱟᱥ, ᱵᱚᱞᱮ ᱪᱷᱳᱴᱟ ᱵᱟᱹᱵᱩ ᱨᱳᱡᱽ ᱤᱧ ᱯᱷᱳᱱ ᱟᱭᱟ, ᱵᱚᱞᱮ ᱪᱮᱫ ᱞᱮᱠᱟᱭᱮᱫ ᱛᱟᱞᱮᱭᱟᱢ ᱟᱞᱮᱭᱟᱜ ᱠᱮᱥ ᱫᱚ, ᱠᱳᱭ ᱠᱟᱨᱣᱟᱦᱤ ᱜᱮ ᱵᱟᱢ ᱮᱢᱚᱜ ᱠᱟᱱ, ᱠᱳᱭ ᱤᱭᱟᱹ ᱜᱮ ᱵᱟᱝ ᱦᱩᱭᱩᱜ ᱠᱟᱱ ᱛᱟᱞᱮ᱾ ᱫᱚᱭ ᱢᱮᱱ ᱠᱮᱫᱟ ᱰᱤᱮᱥᱯᱤ ᱵᱚᱞᱮ ᱪᱟᱞᱟᱜ ᱟᱭ ᱦᱟᱸᱜ᱾ ᱛᱟᱵ ᱰᱤᱮᱥᱯᱤ ᱮ ᱦᱮᱡ ᱮᱱᱟ, ᱵᱟᱨᱭᱟ ᱚᱱᱟ ᱠᱟᱹᱴᱤᱡ ᱜᱟᱹᱰᱤ ᱛᱮᱠᱚ ᱪᱟᱞᱟᱣ ᱮᱱᱟ ᱠᱚ ᱯᱩᱞᱤᱥ ᱯᱮᱭᱟ ᱯᱩᱱᱭᱟ, ᱟᱨ ᱵᱚᱞᱮ ᱰᱤᱮᱥᱯᱤ ᱪᱟᱞᱟᱣ ᱮᱱᱟ, ᱪᱷᱳᱴᱟ ᱵᱟᱹᱵᱩ ᱦᱚᱸ ᱟᱨ ᱚᱞ ᱠᱚᱠᱚ ᱪᱟᱞᱟᱣ ᱮᱱᱟ ᱠᱚ᱾ ᱛᱟᱵ ᱵᱟᱵᱟ ᱫᱚ ᱯᱟᱨᱠᱚᱢ ᱨᱮᱧ ᱩᱰᱩᱝ ᱠᱮᱫᱮᱭᱟ, ᱛᱟᱵ ᱧᱮᱞ ᱵᱟᱲᱟ ᱠᱮᱫᱮᱭᱟᱠᱚ᱾ ᱛᱟᱵ ᱫᱤᱢᱟᱜᱽ ᱫᱚ ᱥᱟᱹᱦᱤ ᱫᱚ ᱵᱟᱹᱱᱩᱜ ᱫᱚ ᱵᱟᱹᱱᱩᱜ ᱛᱟᱭᱟ, ᱧᱮᱞ ᱠᱮᱫᱮᱭᱟᱠᱚ᱾ ᱛᱟᱵ ᱤᱧ ᱚᱱᱟ ᱟᱨᱦᱚᱸᱧ ᱢᱮᱛᱟᱜ ᱠᱚᱣᱟ, ᱥᱚᱢᱟᱡᱽ ᱠᱷᱚᱡ ᱦᱚᱸᱠᱚ ᱟᱞᱟᱜᱽ ᱠᱟᱜ ᱞᱮᱭᱟ᱾ ᱛᱟ ᱚᱱᱟ ᱥᱚᱢᱟᱡᱽ ᱠᱷᱚᱡ ᱟᱞᱟᱜᱽ ᱨᱮᱭᱟᱜ ᱟᱵᱮᱫᱚᱱ ᱫᱚ ᱰᱤᱮᱥᱯᱤ ᱵᱮᱱᱟᱣ ᱠᱮᱫᱟᱭ᱾ ᱛᱟᱵ ᱰᱤᱮᱥᱯᱤ ᱵᱮᱱᱟᱣ ᱠᱮᱫᱟᱭ ᱠᱷᱟᱡ ᱪᱟᱞᱟᱣ ᱱᱟᱠᱚ ᱩᱱᱠᱩ ᱫᱚ ᱟᱨᱦᱚᱸ ᱧᱮᱞ ᱵᱟᱲᱟ ᱠᱟᱛᱮ᱾ ᱤᱧ ᱫᱚ ᱤᱱᱟᱹ ᱠᱟᱛᱮ ᱵᱟᱫ ᱟᱨᱦᱚᱸᱧ ᱛᱷᱤᱨ ᱮᱱᱟ᱾ ᱤᱧ ᱦᱩᱫᱤᱥ ᱠᱮᱫᱟ ᱵᱚᱞᱮ ᱰᱤᱮᱥᱯᱤ ᱛᱟᱠ ᱠᱟᱛᱷᱟ ᱪᱟᱞᱟᱣᱮᱱ ᱠᱷᱟᱡ ᱟᱜᱮ ᱜᱮ ᱪᱟᱞᱟᱜ ᱛᱮᱜᱮ ᱦᱮᱱᱟᱜᱼᱟ ᱠᱟᱜᱚᱡᱽ ᱯᱟᱛᱟᱨ ᱫᱚ᱾ ᱛᱟᱵ ᱛᱷᱤᱨ ᱮᱱᱟᱹᱧ᱾ ᱯᱷᱤᱨ ᱡᱩᱞᱟᱭ ᱟᱜᱚᱥᱴ ᱨᱮᱫᱚ ᱤᱧ ᱫᱚ ᱟᱨᱦᱚᱸ ᱮᱥᱯᱤ ᱴᱷᱮᱡ ᱞᱟᱹᱜᱤᱫ ᱤᱧ ᱦᱮᱡ ᱮᱱᱟ᱾ ᱮᱥᱯᱤ ᱴᱷᱮᱡ ᱤᱧ ᱦᱮᱡ ᱮᱱᱟ᱾ ᱮᱥᱯᱤ ᱴᱷᱮᱡ ᱤᱧ ᱦᱮᱡ ᱮᱱᱟ ᱠᱷᱟᱡ ᱮᱥᱯᱤ ᱮ ᱯᱷᱳᱱ ᱠᱮᱫᱟ, ᱢᱟᱨᱮᱱᱤᱡ ᱮᱥᱯᱤ ᱛᱟᱦᱮᱸ ᱠᱟᱱᱟᱭ᱾ ᱢᱟᱨᱮ, ᱚᱱᱟ ᱦᱟᱞᱮ ᱥᱟᱞᱮ ᱜᱮ ᱵᱚᱫᱞᱤᱭᱮᱱᱟ ᱩᱱᱤ ᱦᱚᱸ᱾ ᱛᱟ ᱢᱟᱨᱮᱱᱤᱡ ᱮᱥᱯᱤ ᱮ ᱯᱷᱳᱱ ᱠᱮᱫᱟ ᱟᱨᱮ ᱢᱮᱛᱟᱣᱟᱫᱮᱭᱟ ᱵᱚᱞᱮ ᱱᱚᱰᱮᱱᱟᱜ ᱠᱮᱥ ᱵᱚᱞᱮ ᱢᱟᱞᱚᱛᱤ ᱥᱚᱨᱮᱱᱟᱜ ᱪᱮᱫ ᱞᱮᱠᱟ? ᱟᱫᱚᱭ ᱢᱮᱱ ᱠᱮᱫᱟ ᱩᱱᱤᱭᱟᱜ ᱠᱮᱥ ᱫᱚ ᱵᱚᱞᱮ ᱡᱟᱹᱨᱤ ᱜᱮᱛᱟᱭᱟ, ᱪᱟᱞᱟᱜ ᱛᱮᱜᱮ ᱦᱮᱱᱟᱜ ᱛᱟᱭᱟ᱾ ᱛᱟ ᱥᱮ ᱤᱧ ᱫᱚ ᱮᱥᱯᱤᱧ ᱢᱮᱛᱟ ᱵᱟᱲᱟᱣᱟᱫᱮᱭᱟ ᱪᱟᱞᱟᱜ ᱛᱮᱜᱮ ᱦᱮᱱᱟᱜᱼᱟ, ᱛᱟ ᱩᱠᱩᱨ ᱱᱟ ᱪᱮᱫ ᱠᱟᱨᱣᱟᱦᱤ ᱦᱩᱭᱩᱜ ᱠᱟᱱ ᱛᱟᱞᱮᱭᱟ ᱩᱠᱩᱨ? ᱟᱫᱚᱭ ᱢᱮᱱ ᱠᱮᱫᱟ ᱦᱩᱭᱩᱜ ᱜᱮᱭᱟ᱾ ᱤᱱᱟᱹ ᱠᱟᱛᱮ ᱵᱟᱫ ᱩᱱᱤ ᱦᱚᱸᱭ ᱵᱚᱫᱞᱤᱭᱮᱱᱟ᱾ ᱯᱷᱤᱨ ᱟᱨᱦᱚᱸ 11 ᱟᱜᱚᱥᱴ ᱟᱨᱦᱚᱸᱧ ᱪᱟᱞᱟᱣᱱᱟ ᱮᱥᱯᱤ ᱴᱷᱮᱡ᱾ ᱮᱥᱯᱤ ᱴᱷᱮᱡ ᱤᱧ ᱪᱟᱞᱟᱣᱱᱟ, ᱩᱱᱤ ᱮᱥᱯᱤ ᱟᱨᱦᱚᱸᱭ ᱢᱮᱱ ᱠᱮᱫᱟ, ᱩᱫᱩᱜ ᱟᱫᱮᱭᱟᱹᱧ ᱵᱷᱤᱰᱤᱭᱳ ᱠᱚ ᱵᱚᱞᱮ ᱥᱚᱢᱟᱡᱽ ᱠᱷᱚᱡ ᱠᱚ ᱟᱞᱟᱜᱽ ᱠᱟᱜ ᱞᱮᱭᱟ᱾ ᱯᱷᱤᱨ ᱵᱚᱞᱮ ᱫᱟᱜ ᱦᱚᱸ ᱵᱟᱠᱚ ᱮᱢᱟᱣᱟᱞᱮ ᱠᱟᱱᱟ, ᱵᱟᱠᱚ ᱧᱩ ᱦᱚᱪᱚᱣᱟᱞᱮ ᱠᱟᱱᱟ ᱫᱟᱜ ᱥᱟᱹᱦᱤ, ᱜᱟᱰᱟ ᱩᱢᱩᱜ ᱰᱟᱹᱵᱽᱨᱟᱹᱜ ᱵᱟᱠᱚ ᱯᱷᱮᱰ ᱦᱚᱪᱚᱣᱟᱞᱮᱭᱟ, ᱟᱨ ᱚᱠᱚᱭ ᱤᱭᱟᱹ ᱜᱮ ᱵᱟᱠᱚ ᱮᱢᱟᱣᱟᱞᱮ ᱠᱟᱱᱟ, ᱚᱠᱚᱭ ᱥᱩᱪᱱᱟ ᱜᱮ ᱵᱟᱠᱚ ᱮᱢᱟᱣᱟᱞᱮ ᱠᱟᱱᱟ᱾ ᱟᱨ ᱤᱧ ᱱᱟᱱᱟ, ᱤᱧ ᱫᱤᱫᱤ ᱛᱮᱧᱟᱝ ᱦᱮᱱᱟᱜ ᱠᱚᱣᱟ ᱵᱮᱦᱲᱟ ᱨᱮᱜᱮ, ᱵᱷᱚᱡᱚᱫᱟᱦᱟ ᱨᱮᱜᱮ, ᱩᱱᱠᱩ ᱦᱚᱸ ᱨᱳᱡᱽ ᱠᱚ ᱴᱚᱨᱪᱟᱨᱮᱫ ᱠᱚᱣᱟ᱾ ᱱᱤᱛ ᱦᱚᱸ ᱩᱱᱠᱩ ᱫᱚ ᱯᱩᱨᱟᱹ ᱠᱚ ᱴᱚᱨᱪᱟᱨᱮᱫ ᱠᱚᱣᱟ, ᱮᱠᱫᱚᱢ ᱩᱰᱩᱝᱚᱜ ᱵᱚᱞᱚᱜ, ᱩᱰᱩᱝ ᱥᱟᱢᱱᱮ ᱜᱮ ᱦᱮᱱᱟᱜ ᱠᱚᱣᱟ, ᱢᱮᱱᱠᱷᱟᱱ ᱨᱳᱡᱽ ᱦᱤᱞᱳᱜ ᱩᱱᱠᱩ ᱦᱚᱸᱠᱚ ᱮᱜᱮᱨᱮᱫ ᱠᱚᱣᱟ᱾ ᱛᱟᱠᱷᱮ ᱤᱧᱤᱧ ᱢᱮᱱ ᱠᱤᱫᱟᱹᱧ, ᱠᱷᱟᱡ ᱤᱧ ᱠᱮᱥ ᱠᱟᱜᱼᱟ, ᱤᱧ ᱠᱚ ᱢᱤᱛᱟᱹᱧ ᱪᱟᱹᱦᱤ᱾ ᱩᱱᱠᱩ ᱫᱚ ᱪᱮᱫ ᱞᱟᱹᱜᱤᱫ ᱠᱚ ᱴᱚᱨᱪᱟᱨᱮᱫ ᱠᱚᱣᱟ ᱠᱚ, ᱪᱮᱫ ᱞᱟᱹᱜᱤᱫ ᱠᱚ ᱮᱜᱮᱨᱮᱫ ᱠᱚᱣᱟ ᱠᱚ? ᱛᱟᱥᱮ ᱤᱧ ᱫᱚ ᱮᱥᱯᱤ ᱴᱷᱮᱡ ᱠᱷᱚᱡ ᱮᱥᱯᱤ ᱡᱟᱦᱟᱸ ᱞᱮᱠᱟ ᱦᱟᱸᱜ ᱩᱱᱤ ᱚᱡᱷᱟ ᱴᱷᱮᱱ ᱯᱮ ᱪᱟᱞᱟᱣ ᱞᱮᱱᱟ ᱥᱮ ᱚᱡᱷᱟ ᱴᱷᱮᱱ ᱠᱚ ᱪᱟᱞᱟᱣ ᱞᱮᱱᱟ ᱠᱚ, ᱩᱱᱤ ᱚᱡᱷᱟ ᱫᱚ ᱢᱟᱱᱮ ᱥᱟᱱᱛᱟᱲᱮ ᱛᱟᱦᱮᱸ ᱠᱟᱱᱟ ᱥᱮ ᱫᱤᱠᱩᱭ ᱛᱟᱦᱮᱸ ᱠᱟᱱᱟ ᱥᱮ ᱪᱷᱟᱛᱤᱠ ᱮ ᱛᱟᱦᱮᱸ ᱠᱟᱱᱟ? ᱰᱚᱢ ᱠᱚᱲᱟᱭ ᱛᱟᱦᱮᱸ ᱠᱟᱱᱟ, ᱰᱚᱢ᱾ ᱡᱚᱢ ᱠᱚᱜᱼᱟᱭ ᱛᱟᱦᱮᱸ ᱠᱟᱱᱟ, ᱮᱱᱠᱷᱟᱱ ᱩᱱᱤ ᱪᱮᱛᱟᱱ ᱨᱮ ᱪᱮᱫᱟᱜ ᱵᱟᱯᱮ ᱠᱮᱥ ᱞᱮᱫᱟ? ᱟᱫᱚ ᱩᱱᱤ ᱪᱮᱛᱟᱱ ᱨᱮᱦᱚᱸ ᱢᱮᱱᱟᱜ ᱜᱮᱭᱟ ᱠᱮᱥ ᱫᱚ, ᱩᱱᱤᱭᱟᱜ ᱧᱩᱛᱩᱢ ᱦᱚᱸ ᱦᱮᱱᱟᱜ ᱜᱮᱭᱟ᱾ ᱟᱪᱪᱷᱟ᱾ ᱩᱱᱤᱭᱟᱜ ᱧᱩᱛᱩᱢ ᱦᱚᱸ ᱦᱮᱱᱟᱜ᱾ ᱱᱤᱛᱚᱜ ᱤᱧ ᱦᱚᱸᱧ ᱪᱟᱞᱟᱜ ᱠᱟᱱ ᱜᱮᱭᱟ ᱩᱱᱤ ᱚᱡᱷᱟ ᱴᱷᱮᱡ, ᱢᱮᱱᱠᱷᱟᱱ ᱩᱱᱤ ᱨᱟᱹᱛᱤᱭᱟ ᱛᱩᱨᱤ ᱫᱩᱲᱩᱵ ᱜᱮ ᱵᱟᱭ ᱫᱩᱲᱩᱵ ᱠᱟᱱᱟ᱾ ᱵᱟᱝᱠᱷᱟᱱ ᱤᱧᱤᱡ ᱵᱚᱸᱜᱟ ᱦᱚᱸᱧ ᱩᱫᱩᱜ ᱦᱚᱪᱚ ᱠᱮᱭᱟ᱾ ᱤᱧ ᱫᱚ ᱚᱠᱚᱭ, ᱤᱧ ᱦᱚᱸᱛᱚ ᱫᱩᱠ ᱫᱩᱧ ᱡᱚᱢᱮᱫ ᱜᱮᱭᱟ᱾ ᱤᱧ ᱦᱚᱸᱧ ᱥᱮᱱ ᱟᱠᱟᱱ ᱜᱮᱭᱟ ᱵᱟᱨ ᱯᱮ ᱫᱷᱟᱣ, ᱢᱮᱱᱠᱷᱟᱱ ᱩᱱᱤ ᱵᱟᱹᱧ ᱧᱟᱯᱟᱢ ᱮᱫᱮ ᱠᱟᱱᱟ᱾ ᱟᱪᱪᱷᱟ᱾ ᱮᱱᱠᱷᱟᱱ ᱢᱟᱱᱮ ᱱᱤᱛᱚᱜᱟᱜ ᱥᱤᱪᱩᱭᱮᱥᱚᱱ ᱪᱮᱫ ᱞᱮᱠᱟ ᱢᱮᱱᱟᱜᱼᱟ? ᱱᱤᱛ ᱟᱯᱮ ᱥᱟᱞᱟᱜ ᱚᱠᱟ ᱞᱮᱠᱟ ᱠᱚ ᱵᱮᱵᱚᱦᱟᱨ ᱜᱮᱭᱟ? ᱟᱫᱚᱧ ᱞᱟᱹᱭᱫᱟ, ᱤᱧ ᱫᱚ ᱮᱥᱯᱤ ᱴᱷᱮᱱ ᱤᱧ ᱪᱟᱞᱟᱣᱱᱟ, ᱮᱥᱯᱤ ᱰᱤᱮᱥᱯᱤ ᱞᱟᱹᱭ ᱟᱫᱮᱭᱟ, ᱰᱤᱮᱥᱯᱤ ᱫᱚ ᱟᱛᱳᱭ ᱦᱮᱡ ᱮᱱᱟ, ᱟᱛᱳ ᱨᱮ ᱫᱷᱟᱢᱠᱟᱣ ᱵᱟᱲᱟ ᱦᱚᱴᱚ ᱠᱟᱜ ᱠᱚᱣᱟᱭ᱾ ᱛᱟᱵ ᱟᱛᱳ ᱨᱮᱦᱚᱸ ᱵᱟᱠᱚ ᱫᱷᱟᱢᱠᱟᱣ ᱞᱮᱱᱟ, ᱩᱱ ᱨᱮᱫᱚ ᱠᱚ ᱦᱮᱸ ᱦᱩᱸ ᱠᱮᱫ ᱜᱮᱭᱟ, ᱢᱮᱱᱠᱷᱟᱱ ᱵᱟᱠᱚ ᱫᱷᱟᱢᱠᱟᱣ ᱞᱮᱱᱟ᱾ ᱯᱷᱤᱨ ᱟᱨᱦᱚᱸ ᱰᱤᱮᱥᱯᱤᱧ ᱯᱷᱳᱱ ᱟᱫᱮᱭᱟ, ᱰᱤᱮᱥᱯᱤ ᱢᱮᱱ ᱠᱮᱫᱟᱭ ᱛᱷᱟᱱᱟ ᱯᱨᱚᱵᱷᱟᱨᱤᱧ ᱯᱷᱳᱱ ᱟᱭ ᱠᱟᱱᱟ᱾ ᱛᱟᱵ ᱛᱷᱟᱱᱟ ᱨᱮ ᱯᱷᱳᱱ ᱠᱮᱫᱟᱭ ᱵᱟᱲᱟ ᱵᱟᱹᱵᱩ ᱤᱧ ᱴᱷᱮᱡ, ᱛᱟᱵ ᱤᱧᱮ ᱠᱷᱚᱡᱽ ᱠᱤᱫᱤᱧᱟ, 9 ᱱᱚᱵᱷᱮᱢᱵᱚᱨ ᱠᱷᱚᱡᱽ ᱠᱮᱫᱟᱭ᱾ 9 ᱱᱚᱵᱷᱮᱢᱵᱚᱨ ᱮ ᱠᱷᱚᱡᱽ ᱠᱮᱫᱟ, ᱛᱟᱵ 9 ᱱᱚᱵᱷᱮᱢᱵᱚᱨ ᱦᱤᱞᱳᱜ ᱤᱧ ᱫᱩᱧ ᱪᱟᱞᱟᱣᱱᱟ, ᱤᱧ ᱦᱚᱸᱧ ᱪᱟᱞᱟᱣᱱᱟ ᱟᱨ ᱩᱱᱠᱩ ᱟᱛᱳ ᱨᱮᱱ ᱦᱚᱸᱭ ᱦᱚᱦᱚᱣᱟᱫ ᱠᱚᱣᱟ᱾ ᱛᱟᱵ ᱟᱛᱳ ᱨᱮᱱ ᱦᱚᱸᱭ ᱦᱚᱦᱚᱣᱟᱫ ᱠᱚᱣᱟ, ᱛᱟᱵ ᱜᱟᱞᱢᱟᱨᱟᱣ ᱥᱚᱢᱡᱷᱚᱛᱟᱭᱮᱫ ᱞᱮᱭᱟ ᱠᱚ᱾ ᱛᱟᱵ ᱥᱚᱢᱡᱷᱚᱛᱟ ᱨᱮ ᱤᱧᱤᱧ ᱢᱮᱱ ᱠᱮᱫᱟ, ᱤᱧ ᱵᱟᱲᱟ ᱵᱟᱹᱵᱩᱭ ᱠᱩᱞᱤ ᱠᱤᱫᱤᱧᱟ, ᱟᱢ ᱥᱚᱨᱮᱱ ᱪᱮᱫ ᱪᱟᱹᱦᱤᱭᱟᱢ ᱠᱟᱱᱟ ᱱᱩᱠᱩ ᱠᱷᱚᱱ? ᱤᱧ ᱢᱮᱛᱟᱣᱟᱫᱮᱭᱟ, ᱵᱟᱲᱟ ᱵᱟᱹᱵᱩ ᱥᱟᱨ, ᱤᱧ ᱫᱚ ᱪᱟᱹᱦᱤᱭᱟᱹᱧ ᱠᱟᱱᱟ, ᱡᱟᱵ ᱰᱟᱹᱱ ᱨᱮᱭᱟᱜ ᱫᱩᱥᱤ ᱱᱩᱱ ᱢᱟᱨᱟᱝ ᱠᱚ ᱞᱟᱫᱮ ᱠᱟᱫᱟ ᱟᱨ ᱢᱤᱫ ᱨᱮᱭᱟ, ᱛᱟ ᱚᱠᱚᱭ ᱥᱚᱠᱷᱟ ᱴᱷᱮᱡ ᱫᱟᱜ ᱮ ᱫᱩᱞ ᱠᱮᱫᱟ, ᱚᱠᱚᱭ ᱵᱚᱸᱜᱟᱭ ᱞᱟᱜᱟᱣ ᱟᱫᱮᱭᱟ, ᱩᱱᱤ ᱚᱡᱷᱟ ᱦᱚᱸ ᱟᱹᱜᱩᱭᱮ ᱪᱟᱹᱦᱤ, ᱥᱟᱢᱤᱞᱮ ᱪᱟᱹᱦᱤ ᱱᱚᱰᱮ᱾ ᱯᱷᱤᱨ ᱛᱤᱱᱟᱹᱜ ᱥᱟᱞ ᱠᱷᱚᱡ ᱨᱩᱣᱟᱹᱜ ᱠᱟᱱ ᱛᱟᱦᱮᱸᱜᱼᱟ ᱟᱨ ᱚᱠᱟ ᱠᱚᱨᱮᱱᱟᱜ ᱨᱟᱱᱮ ᱡᱚᱢᱮᱫ ᱛᱟᱦᱮᱸᱜᱼᱟ, ᱚᱠᱟ ᱠᱚᱨᱮ ᱤᱞᱟᱡᱚᱜ ᱠᱟᱱ ᱛᱟᱦᱮᱸᱜ, ᱚᱱᱟ ᱨᱮᱭᱟᱜ ᱯᱨᱩᱯᱷ ᱦᱚᱸ ᱤᱧ ᱫᱚ ᱪᱟᱹᱦᱤᱭᱟᱹᱧ ᱠᱟᱱᱟ᱾ ᱰᱟᱹᱱ ᱨᱮᱭᱟᱜ ᱯᱨᱩᱯᱷ ᱢᱟᱛᱚᱧ ᱞᱟᱹᱭ ᱠᱮᱫᱟ, ᱦᱟᱥᱯᱟᱛᱟᱞ ᱨᱤᱯᱳᱨᱴ ᱦᱚᱸᱧ ᱞᱟᱹᱭ ᱠᱮᱫᱟ, ᱢᱮᱱᱠᱷᱟᱱ ᱢᱤᱫᱴᱮᱡ ᱟᱨᱦᱚᱸ ᱨᱟᱢᱟ ᱠᱷᱚᱡ ᱠᱚ ᱢᱮᱱᱮᱫ ᱛᱟᱦᱮᱸᱜᱼᱟ, ᱨᱟᱢᱟ ᱠᱷᱚᱡ ᱵᱚᱞᱮ ᱠᱚ ᱡᱚᱢ ᱠᱮᱫᱮᱭᱟ᱾ ᱛᱟ ᱨᱟᱢᱟ ᱠᱷᱚᱡ ᱞᱮ ᱡᱚᱢ ᱠᱮᱫᱮᱭᱟ, ᱚᱱᱟ ᱨᱮᱭᱟᱜ ᱯᱳᱥᱴᱢᱚᱨᱴᱮᱢ ᱨᱤᱯᱳᱨᱴ ᱦᱚᱸ ᱤᱧ ᱫᱩᱧ ᱠᱷᱚᱡᱚᱜ ᱠᱟᱱᱟ᱾ ᱛᱟᱵ ᱩᱱᱨᱮ ᱵᱟᱲᱟ ᱵᱟᱹᱵᱩ ᱨᱟᱢ ᱠᱩᱢᱟᱨ ᱢᱟᱨᱟᱱᱰᱤ ᱢᱮᱛᱟᱣ ᱫᱮᱭᱟᱭ, ᱵᱚᱞᱮ, ᱟᱢ ᱱᱩᱱᱟᱹᱜ ᱥᱤᱠᱠᱷᱤᱛ ᱦᱚᱲ, ᱪᱤᱠᱟᱛᱮ ᱱᱚᱝᱠᱟᱢ ᱜᱟᱹᱞᱛᱤ ᱠᱮᱫᱟ? ᱯᱳᱥᱴᱢᱚᱨᱴᱮᱢ ᱠᱮᱭᱟᱢ ᱟᱢ ᱵᱟᱵᱟ᱾ ᱡᱟᱵ ᱱᱚᱝᱠᱟᱱᱟᱜ ᱥᱛᱷᱤᱛᱤᱢ ᱯᱟᱭᱫᱟᱭᱮᱫᱟ, ᱠᱷᱟᱡ ᱟᱢ ᱵᱟᱵᱟᱢ ᱯᱳᱥᱴᱢᱚᱨᱴᱮᱢ ᱦᱚᱪᱚ ᱠᱮᱭᱟ᱾ ᱩᱱ ᱦᱤᱞᱳᱜ ᱜᱮ ᱟᱢ ᱵᱟᱵᱟ ᱦᱚᱸ ᱜᱚᱡ ᱮᱱᱟ, ᱩᱱ ᱦᱤᱞᱳᱜ ᱜᱮ ᱟᱢ ᱦᱚᱸ ᱱᱚᱝᱠᱟᱱᱟᱜ ᱰᱟᱹᱱ ᱯᱟᱸᱡᱟᱢ ᱮᱦᱚᱵ ᱮᱱᱟ, ᱟᱨ ᱩᱱ ᱦᱤᱞᱳᱜ ᱜᱮ ᱱᱚᱝᱠᱟᱱᱟᱜ ᱜᱷᱚᱴᱚᱱᱟᱢ ᱯᱟᱭᱫᱟ ᱠᱮᱫᱟ᱾ ᱛᱟᱵ ᱫᱮᱱ ᱯᱳᱥᱴᱢᱚᱨᱴᱮᱢ ᱨᱤᱯᱳᱨᱴ ᱮᱢᱚᱜ ᱢᱮ᱾ ᱛᱚᱵᱮ ᱢᱮᱱ ᱠᱮᱫᱟ, ᱚᱱᱟ ᱠᱚᱫᱚ ᱥᱟᱨ ᱵᱟᱹᱱᱩᱜᱼᱟ, ᱵᱚᱞᱮ ᱡᱤᱥ ᱦᱤᱞᱳᱜ ᱟᱡ ᱞᱮ ᱡᱟᱞᱟᱣ ᱠᱮᱫᱮᱭᱟ, ᱩᱱ ᱦᱤᱞᱳᱜ ᱜᱮᱞᱤᱧ ᱡᱟᱞᱟᱣ ᱜᱚᱫ ᱠᱟᱫᱟ, ᱚᱱᱠᱟ ᱠᱮᱫᱟ᱾ ᱟᱨᱦᱚᱸ ᱮᱜᱮᱨ ᱵᱟᱲᱟᱭᱮᱫ ᱠᱚ ᱛᱟᱦᱮᱸᱫ ᱠᱚ ᱫᱤᱫᱤ ᱛᱟᱠᱚ, ᱩᱱᱠᱩ ᱠᱚ ᱞᱟᱹᱭ ᱠᱮᱫᱟ, ᱛᱟ ᱵᱟᱲᱟ ᱵᱟᱹᱵᱩᱭ ᱢᱮᱛᱟ ᱫᱮᱭᱟ, ᱵᱮᱴᱟ ᱥᱚᱢᱡᱷᱚ, ᱩᱱᱤ ᱥᱮᱫ ᱜᱮ ᱨᱚᱲ ᱠᱮᱫᱟᱭ ᱤᱧ ᱥᱟᱢᱟᱝ ᱨᱮᱫᱚ, ᱵᱚᱞᱮ ᱥᱚᱢᱟᱡᱽ ᱠᱷᱚᱡ ᱠᱚ ᱢᱤᱞᱟᱹᱣ ᱠᱟᱫᱮᱭᱟ, ᱥᱚᱢᱟᱡᱽ ᱠᱷᱚᱡ ᱯᱮ ᱟᱞᱟᱜ ᱠᱟᱫᱮᱭᱟ, ᱢᱤᱞᱟᱹᱣ ᱯᱮ᱾ ᱪᱮᱫ ᱞᱮᱠᱟ ᱟᱛᱳ ᱨᱮᱭᱟᱜ ᱨᱤᱛᱤ ᱨᱮᱣᱟᱡᱽ, ᱵᱤᱫᱷᱤ ᱵᱤᱫᱷᱟᱱ ᱪᱟᱞᱟᱜ ᱠᱟᱱ ᱛᱟᱯᱮᱭᱟ, ᱡᱟᱦᱮᱨ ᱛᱷᱟᱱ, ᱢᱟᱹᱡᱷᱤ ᱛᱷᱟᱱ, ᱚᱱᱟ ᱞᱮᱠᱟ ᱥᱟᱱᱟᱢ ᱞᱮᱠᱟ ᱱᱮᱣᱛᱟ ᱮᱢᱟᱭ ᱯᱮ᱾ ᱱᱤᱛᱚᱜ ᱟᱯᱮ ᱯᱮ ᱜᱟᱹᱞᱛᱤ ᱠᱟᱫᱟ, ᱩᱱᱤ ᱴᱷᱮᱡ ᱦᱤᱨᱤ ᱞᱟᱹᱜᱤᱫ ᱪᱟᱞᱟᱜ ᱯᱮ᱾ ᱟᱨ ᱵᱟᱯᱮ ᱪᱟᱞᱟᱜᱼᱟ ᱠᱷᱟᱡ ᱫᱚ ᱟᱡ ᱦᱚᱸ ᱵᱟᱹᱲᱤᱡ ᱜᱮ ᱥᱚᱪᱟᱣᱟᱭ, ᱟᱯᱮ ᱢᱟ ᱡᱟᱱ ᱵᱩᱡᱽ ᱢᱮᱱᱛᱮ, ᱦᱮᱸᱫᱟ ᱢᱟᱨᱟᱢᱵᱟ, ᱪᱤᱠᱟᱛᱮ ᱵᱚᱞᱮ ᱱᱤᱱᱟᱹᱜ ᱟᱪᱠᱟ ᱫᱚᱢ ᱦᱩᱭ ᱦᱚᱪᱚ ᱠᱮᱫᱟ? ᱟᱫᱚ ᱛᱤᱱᱟᱹᱜ ᱫᱤᱱ ᱠᱷᱚᱡ ᱤᱧ ᱵᱟᱵᱟᱢ ᱯᱟᱸᱡᱟ ᱟᱹᱜᱩ ᱠᱟᱫᱮ ᱛᱟᱦᱮᱸᱫ, ᱛᱚᱵᱮ ᱢᱮᱱ ᱠᱮᱫᱟ ᱡᱟᱹᱛ ᱦᱚᱸ ᱵᱟᱝ᱾ ᱵᱚᱞᱮ ᱟᱢ ᱵᱟᱵᱟ ᱫᱚ ᱡᱟᱹᱛ ᱜᱮ ᱵᱟᱝ, ᱵᱚᱞᱮ ᱱᱤᱛᱚᱜ ᱜᱮ ᱪᱤᱠᱟᱛᱮ ᱪᱚ ᱟᱪᱠᱟ ᱦᱩᱭᱮᱱ, ᱚᱱᱟ ᱦᱚᱸ ᱤᱧ ᱫᱚ ᱵᱟᱹᱧ ᱞᱟᱹᱭ ᱫᱟᱲᱮᱭᱟᱜᱼᱟ᱾ ᱟᱨᱦᱚᱸ ᱵᱚᱸᱜᱟ ᱯᱟᱸᱡᱟ ᱫᱚ ᱞᱮᱠᱷᱟ ᱞᱮᱠᱷᱟ ᱦᱚᱲ ᱠᱚ ᱥᱮᱱ ᱠᱟᱱᱟ, ᱠᱷᱟᱹᱞᱤ ᱵᱟᱵᱟ, ᱜᱚᱜᱚ, ᱢᱟᱨᱟᱢᱵᱟ, ᱢᱟᱨᱟᱝ ᱜᱚᱜᱚ ᱠᱚ ᱤᱫᱤ ᱟᱠᱟᱫ ᱠᱚᱣᱟ᱾ ᱟᱨᱦᱚᱸ ᱱᱟᱱᱟ ᱠᱩᱢᱟᱹᱝ ᱯᱩᱨᱟᱹ ᱵᱷᱚᱡᱮᱫᱟ ᱟᱛᱳ ᱨᱮᱱ ᱫᱚ ᱵᱟᱠᱚ ᱥᱮᱱ ᱠᱟᱱᱟ, ᱠᱷᱟᱹᱞᱤ ᱟᱠᱚ ᱚᱲᱟᱜ ᱦᱚᱲ ᱟᱨ ᱟᱡ ᱨᱮᱱ ᱵᱚᱞᱮ ᱟᱯᱟ ᱵᱟᱨᱮ ᱦᱚᱦᱚ ᱟᱠᱟᱫ ᱠᱚᱣᱟᱭ, ᱟᱨ ᱜᱚᱜᱚ ᱵᱟᱵᱟ ᱜᱮ, ᱟᱨ ᱫᱚ ᱟᱠᱚ ᱦᱚᱯᱚᱱ ᱮᱨᱟ ᱢᱤᱥᱨᱟ ᱜᱮ ᱟᱠᱚ ᱜᱮ᱾ ᱟᱨ ᱞᱮᱠᱷᱟ ᱦᱚᱲ ᱱᱟᱭᱠᱮ ᱦᱟᱲᱟᱢᱮ ᱤᱫᱤ ᱠᱟᱫᱮᱭᱟ ᱟᱨ ᱡᱚᱜᱽ ᱢᱟᱹᱡᱷᱤ ᱤᱫᱤ ᱟᱠᱟᱫ ᱠᱚᱣᱟᱭ᱾ ᱟᱨ ᱠᱷᱟᱡ ᱵᱚᱸᱜᱟ ᱯᱟᱸᱡᱟ ᱫᱚᱠᱚ ᱪᱟᱞᱟᱜᱼᱟ, ᱯᱩᱨᱟᱹ ᱴᱳᱴᱟᱞ ᱟᱛᱳ ᱨᱮᱱ ᱠᱚ ᱪᱟᱞᱟᱜᱼᱟ᱾ ᱢᱮᱱᱠᱷᱟᱱ ᱱᱩᱭ ᱫᱚ ᱤᱱᱟᱹᱜ ᱜᱮ, ᱟᱨ ᱚᱱᱟ ᱦᱚᱸ ᱟᱪᱠᱟ 4 ᱵᱟᱡᱮ, 3 ᱵᱟᱡᱮ ᱞᱮᱠᱟᱭ ᱵᱟᱹᱲᱤᱡ ᱮᱱᱟ, ᱟᱨ ᱵᱚᱞᱮ 6 ᱵᱟᱡᱮ ᱛᱮᱫᱚ ᱵᱚᱸᱜᱟ ᱯᱟᱸᱡᱟ ᱠᱚ ᱩᱰᱩᱠ ᱮᱱᱟ᱾ ᱟᱨ ᱱᱚᱣᱟ ᱦᱚᱸᱧ ᱢᱮᱱ ᱫᱟ, ᱦᱚᱥᱯᱤᱴᱟᱞ ᱨᱮ ᱵᱟᱹᱲᱤᱡ ᱠᱟᱱᱟᱭ, ᱟᱨ ᱵᱟᱹᱜᱤ 2 ᱥᱟᱞ ᱯᱟᱦᱞᱮ ᱨᱮ ᱩᱱᱤ ᱟᱠᱚᱨᱮᱱ ᱟᱡ ᱵᱚᱠᱚᱛ ᱵᱟᱹᱦᱩ, ᱟᱡ ᱵᱚᱠᱚᱛ ᱠᱚᱲᱟ ᱨᱮᱱ ᱵᱟᱹᱦᱩ 2 ᱥᱟᱞ ᱯᱟᱦᱞᱮ ᱨᱮ ᱵᱚᱞᱮ ᱵᱟᱹᱜᱤ ᱠᱟᱫᱮᱭᱟ ᱠᱚ, ᱟᱨ ᱩᱱᱤ ᱵᱟᱹᱜᱤ ᱵᱟᱹᱦᱩ ᱠᱩᱲᱤ ᱞᱟᱦᱟ ᱫᱚ ᱵᱟᱭ ᱢᱚᱡᱚᱜ ᱠᱟᱱ ᱛᱟᱦᱮᱸᱜᱼᱟ, ᱟᱨᱦᱚᱸ ᱮᱠᱫᱚᱢ ᱩᱱᱤᱭᱮ ᱵᱟᱹᱲᱤᱡ ᱮᱱᱟ, ᱩᱱᱤ ᱟᱡ ᱢᱚᱛᱚ ᱛᱮ, ᱩᱱᱤ ᱵᱟᱹᱦᱩ ᱠᱩᱲᱤ ᱫᱚ ᱟᱡ ᱢᱚᱛᱚ ᱛᱮ ᱟᱹᱜᱩ ᱠᱟᱫᱮᱭᱟ ᱱᱚᱰᱮ, ᱥᱟᱹᱥᱨᱟᱹᱲ ᱮ ᱦᱮᱡ ᱮᱱᱟ, ᱩᱱᱟᱹᱜ ᱩᱛᱟᱹᱨ ᱡᱟᱸᱜᱟᱭ ᱫᱚᱦᱚ ᱠᱮᱫᱟ, ᱵᱟᱝᱠᱷᱟᱱ ᱩᱱᱤᱭᱟᱜ ᱦᱚᱸ ᱯᱩᱨᱟᱹ ᱠᱳᱨᱴ ᱠᱟᱪᱟᱦᱟᱹᱨᱤ ᱜᱟᱞᱢᱟᱨᱟᱣ ᱠᱟᱛᱮ ᱩᱱᱤᱭᱟᱜ ᱵᱤᱫᱟᱭ ᱦᱩᱭ ᱠᱟᱱᱟ᱾ ᱟᱨ ᱩᱱᱤ ᱵᱟᱹᱦᱩ ᱠᱩᱲᱤ ᱪᱤᱠᱟᱛᱮ ᱦᱮᱡ ᱮᱱᱟᱭ? ᱦᱩᱭ ᱫᱟᱲᱮᱭᱟᱜᱼᱟ ᱩᱱᱤ ᱵᱟᱹᱦᱩ ᱠᱩᱲᱤ ᱜᱮ ᱤᱧᱡᱮᱠᱥᱚᱱ ᱮ ᱞᱟᱜᱟᱣ ᱠᱟᱛᱮ ᱟᱫᱮᱭᱟ᱾ ᱞᱟᱦᱟ ᱫᱚ ᱪᱤᱠᱟᱛᱮ ᱵᱟᱭ ᱢᱚᱡᱚᱜ ᱠᱟᱱ ᱛᱟᱦᱮᱸᱜᱼᱟ, ᱟᱨ ᱩᱱᱤ ᱟᱡ ᱦᱚᱧᱦᱟᱨ ᱛᱮ ᱵᱟᱹᱲᱤᱡ ᱮᱱ ᱠᱷᱟᱡ ᱱᱤᱛᱮ ᱢᱚᱡᱽ ᱮᱱᱟᱭ᱾ ᱤᱧ ᱫᱚ ᱱᱚᱣᱟ ᱦᱚᱸ ᱢᱤᱫᱴᱮᱡ ᱤᱧ ᱥᱚᱪᱟᱣ, ᱤᱧ ᱵᱚᱞᱮ ᱦᱮᱡ ᱟᱹᱧ ᱠᱟᱱᱟ᱾ ᱮᱱᱠᱷᱟᱱ ᱫᱤᱫᱤ, ᱱᱤᱛᱚᱜ ᱚᱠᱟ ᱞᱮᱠᱟ ᱥᱤᱪᱩᱭᱮᱥᱚᱱ ᱚᱸᱰᱮᱱᱟᱜ? ᱱᱤᱛᱚᱜ ᱫᱚ ᱵᱮᱴᱟ, ᱵᱚᱞᱮ ᱱᱚᱣᱟ ᱠᱮᱥ ᱦᱚᱸ ᱩᱠᱩᱨ ᱱᱟ ᱵᱟᱹᱧ, ᱞᱟᱦᱟᱛᱮ ᱵᱟᱲᱦᱟᱜ ᱞᱮᱠᱟ ᱵᱟᱹᱧ ᱵᱩᱡᱷᱟᱹᱣ ᱮᱫᱟ, ᱟᱨ ᱵᱮᱞ ᱦᱩᱭ ᱟᱠᱟᱱ ᱛᱟᱠᱚᱣᱟ ᱵᱮᱴᱟ᱾ ᱤᱧᱤᱧ ᱠᱮᱥ ᱞᱮᱫ ᱜᱮᱭᱟ, ᱢᱮᱱᱠᱷᱟᱡ ᱵᱮᱞ ᱦᱩᱭᱮᱱ ᱛᱟᱠᱚᱣᱟ᱾ ᱵᱚᱞᱮ ᱟᱪᱟᱱᱟᱠ ᱠᱤᱫᱤᱧᱟ ᱠᱚ, ᱤᱧ ᱦᱚᱸ ᱵᱮᱞ ᱦᱩᱭᱩᱜ ᱦᱤᱞᱳᱜ ᱛᱩᱨᱟᱹᱛ ᱤᱧ ᱟᱵᱮᱫᱚᱱ ᱤᱧ ᱵᱮᱱᱟᱣ ᱠᱮᱫᱟ, ᱟᱨ ᱟᱵᱮᱫᱚᱱ ᱦᱮᱡ ᱮᱱᱟ ᱛᱷᱟᱱᱟ ᱨᱮ, ᱤᱱᱟᱹ ᱠᱷᱟᱡ ᱰᱟᱭᱨᱤ ᱠᱩᱞ ᱜᱚᱫ ᱠᱮᱫᱟᱭ, ᱟᱨ ᱰᱟᱭᱨᱤ ᱠᱩᱞ ᱛᱚᱨᱟ ᱩᱱᱠᱩᱣᱟᱜ ᱵᱮᱞ ᱦᱩᱭ ᱜᱚᱫ ᱮᱱ ᱛᱟᱠᱚᱣᱟ᱾ ᱮᱱᱠᱷᱟᱱ ᱱᱤᱛ ᱟᱢ ᱥᱟᱞᱟᱜ ᱚᱠᱟ ᱞᱮᱠᱟ ᱠᱚ ᱵᱮᱵᱚᱦᱟᱨ ᱜᱮᱭᱟ ᱟᱹᱛᱩ ᱦᱚᱲ ᱠᱚ? ᱱᱤᱛᱚᱜ ᱟᱛᱳ ᱦᱚᱲ ᱫᱚ ᱮᱨᱚᱜ ᱥᱤᱢ ᱦᱚᱸ ᱵᱟᱠᱚ ᱩᱴᱷᱟᱹᱣ ᱞᱮᱫ ᱠᱚ᱾ ᱟᱵᱚ ᱥᱟᱱᱛᱟᱲ ᱥᱚᱢᱟᱡᱽ ᱨᱮᱫᱚ ᱡᱟᱦᱮᱨ ᱛᱷᱟᱱ ᱢᱟᱹᱡᱷᱤ ᱛᱷᱟᱱ ᱨᱮᱵᱚᱱ ᱯᱩᱡᱟᱹ ᱯᱟᱥᱟ ᱮᱫᱟ᱾ ᱛᱟᱵ ᱮᱨᱚᱜ ᱥᱤᱢ ᱮᱨ ᱫᱟᱵᱚᱱ, ᱱᱟᱣᱟ ᱟᱱᱟᱡ ᱵᱚᱱ ᱩᱰᱩᱝ ᱮᱫᱟ ᱵᱟᱦᱨᱮ, ᱩᱱ ᱨᱮᱦᱚᱸ ᱯᱩᱡᱟᱹ ᱵᱚᱱ ᱮᱢ ᱮᱫᱟ᱾ ᱯᱷᱤᱨ ᱱᱟᱣᱟ ᱟᱱ ᱟᱨᱦᱚᱸ ᱵᱚᱱ ᱟᱫᱮᱨ ᱮᱫᱟ, ᱩᱱ ᱨᱮᱦᱚᱸ ᱯᱩᱡᱟᱹ ᱵᱚᱱ ᱮᱢ ᱮᱫᱟ᱾ ᱡᱟᱱᱛᱷᱟᱲ ᱵᱚᱱ ᱵᱚᱸᱜᱟᱜ ᱠᱟᱱᱟ, ᱵᱟᱦᱟ ᱯᱚᱨᱚᱵᱚᱜ ᱠᱟᱱᱟ ᱵᱚᱱ, ᱠᱷᱟᱡ ᱚᱱᱟ ᱠᱚᱨᱮ ᱟᱞᱮ ᱫᱚ ᱪᱮᱫ ᱜᱮ ᱵᱟᱠᱚ ᱤᱭᱟᱹᱭᱮᱫ ᱠᱚ ᱛᱟᱞᱮᱭᱟ, ᱵᱚᱞᱮ ᱵᱟᱠᱚ ᱩᱴᱷᱟᱹᱣᱮᱫ ᱠᱚ ᱛᱟᱞᱮᱭᱟ ᱯᱩᱱ ᱚᱲᱟᱜ᱾ ᱟᱞᱮ, ᱤᱧ ᱵᱟᱵᱟ ᱵᱟᱠᱚ ᱩᱴᱷᱟᱹᱣᱮᱫ ᱛᱟᱭᱟ, ᱤᱧ ᱢᱟᱨᱟᱝᱵᱟ ᱦᱚᱸ ᱵᱟᱝ, ᱟᱨ ᱤᱧ ᱫᱤᱫᱤ ᱛᱟᱹᱠᱤᱱ ᱦᱮᱱᱟᱜ ᱠᱤᱱᱟᱹ, ᱵᱚᱞᱮ ᱤᱧ ᱢᱟᱨᱟᱝᱵᱟ ᱨᱮᱱ ᱦᱚᱯᱚᱱ ᱮᱨᱟ ᱡᱟᱶᱟᱭ ᱜᱚᱢᱠᱮ, ᱩᱱᱠᱤᱱᱟᱜ ᱦᱚᱸ ᱵᱟᱝ, ᱟᱨ ᱱᱟᱱᱟ ᱠᱩᱢᱟᱹᱝ ᱦᱮᱱᱟᱜ ᱠᱤᱱᱟᱹ, ᱩᱱᱠᱤᱱᱟᱜ ᱦᱚᱸ ᱵᱟᱝ᱾ ᱟᱨ ᱮᱱᱤ ᱴᱟᱭᱤᱢ ᱩᱱᱠᱩ ᱜᱮ ᱨᱚᱲ ᱫᱚᱠᱚ ᱟᱸᱡᱚᱢᱟ, ᱠᱟᱢᱞᱟ ᱥᱤᱸᱜᱟᱹ ᱵᱚᱞᱮ ᱤᱧ ᱫᱤᱫᱤ ᱛᱟᱹᱠᱤᱱ ᱦᱮᱱᱟᱜ ᱠᱤᱱᱟᱹ, ᱟᱨ ᱩᱱᱠᱤᱱ ᱱᱟᱱᱟ ᱠᱩᱢᱟᱹᱝ ᱜᱮ, ᱩᱱᱠᱩ ᱜᱮ ᱮᱱᱤ ᱴᱟᱭᱤᱢ ᱠᱚ ᱨᱚᱲ ᱢᱟᱸᱜᱟᱞᱮᱫ ᱠᱤᱱᱟᱹ, ᱵᱚᱞᱮ ᱰᱟᱹᱱ ᱠᱟᱱᱟ ᱯᱮ, ᱡᱚᱢ ᱪᱟᱵᱟ ᱠᱮᱫ ᱞᱮᱭᱟ ᱯᱮ, ᱫᱟᱠᱟ ᱟᱞᱚ ᱯᱮ ᱡᱚᱢᱟ, ᱡᱚ ᱜᱮ ᱢᱚᱪᱟ ᱠᱷᱚᱡ ᱩᱰᱩᱝᱚᱜ ᱠᱟᱱ ᱛᱟᱠᱚᱣᱟ, ᱥᱟᱭ ᱥᱟᱨᱟᱯ, ᱚᱱᱟ ᱜᱮᱠᱚ ᱨᱚᱲ ᱮᱫᱟ ᱠᱚ᱾ ᱱᱤᱛᱚᱜ ᱦᱟᱹᱵᱤᱡ ᱚᱱᱟ ᱛᱟᱯᱟᱢ ᱪᱟᱞᱟᱜ ᱠᱟᱱ ᱜᱮᱭᱟ᱾ ᱵᱚᱞᱮ ᱟᱞᱮ ᱥᱮᱫ ᱫᱚ ᱱᱚᱛᱮ ᱫᱚ ᱵᱟᱠᱚ ᱨᱚᱲ ᱮᱫᱟ, ᱟᱡ ᱜᱚᱜᱚᱭ ᱪᱟᱞᱟᱜ ᱠᱟᱱᱟ ᱦᱟᱸᱰᱮ ᱜᱮ, ᱦᱟᱹᱱᱠᱩ ᱴᱷᱮᱡ ᱜᱮ, ᱟᱨ ᱚᱸᱰᱮ ᱜᱮ ᱨᱚᱲ ᱮᱫᱟ ᱟᱡ ᱜᱚᱜᱚ ᱦᱚᱸ᱾ ᱟᱡ ᱜᱚᱜᱚ ᱟᱨ ᱟᱡ ᱫᱤᱫᱤ ᱠᱤᱱ ᱨᱚᱲ ᱮᱫᱟ, ᱩᱱᱤ ᱨᱟᱢ ᱠᱩᱢᱟᱨ ᱢᱟᱨᱟᱱᱰᱤ ᱨᱮᱱ ᱟᱡ ᱜᱚᱜᱚ ᱟᱨ ᱟᱡ ᱫᱤᱫᱤ᱾ ᱟᱨ ᱫᱚ ᱟᱛᱳ ᱨᱮᱱ ᱫᱚ ᱚᱠᱚᱭ ᱦᱚᱸ ᱵᱟᱹᱱᱩᱜ ᱠᱚᱣᱟ ᱵᱚᱞᱮ ᱤᱭᱟᱹ ᱫᱚ᱾ ᱟᱨ ᱯᱞᱟᱥ ᱵᱮᱴᱟ ᱟᱛᱳ ᱥᱚᱢᱟᱡᱽ ᱠᱷᱚᱡ ᱢᱟᱠᱚ ᱟᱞᱟᱜᱽ ᱠᱟᱜ ᱞᱮᱜᱮ, ᱥᱚᱢᱟᱡᱽ ᱠᱷᱚᱡ ᱦᱚᱸᱠᱚ ᱟᱞᱟᱜᱽ ᱠᱟᱜ ᱞᱮᱜᱮᱭᱟ, ᱢᱮᱱᱠᱷᱟᱡ ᱥᱚᱢᱟᱡᱽ ᱠᱷᱚᱡ ᱢᱟᱛᱚ ᱠᱚ ᱟᱞᱟᱜᱽ ᱠᱟᱜ ᱞᱮᱜᱮ᱾ ᱦᱮᱸ᱾ ᱟᱨ ᱯᱞᱟᱥ ᱵᱮᱴᱟ ᱛᱤᱱᱟᱹᱜ ᱫᱟᱨᱮ ᱵᱟᱵᱟᱭ ᱨᱚᱦᱚᱭ ᱞᱮᱫᱟ ᱥᱮ ᱟᱭᱟᱜ ᱡᱟᱹᱢᱤᱱ ᱨᱮ, ᱟᱭᱟᱜ ᱡᱟᱹᱢᱤᱱ ᱨᱮ ᱛᱤᱱᱟᱹᱜ ᱫᱟᱨᱮ ᱨᱚᱦᱚᱭ ᱞᱮᱫᱟᱭ, ᱠᱟᱱᱴᱷᱟᱲᱮ ᱨᱚᱦᱚᱭ ᱞᱮᱫᱟ, ᱩᱞᱮ ᱨᱚᱦᱚᱭ ᱞᱮᱫᱟ, ᱛᱟᱵ ᱚᱱᱟ ᱠᱚᱫᱚ ᱢᱟᱜ ᱜᱤᱰᱤ ᱠᱟᱜ ᱛᱟᱭᱟ ᱠᱚ ᱥᱟᱱᱟᱢ᱾ ᱩᱱᱤ ᱟᱡ ᱜᱚᱜᱚ ᱜᱮ, ᱟᱡ ᱜᱚᱜᱚ ᱜᱮ ᱢᱟᱜ ᱜᱤᱰᱤ ᱠᱟᱜ ᱛᱟᱭᱟᱭ ᱥᱟᱱᱟᱢ, ᱢᱚᱡᱽ ᱜᱮ ᱮᱴᱮᱫ ᱟᱠᱟᱫ ᱛᱟᱦᱮᱸᱫ ᱟᱭ᱾ ᱮᱠᱟᱞ, ᱮᱠᱟᱞ, ᱫᱤᱫᱤᱧ ᱵᱩᱡᱷᱟᱹᱣ ᱠᱮᱫᱟ ᱦᱟᱸᱜ, ᱟᱢ ᱥᱟᱞᱟᱜ ᱡᱟᱦᱟᱸ ᱞᱮᱠᱟ ᱱᱟᱦᱟᱪᱟᱨ ᱦᱩᱭ ᱠᱟᱱᱟ, ᱟᱯᱮ ᱥᱟᱞᱟᱜ ᱡᱟᱦᱟᱸ ᱞᱮᱠᱟ ᱱᱟᱦᱟᱪᱟᱨ ᱦᱩᱭ ᱠᱟᱱᱟ, ᱥᱟᱱᱟᱢᱟᱜ ᱜᱮ ᱵᱩᱡᱷᱟᱹᱣ ᱮᱱᱟ᱾ ᱮᱱᱠᱷᱟᱱ ᱚᱸᱰᱮᱱ ᱠᱚ ᱟᱹᱛᱩ ᱦᱚᱲ ᱢᱟ ᱮᱠᱟᱞ ᱵᱟᱠᱚ ᱜᱚᱲᱚ ᱟᱯᱮ ᱠᱟᱱᱟ, ᱪᱮᱫᱟᱜ ᱥᱮ ᱱᱤᱛᱚᱜ ᱡᱟᱦᱟᱸ ᱞᱮᱠᱟ ᱠᱟᱛᱷᱟ ᱟᱸᱡᱚᱢ ᱠᱟᱛᱮ ᱵᱟᱲᱟᱭᱮᱱᱟ᱾ ᱮᱱᱠᱷᱟᱱ ᱡᱟᱦᱟᱸ ᱞᱮᱠᱟ ᱦᱟᱸᱜ ᱥᱚᱝᱜᱚᱴᱷᱚᱱ ᱠᱚ, ᱯᱟᱨᱜᱟᱱᱟ ᱢᱚᱦᱚᱞ ᱠᱚ ᱢᱮᱱᱟᱜ ᱠᱚᱣᱟ, ᱚᱱᱟ ᱥᱩᱨ ᱟᱹᱛᱩ, ᱮᱱᱠᱷᱟᱱ ᱚᱱᱟ ᱥᱩᱨ ᱥᱩᱯᱩᱨ ᱠᱚ ᱛᱤᱱᱟᱹᱜ ᱩᱰᱟᱹᱝ ᱜᱚᱲᱚ ᱠᱚᱠᱚ ᱮᱢᱟ ᱯᱮ ᱠᱟᱱᱟ ᱥᱮ ᱵᱟᱝ? ᱵᱟᱝ, ᱵᱟᱹᱧ ᱧᱟᱢ ᱟᱠᱟᱫᱼᱟ ᱱᱤᱛᱚᱜ ᱦᱟᱹᱵᱤᱡ᱾ ᱮᱱᱠᱷᱟᱱ ᱱᱤᱛᱚᱜ ᱪᱮᱫ ᱮᱢ ᱟᱥᱟᱭᱮᱫᱟ? ᱢᱟᱱᱮ ᱪᱮᱫ ᱟᱥᱟ ᱵᱷᱚᱨᱥᱟ ᱱᱤᱛᱚᱜ ᱢᱮᱱᱟᱜ ᱛᱟᱢᱟ? ᱟᱢ ᱚᱠᱟ ᱞᱮᱠᱟ ᱰᱟᱦᱟᱨ ᱛᱮᱢ ᱛᱟᱲᱟᱢᱮᱫᱟ? ᱤᱧ ᱫᱚ ᱟᱥᱟ ᱢᱮᱱᱟᱜ ᱛᱤᱧᱟᱹ ᱠᱤ ᱢᱚᱡᱚᱜ ᱟᱞᱮ ᱟᱨ ᱪᱤᱠᱟᱛᱮ ᱱᱚᱣᱟ ᱱᱚᱝᱠᱟᱱᱟᱜ ᱵᱤᱯᱚᱫ ᱪᱟᱵᱟᱜᱼᱟ, ᱚᱱᱟᱧ ᱟᱥᱚᱜ ᱠᱟᱱᱟ᱾ ᱟᱨ ᱪᱤᱠᱟᱛᱮᱞᱮ ᱟᱛᱳ ᱦᱚᱲ ᱥᱚᱸᱜᱮ ᱞᱮ ᱢᱤᱞᱟᱹᱜᱼᱟ, ᱚᱱᱟ ᱤᱧ ᱫᱚ ᱟᱯᱮ ᱠᱚᱜᱮ ᱤᱧ ᱫᱚ ᱫᱤᱥᱚᱢ ᱯᱮᱲᱟ ᱴᱷᱮᱱ ᱤᱧ ᱱᱮᱦᱚᱨᱚᱜ ᱠᱟᱱᱟ, ᱡᱟᱦᱟᱸ ᱞᱮᱠᱟ ᱛᱮᱞᱮ ᱠᱚ ᱢᱚᱡᱽ ᱠᱟᱞᱮ ᱢᱟ ᱟᱨ ᱱᱚᱝᱠᱟᱱᱟᱜ ᱵᱤᱯᱚᱫ ᱫᱚ ᱟᱞᱚ ᱠᱚ ᱨᱟᱠᱟᱵ ᱢᱟ᱾ ᱮᱠᱟᱞ, ᱮᱱᱠᱷᱟᱱ ᱡᱟᱦᱟᱸ ᱛᱤᱱᱟᱹᱜ ᱜᱮ ᱥᱚᱝᱜᱚᱴᱷᱚᱱ ᱠᱚ ᱢᱮᱱᱟᱜ ᱯᱮᱭᱟ ᱚᱱᱟ ᱥᱩᱨ ᱥᱩᱯᱩᱨ ᱨᱮ, ᱚᱱᱟ ᱥᱟᱶᱛᱮ ᱦᱚᱸᱜᱼᱚᱭ ᱡᱟᱦᱟᱸ ᱞᱮᱠᱟ ᱦᱟᱸᱜ ᱱᱚᱣᱟ ᱰᱟᱹᱱ ᱰᱟᱹᱯᱟᱹᱱ ᱤᱫᱤ ᱠᱟᱛᱮ ᱱᱤᱛᱚᱜ ᱥᱟᱱᱛᱟᱲ ᱥᱟᱶᱛᱟ ᱨᱮ ᱟᱥᱛᱮ ᱟᱥᱛᱮ ᱛᱮ ᱥᱚᱲᱚ ᱵᱚᱞᱚᱱ ᱠᱟᱱᱟ, ᱚᱱᱟ ᱥᱟᱶᱛᱮ ᱡᱟᱦᱟᱸ ᱞᱮᱠᱟ ᱠᱚ ᱦᱚᱸᱜᱼᱚᱭ ᱰᱚᱢ ᱢᱤᱫᱴᱟᱝ ᱮ ᱦᱮᱡ ᱮᱱᱟᱭ, ᱚᱠᱟᱭ ᱚᱡᱷᱟ ᱵᱟᱵᱟ, ᱩᱱᱤ ᱰᱚᱢ ᱦᱮᱡ ᱠᱟᱛᱮ ᱱᱚᱰᱮ ᱥᱟᱱᱛᱟᱲ ᱚᱲᱟᱜ ᱨᱮ ᱚᱠᱟ ᱞᱮᱠᱟ ᱢᱟᱱᱮ ᱟᱱᱟᱴ ᱮ ᱥᱤᱨᱡᱟᱹᱣ ᱦᱚᱴᱚ ᱠᱟᱜ ᱠᱟᱱᱟᱭ, ᱱᱚᱣᱟ ᱦᱚᱸ ᱵᱩᱡᱷᱟᱹᱣ ᱨᱮᱱᱟᱜ ᱫᱚᱨᱠᱟᱨ ᱛᱟᱵᱚᱱ᱾ ᱡᱮ ᱢᱤᱫᱴᱟᱝ ᱰᱚᱢ ᱮ ᱞᱟᱹᱭ ᱜᱚᱫ ᱠᱮᱫᱟᱭ ᱱᱩᱭ ᱫᱚ ᱰᱟᱹᱱ ᱠᱟᱱᱟᱭ, ᱮᱱᱠᱷᱟᱱ ᱱᱩᱭ ᱫᱚ ᱪᱮᱫ ᱰᱟᱹᱱ ᱮ ᱦᱩᱭ ᱜᱚᱫ ᱮᱱᱟᱭ? ᱪᱮᱫ ᱯᱨᱚᱢᱟᱱ ᱢᱮᱱᱟᱜᱼᱟ? ᱰᱟᱹᱱ, ᱚᱱᱠᱟ ᱢᱟᱛᱚ ᱡᱟᱦᱟᱸᱭ ᱜᱮ ᱰᱟᱹᱱ ᱠᱚᱠᱚ ᱢᱮᱱ ᱫᱟᱲᱮᱭᱟᱵᱚᱱᱟ, ᱡᱟᱦᱟᱸᱭ ᱜᱮ ᱡᱟᱦᱟᱸ ᱞᱮᱠᱟ ᱠᱚ ᱫᱳᱥᱟᱹᱣ ᱫᱟᱲᱮᱭᱟᱵᱚᱱᱟ᱾ ᱢᱤᱫᱴᱟᱝ ᱰᱚᱢ ᱚᱠᱟ ᱠᱷᱚᱱᱟᱜ ᱚᱡᱷᱟᱭ ᱦᱮᱡ ᱮᱱᱟᱭ, ᱮᱱᱠᱷᱟᱱ ᱱᱚᱣᱟ ᱠᱚ ᱵᱮᱥ ᱞᱮᱠᱟ ᱞᱚᱠᱠᱷᱚᱭ ᱛᱟᱵᱚᱱ ᱯᱮ, ᱚᱱᱟ ᱥᱟᱶᱛᱮ ᱡᱟᱦᱟᱸ ᱛᱤᱱᱟᱹᱜ ᱜᱮ ᱥᱚᱝᱜᱚᱴᱷᱚᱱ ᱠᱚ ᱢᱮᱱᱟᱜ ᱯᱮᱭᱟ, ᱚᱱᱟ ᱥᱟᱶᱛᱮ ᱡᱟᱦᱟᱸᱭ ᱠᱚ ᱱᱚᱝᱠᱟᱱᱟᱜ ᱥᱚᱝᱜᱚᱴᱷᱚᱱ ᱨᱮᱯᱮ ᱠᱟᱹᱢᱤᱭᱮᱫᱟ, ᱡᱟᱦᱟᱸ ᱫᱚ ᱰᱟᱹᱱ ᱰᱟᱹᱯᱟᱹᱱ ᱥᱚᱝᱜᱚᱴᱷᱚᱱ ᱨᱮ, ᱩᱱᱠᱩ ᱴᱷᱮᱱᱤᱧ ᱟᱥᱚᱜᱼᱟ ᱡᱮ ᱱᱩᱭ ᱫᱤᱫᱤ ᱦᱚᱲ ᱵᱚᱱ ᱜᱚᱲᱚᱣᱟᱭ ᱢᱟ᱾ ᱟᱨ ᱢᱩᱪᱟᱹᱫ ᱨᱮ ᱫᱤᱥᱚᱢ ᱦᱚᱲ ᱠᱚ ᱪᱮᱫ ᱟᱢ ᱱᱮᱦᱚᱨᱮᱢ ᱫᱚᱦᱚᱭᱟ ᱫᱤᱥᱚᱢ ᱦᱚᱲ ᱴᱷᱮᱱ? ᱤᱧ ᱫᱚ ᱱᱚᱣᱟ ᱜᱤᱧ ᱱᱮᱦᱚᱨᱚᱜ ᱠᱟᱱᱟ, ᱵᱚᱞᱮ ᱢᱚᱡᱽ ᱠᱟᱞᱮᱭᱟᱠᱚ ᱟᱨ ᱤᱱᱥᱟᱯᱷ ᱤᱧ ᱧᱟᱢ ᱢᱟ᱾ ᱡᱷᱩᱴ ᱢᱩᱴ ᱨᱮᱭᱟᱜ ᱠᱚᱭ ᱦᱚᱲ ᱵᱟᱫᱱᱟᱢ ᱠᱟᱛᱮ ᱵᱚᱞᱮ ᱡᱤᱱᱫᱜᱤ ᱵᱚᱞᱮ ᱵᱟᱵᱚᱱ ᱵᱟᱹᱲᱤᱡ ᱛᱟᱠᱚᱣᱟ, ᱥᱚᱢᱟᱡᱽ ᱵᱟᱵᱚᱱ ᱵᱟᱹᱲᱤᱡᱟ᱾ ᱤᱧ ᱫᱚ ᱚᱱᱟᱧ ᱢᱮᱱᱫᱟ᱾ ᱟᱨ ᱡᱩᱫᱤ ᱟᱡ ᱩᱱ ᱦᱤᱞᱳᱜ ᱵᱟᱭ ᱪᱟᱹᱞᱩ ᱠᱮᱭᱟ ᱥᱮ, ᱛᱟᱵ ᱠᱷᱩᱵ ᱵᱮᱥ ᱪᱟᱞᱟᱣ ᱠᱚᱜᱼᱟ᱾ ᱱᱚᱝᱠᱟ ᱫᱟᱞ ᱛᱟᱯᱟᱢ ᱵᱟᱭ ᱤᱭᱟᱹ ᱠᱮᱭᱟ᱾ ᱟᱜᱟᱨ ᱵᱚᱸᱜᱟ ᱵᱷᱩᱛ ᱠᱟᱱ ᱜᱮᱭᱟ ᱠᱷᱟᱡ ᱫᱚ ᱟᱨ ᱟᱜᱮ ᱛᱮᱵᱚᱱ ᱯᱟᱸᱡᱟ ᱠᱮᱭᱟ ᱪᱮᱫ ᱠᱟᱱᱟ᱾ ᱢᱮᱱᱠᱷᱟᱡ ᱡᱟᱱ ᱠᱟᱛᱮ ᱵᱟᱵᱟ ᱫᱚ ᱫᱟᱞ ᱠᱟᱛᱮ ᱠᱚ ᱵᱮᱨᱵᱟᱫ ᱠᱮᱫᱮᱭᱟ ᱠᱚ, ᱡᱤᱱᱫᱜᱤ ᱠᱮ ᱡᱤᱱᱫᱜᱤ ᱵᱟᱫᱞᱤ ᱦᱟᱞᱟ ᱠᱚ ᱢᱮᱱ ᱞᱮᱫᱟ, ᱚᱱᱟᱛᱮ ᱤᱧ ᱫᱚ ᱛᱷᱟᱱᱟ ᱥᱮᱫ ᱠᱟᱛᱷᱟᱧ ᱟᱫᱮᱨ ᱠᱮᱫᱟ᱾ ᱟᱨ ᱤᱧᱟᱹᱜ ᱟᱥ ᱜᱮ ᱵᱟᱝ ᱛᱟᱦᱮᱸ ᱛᱤᱧᱟᱹ ᱢᱮᱱᱛᱮ ᱵᱟᱵᱟᱭ ᱵᱟᱧᱪᱟᱜᱼᱟᱭ᱾ ᱚᱱᱟᱛᱮ ᱤᱧ ᱫᱚ ᱤᱧᱟᱹᱜ ᱵᱚᱞᱮ ᱯᱨᱩᱯᱷ ᱛᱟᱦᱮᱱ ᱛᱤᱧᱟᱹ ᱪᱮᱫ, ᱚᱱᱟᱛᱮ᱾ ᱟᱨ ᱱᱤᱛᱚᱜ ᱦᱚᱸ ᱵᱟᱵᱟᱣᱟᱜ ᱨᱟᱱ ᱪᱟᱞᱟᱜ ᱠᱟᱱ ᱛᱟᱭ ᱜᱮᱭᱟ, ᱪᱟᱞᱟᱜ ᱛᱮᱜᱮ ᱦᱮᱱᱟᱜ ᱛᱟᱭᱟ᱾ ᱟᱨ ᱫᱤᱢᱟᱜᱽ ᱫᱚ ᱥᱟᱹᱦᱤ ᱫᱚ ᱵᱟᱹᱱᱩᱜ ᱛᱟᱭᱟ ᱵᱟᱵᱟᱣᱟᱜ ᱫᱚ᱾ ᱱᱤᱛᱚᱜ ᱪᱮᱫ ᱜᱮ ᱵᱚᱞᱮ ᱵᱮᱥᱛᱮ ᱨᱚᱲ ᱨᱚᱲ ᱛᱮ ᱪᱮᱫ ᱪᱚ ᱨᱚᱲ ᱤᱫᱤᱭᱟ, ᱮᱠᱫᱚᱢ ᱟᱨ ᱵᱚᱞᱮ ᱫᱚᱢᱮ ᱤᱫᱨᱤ ᱜᱚᱫᱚᱜᱼᱟ, ᱠᱷᱟᱪ ᱜᱤᱫᱽᱨᱟᱹ ᱠᱚ ᱥᱟᱴ ᱥᱩᱴᱮ ᱫᱟᱞ ᱜᱚᱫ ᱠᱚᱣᱟ᱾ ᱟᱨ ᱮᱠᱫᱚᱢ ᱥᱤᱫᱷᱟᱹ ᱮᱠᱫᱚᱢ ᱟᱹᱰᱤ ᱠᱷᱟᱨᱟᱯ ᱜᱮ ᱵᱚᱞᱮ ᱮᱜᱮᱨ ᱠᱟᱱᱟᱭ ᱵᱟᱵᱟ ᱦᱚᱸ ᱮᱠᱫᱚᱢ᱾ ᱟᱫᱚ ᱞᱟᱦᱟ ᱫᱚ ᱚᱱᱠᱟ ᱫᱚ ᱵᱟᱭ ᱮᱜᱮᱨ ᱠᱟᱱ ᱛᱟᱦᱮᱸᱜᱼᱟ, ᱱᱚᱣᱟ ᱢᱮᱱ ᱵᱟᱹᱲᱤᱡ ᱠᱟᱜ ᱛᱟᱭᱟ ᱠᱚ ᱥᱮ ᱫᱟᱞ ᱠᱟᱛᱮ, ᱩᱱ ᱠᱷᱚᱡ ᱜᱮ ᱱᱚᱝᱠᱟ ᱟᱠᱟᱱᱟ᱾ ᱮᱠᱟᱞ ᱫᱤᱫᱤ, ᱟᱭᱢᱟ ᱜᱟᱱ ᱫᱩᱠ ᱵᱩᱡᱷᱟᱹᱜ ᱠᱟᱱᱟ ᱱᱚᱝᱠᱟᱱᱟᱜ ᱜᱷᱚᱴᱚᱱᱟ ᱠᱚ ᱟᱸᱡᱚᱢ ᱠᱟᱛᱮᱫ᱾ ᱮᱱᱠᱷᱟᱱ ᱫᱤᱥᱚᱢ ᱦᱚᱲ ᱴᱷᱮᱱ ᱱᱚᱣᱟ ᱜᱤᱧ ᱟᱥᱚᱜᱼᱟ ᱡᱮ ᱱᱚᱣᱟ ᱵᱷᱤᱰᱤᱭᱳ ᱡᱟᱹᱥᱛᱤ ᱠᱷᱚᱱᱟᱜ ᱡᱟᱹᱥᱛᱤ ᱥᱮᱭᱟᱨ ᱯᱮ, ᱡᱟᱦᱟᱸᱛᱮ ᱚᱱᱠᱟᱱ ᱦᱚᱲ ᱴᱷᱮᱱ ᱥᱮᱴᱮᱨ ᱫᱟᱲᱮᱭᱟᱜ ᱢᱟ ᱡᱮ ᱱᱩᱠᱩ ᱢᱚᱡᱽ ᱥᱟᱺᱦᱤᱡ ᱜᱚᱲᱚ ᱠᱚ ᱧᱟᱢ ᱢᱟ᱾ ᱚᱱᱟ ᱥᱟᱶᱛᱮ ᱱᱚᱝᱠᱟ ᱡᱟᱦᱟᱸ ᱯᱷᱨᱚᱰ ᱚᱡᱷᱟ ᱵᱟᱵᱟ ᱠᱚ ᱢᱮᱱᱟᱜ ᱠᱚᱣᱟ, ᱡᱟᱦᱟᱸ ᱰᱷᱚᱝᱜᱤ ᱚᱡᱷᱟ ᱵᱟᱵᱟ ᱠᱚ ᱢᱮᱱᱟᱜ ᱠᱚᱣᱟ, ᱡᱟᱦᱟᱸᱭ ᱫᱚ ᱰᱟᱹᱱ ᱰᱟᱹᱯᱟᱹᱱ ᱢᱮᱱ ᱠᱟᱛᱮ ᱦᱚᱲ ᱦᱚᱲ ᱠᱚ ᱛᱟᱯᱟᱢ ᱦᱚᱪᱚ ᱠᱚᱣᱟ ᱟᱨ ᱟᱠᱚᱣᱟᱜ ᱟᱹᱛᱩ ᱠᱷᱚᱱᱟᱜ ᱥᱟᱹᱜᱟᱹᱭ ᱛᱟᱠᱚ ᱠᱚ ᱵᱟᱹᱲᱤᱡ ᱛᱟᱠᱚᱣᱟ, ᱚᱱᱠᱟᱱ ᱦᱚᱲ ᱦᱚᱸ ᱡᱮᱱᱚ ᱢᱟᱱᱮ ᱠᱟᱹᱴᱤᱡ ᱠᱮᱴᱮᱡ ᱧᱚᱜ ᱥᱟᱥᱛᱤ ᱠᱚ ᱧᱟᱢ ᱢᱟ, ᱤᱧ ᱱᱚᱣᱟᱧ ᱱᱮᱦᱚᱨᱚᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱫᱤᱫᱤ, ᱟᱹᱰᱤ ᱫᱩᱠ ᱵᱩᱡᱷᱟᱹᱜ ᱠᱟᱱᱟ ᱱᱚᱝᱠᱟᱱᱟᱜ ᱜᱷᱚᱴᱚᱱᱟ ᱨᱮ᱾ ᱮᱱᱠᱷᱟᱱ ᱦᱟᱯᱮᱱ ᱫᱤᱱ ᱨᱮ ᱟᱨᱦᱚᱸ ᱱᱚᱣᱟ ᱠᱚ ᱤᱫᱤ ᱠᱟᱛᱮ ᱤᱧ ᱠᱟᱛᱷᱟ ᱟᱢ ᱥᱟᱶ, ᱚᱱᱟ ᱥᱟᱶᱛᱮ ᱡᱟᱦᱟᱸ ᱥᱚᱝᱜᱚᱴᱷᱚᱱ ᱠᱚ ᱢᱮᱱᱟᱜ ᱠᱚᱣᱟ ᱩᱱᱠᱩ ᱥᱟᱞᱟᱜ ᱛᱩᱞᱩᱡ ᱦᱚᱸ ᱱᱚᱣᱟ ᱠᱟᱛᱷᱟ ᱠᱚᱧ ᱨᱟᱠᱟᱵᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾